ᱥᱟᱹᱜᱩᱱ ᱥᱤᱸᱜᱟᱹᱲ, ᱡᱚᱦᱟᱨ ᱢᱟᱨᱟᱝ ᱵᱩᱨᱩ᱾ ᱥᱟᱹᱜᱩᱱ ᱥᱤᱸᱜᱟᱹᱲ, ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱦᱮᱸ᱾ ᱢᱟ, ᱟᱯᱮ ᱫᱤᱥᱚᱢ ᱨᱮᱱᱟᱜ ᱥᱟᱹᱨᱤ ᱫᱷᱚᱨᱚᱢ ᱥᱟᱹᱨᱤ ᱠᱷᱚᱵᱚᱨ ᱠᱚ ᱞᱟᱹᱭ ᱛᱟᱞᱟᱝ ᱢᱮ᱾ ᱠᱷᱚᱵᱚᱨ ᱫᱚ ᱢᱚᱴᱟᱢᱩᱴᱤ ᱵᱮᱥ ᱜᱮᱭᱟ᱾ ᱥᱟᱠᱨᱟᱛ ᱢᱟ ᱧᱮᱞ ᱧᱮᱞ ᱛᱮ ᱯᱟᱨᱚᱢ ᱦᱩᱭᱱᱟ᱾ ᱦᱮᱸ, ᱜᱚᱜ ᱛᱟᱵ ᱠᱮᱫᱟ ᱵᱚᱱ᱾ ᱚ᱾ ᱩᱲᱤᱥᱥᱟ ᱨᱤᱱᱤᱡ ᱢᱤᱫᱴᱟᱝ ᱦᱚᱲᱮ ᱯᱷᱳᱱᱟᱫ ᱢᱮ ᱛᱟᱦᱮᱸᱫ᱾ ᱚᱠᱚᱭ ᱦᱚᱲ ᱞᱟᱹᱭ ᱢᱮᱥᱮ? ᱛᱮᱦᱮᱧ ᱮᱢ ᱟᱲᱟᱜ ᱟᱠᱟᱫ ᱚᱱᱟ ᱫᱚ᱾ ᱛᱮᱦᱮᱧ? ᱛᱮᱦᱮᱧ ᱮᱢ ᱟᱲᱟᱜ ᱟᱠᱟᱫ ᱚᱱᱟ ᱫᱚ, ᱛᱮᱦᱮᱧ ᱤᱧ ᱧᱮᱞ ᱠᱮᱫ ᱛᱟᱢᱟ᱾ ᱚ, ᱚᱱᱮᱧ ᱟᱲᱟᱜ ᱟᱠᱟᱫᱟ ᱚᱱᱟ? ᱦᱳᱭ, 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 ᱦᱳᱭ᱾ ᱦᱮᱸ, ᱛᱟᱨᱯᱚᱨᱮ ᱪᱮᱫ ᱞᱮᱠᱟᱢ ᱵᱩᱡᱷᱟᱹᱣ ᱠᱮᱜᱼᱟ? ᱟᱫᱚ ᱱᱩᱭ ᱫᱚ ᱩᱱᱟᱹᱜ ᱡᱩᱛ ᱥᱟᱺᱦᱤᱡ ᱵᱟᱭ ᱛᱷᱩᱛᱤ ᱜᱟᱞᱢᱟᱨᱟᱣ ᱞᱮᱫ ᱛᱟᱢᱟ, ᱫᱤᱱᱟᱹᱢ ᱜᱮ ᱯᱷᱳᱞᱳᱭ ᱛᱟᱢᱟᱭ ᱟᱢᱟᱜ ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ ᱴᱟᱜ ᱫᱚ, ᱵᱩᱡᱷᱟᱹᱣ ᱠᱮᱜᱼᱟᱢ? ᱦᱮᱸ᱾ ᱟᱫᱚ ᱚᱱᱟᱜᱤᱧ ᱟᱲᱟᱜ ᱠᱮᱫ ᱛᱟᱭᱟ᱾ ᱦᱮᱸ, ᱦᱮᱸ, ᱦᱚᱞᱟ, ᱦᱳᱭ, ᱦᱚᱞᱟ ᱜᱤᱧ ᱯᱷᱳᱱ ᱟᱫᱮ ᱛᱟᱦᱮᱸᱫ᱾ ᱦᱮᱸ᱾ ᱥᱩᱥᱟᱱᱛᱚ ᱵᱟᱹᱵᱩ᱾ ᱦᱮᱸ᱾ ᱟᱨ ᱢᱩᱸᱰᱟᱹ ᱠᱚᱠᱚ ᱦᱤᱡᱩᱜ ᱠᱟᱱᱟ ᱥᱮ ᱪᱮᱫ? ᱦᱮᱸ, ᱩᱱᱠᱩᱣᱟᱜ ᱛᱮᱦᱮᱧ ᱟᱞᱳᱪᱚᱱᱟ ᱨᱮᱠᱚ ᱦᱤᱡᱩᱜᱼᱟ ᱦᱟᱸᱜ᱾ ᱦᱳᱭ, ᱥᱟᱹᱨᱤ ᱥᱟᱯᱳᱨᱴ ᱛᱟᱠᱚ ᱵᱟᱝᱢᱟ ᱱᱚᱝᱠᱟᱱ ᱠᱷᱚᱵᱚᱨ ᱦᱟᱸᱜ ᱠᱚ ᱞᱟᱹᱭ ᱠᱟᱜᱼᱟ ᱦᱟᱸᱜ᱾ ᱩᱱᱠᱩ ᱦᱟᱸᱜ ᱱᱤᱛᱚᱜ 8ᱴᱟ ᱥᱮᱫ ᱞᱮ ᱦᱟᱸᱜ ᱞᱮ ᱡᱚᱲᱟᱜᱼᱟ᱾ ᱟᱫᱚ ᱩᱱᱠᱩ ᱠᱚ ᱢᱮᱱᱫᱟ, ᱢᱩᱸᱰᱟᱹ ᱵᱚᱭᱦᱟ ᱠᱚ ᱢᱮᱱᱫᱟ, ᱟᱞᱮᱭᱟᱜ ᱠᱟᱱᱟ ᱥᱟᱨᱱᱟ ᱫᱷᱚᱨᱚᱢ᱾ ᱟᱫᱚ ᱢᱮᱱᱫᱟ, ᱥᱟᱞᱠᱷᱟᱱ ᱫᱚ ᱪᱮᱫᱟᱜ ᱪᱚ ᱚᱱᱠᱟᱭ, ᱱᱚᱛᱮ ᱦᱚᱸᱭ ᱫᱚᱜᱞᱟᱭᱮᱫ, ᱟᱞᱮᱭᱟᱜ ᱦᱚᱸ ᱚᱯᱚᱵᱷᱨᱚᱝᱥᱚ ᱮᱫᱟ, ᱟᱨᱮ ᱢᱮᱱᱫᱟ, ᱟᱞᱮᱭᱟᱜ ᱠᱟᱱᱟ ᱥᱟᱱᱛᱟᱲᱟᱜ ᱥᱟᱨᱱᱟ ᱫᱷᱚᱨᱚᱢ᱾ ᱦᱚᱸ, ᱦᱚᱸ, ᱟᱫᱚ ᱚᱱᱟ ᱫᱚ ᱟᱞᱮ ᱵᱟᱞᱮ ᱥᱤᱠᱟᱹᱨ ᱵᱟᱛᱟᱣ ᱦᱟᱛᱟᱣᱟ᱾ ᱦᱚᱸ, ᱦᱚᱸ᱾ ᱫᱟᱲᱮᱭᱟᱜ ᱠᱟᱱᱟᱢ ᱥᱮ ᱵᱟᱝ? ᱚᱱᱠᱟ᱾ ᱟᱫᱚ ᱢᱮᱛᱟᱭ ᱠᱟᱱᱟ, ᱵᱷᱟᱞᱤ ᱜᱮᱛᱚ, ᱥᱟᱞᱠᱷᱟᱱ ᱵᱳᱭ ᱜᱚᱲᱚ ᱟᱯᱮ ᱠᱟᱱᱟ, ᱟᱯᱮ ᱵᱤᱱᱟᱹ ᱟᱱᱫᱳᱞᱚᱱ ᱛᱮ ᱟᱯᱮᱭᱟᱜ ᱥᱟᱨᱱᱟ ᱫᱷᱚᱨᱚᱢᱮ ᱠᱳᱰ ᱠᱟᱛᱟ ᱯᱮ ᱠᱟᱱᱟ᱾ ᱦᱳᱭ᱾ ᱦᱮᱸ? ᱵᱤᱱᱟᱹ ᱟᱱᱫᱳᱞᱚᱱ ᱛᱮ ᱯᱮ ᱧᱟᱢᱟ ᱥᱟᱨᱱᱟ ᱫᱷᱚᱨᱚᱢ᱾ ᱟᱨ ᱟᱞᱮ ᱦᱮᱸ, ᱞᱟᱹᱭ ᱢᱮ᱾ ᱥᱟᱹᱨᱤ ᱫᱷᱚᱨᱚᱢ ᱛᱚ ᱩᱱᱟᱹᱜ ᱵᱟᱞᱮ ᱟᱱᱫᱳᱞᱚᱱ ᱟᱠᱟᱜᱼᱟ᱾ ᱵᱟᱝ, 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 ᱵᱟᱝ᱾ ᱛᱟᱦᱞᱮ ᱩᱱᱤ ᱡᱮ ᱟᱯᱮᱭᱟᱜ ᱦᱚᱸᱭ ᱠᱳᱰ ᱠᱟᱛᱟ ᱯᱮᱭᱟ, ᱢᱩᱸᱰᱟᱹ ᱵᱚᱭᱦᱟ ᱥᱟᱨᱱᱟ ᱫᱷᱚᱨᱚᱢ᱾ ᱦᱮᱸ, ᱦᱮᱸ᱾ ᱟᱨ ᱟᱞᱮ ᱦᱚᱸ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱠᱳᱰ ᱨᱮᱱᱟᱜ ᱦᱚᱨᱮ ᱵᱮᱱᱟᱣᱟᱫ ᱞᱮᱭᱟ᱾ ᱢᱟ ᱟᱯᱮ ᱟᱨᱟᱢ ᱥᱮ ᱡᱟᱹᱯᱤᱫ ᱠᱟᱜ ᱯᱮ, ᱟᱨ ᱟᱞᱮ ᱦᱚᱸᱞᱮ ᱡᱟᱹᱯᱤᱫ ᱠᱟᱜᱼᱟ᱾ ᱟᱡ ᱫᱚ ᱚᱱᱟ ᱴᱤᱭᱟᱹ ᱴᱟᱸᱜᱟ ᱨᱮᱱ ᱦᱚᱲ ᱚᱱᱛᱮ ᱦᱚᱸᱭ ᱫᱚᱱ ᱜᱚᱡ ᱦᱚᱪᱚ, ᱱᱚᱛᱮ ᱦᱚᱸᱭ ᱫᱚᱱ ᱜᱩᱡᱩᱜᱼᱟ᱾ ᱦᱮᱸ᱾ ᱵᱟᱝ, ᱟᱫᱚ ᱚᱱᱟ ᱫᱚ ᱫᱚᱱ ᱵᱟᱧᱪᱟᱣ, ᱫᱚᱱ ᱜᱚᱡ ᱫᱚ ᱵᱟᱠᱚ ᱢᱮᱛᱟᱜᱼᱟ᱾ ᱦᱮᱸ, ᱫᱚᱱ ᱵᱟᱧᱪᱟᱣ᱾ ᱦᱮᱸ, ᱟᱡ ᱦᱚᱸᱭ ᱫᱚᱱ ᱵᱟᱧᱪᱟᱣ ᱮᱱᱟ, ᱡᱚᱛᱚ ᱦᱚᱲᱮ ᱵᱟᱧᱪᱟᱣ ᱠᱮᱫ ᱵᱚᱱᱟ᱾ ᱦᱳᱭ, ᱦᱳᱭ᱾ ᱟᱨ ᱟᱜᱟᱢᱤ ᱫᱤᱱ ᱟᱡ ᱜᱮ ᱫᱚᱢᱮ ᱵᱷᱳᱴ ᱵᱚᱱ ᱮᱢᱟᱭᱟ, ᱡᱷᱟᱲᱠᱷᱚᱸᱰ ᱫᱤᱥᱚᱢ ᱯᱟᱨᱴᱤ᱾ ᱦᱳᱭ, JDP᱾ ᱟᱫᱚ ᱩᱱ ᱫᱚᱵᱚᱱ ᱢᱮᱛᱟᱭᱟ, ᱚᱱᱟ ᱱᱚᱝᱠᱟ ᱵᱚᱱ ᱢᱮᱱ ᱜᱚᱲᱟ, "ᱡᱚᱭ ᱡᱷᱟᱲᱠᱷᱚᱸᱰ ᱮᱠᱤ ᱠᱟᱬᱮ ᱛᱤᱱ ᱡᱚᱱ᱾" ᱟᱫᱚ ᱚᱱᱟ ᱵᱚᱱ ᱢᱮᱱ ᱜᱚᱲᱟᱭᱟ, ᱥᱟᱞᱠᱷᱟᱱ ᱵᱟᱹᱵᱩ ᱛᱚ ᱵᱷᱟᱞᱤ ᱜᱮᱛᱚᱭ ᱠᱟᱹᱢᱤᱭᱮᱫᱟ, ᱩᱱᱤ ᱛᱚ ᱵᱟᱹᱲᱤᱡ ᱛᱚ ᱵᱟᱭ ᱠᱟᱹᱢᱤᱭᱮᱫᱟ᱾ ᱦᱚᱸ, ᱵᱟᱝ, ᱵᱟᱹᱲᱤᱡ ᱫᱚ ᱡᱟᱦᱟᱸᱭ ᱟᱹᱫᱤᱵᱟᱹᱥᱤ ᱠᱚᱣᱟᱜ ᱫᱷᱚᱨᱚᱢ ᱵᱟᱝ ᱠᱳᱰ ᱠᱟᱱᱟ, ᱩᱱᱠᱩ ᱟᱹᱫᱤᱵᱟᱹᱥᱤ ᱠᱚᱣᱟᱜ ᱫᱷᱚᱨᱚᱢᱮ ᱠᱳᱰ ᱠᱟᱜ ᱠᱟᱱᱟ᱾ ᱠᱳᱰ ᱠᱟᱜ ᱠᱟᱱᱟ, ᱦᱳᱭ᱾ ᱡᱟᱦᱟᱸᱭ ᱟᱹᱫᱤᱵᱟᱹᱥᱤ ᱥᱟᱱᱛᱟᱲ ᱠᱚᱣᱟᱜ ᱞᱟᱹᱭ ᱫᱟᱠᱚ ᱡᱮ ᱵᱷᱟᱥᱟ ᱥᱮᱞᱮᱫ ᱵᱟᱝ ᱛᱟᱦᱮᱱᱟ, ᱵᱷᱟᱥᱟᱭ ᱥᱮᱞᱮᱫ ᱟᱠᱟᱫ ᱛᱟᱠᱚᱣᱟ᱾ ᱦᱳᱭ, ᱵᱷᱟᱥᱟᱭ ᱥᱮᱞᱮᱫ ᱛᱟᱦᱞᱮ ᱱᱚᱜᱼᱚᱭ ᱛᱚ ᱵᱷᱟᱞᱤ ᱜᱮᱛᱚᱭ ᱠᱟᱹᱢᱤ ᱠᱟᱫᱟ᱾ ᱩᱱ ᱫᱚ ᱟᱫᱚ ᱡᱷᱟᱲᱠᱷᱚᱸᱰ ᱫᱤᱥᱚᱢ ᱯᱟᱨᱴᱤ ᱨᱮ ᱯᱩᱨᱟᱹ ᱵᱚᱱ ᱜᱚᱲᱚᱭᱟ, ᱤᱧ ᱜᱤᱧ ᱞᱟᱹᱭᱟ᱾ ᱤᱧ ᱜᱮ ᱡᱷᱟᱱᱰᱟ ᱤᱢᱟᱹᱧ ᱯᱮ, ᱚᱱᱟ ᱱᱚᱣᱟ ᱡᱩᱫᱤ ᱥᱟᱹᱨᱤ ᱫᱷᱚᱨᱚᱢᱮ ᱠᱳᱰ ᱦᱚᱪᱚ ᱞᱮᱠᱷᱟᱱ ᱜᱮ, ᱤᱧ ᱜᱮ ᱡᱷᱟᱲᱠᱷᱚᱸᱰ ᱫᱤᱥᱚᱢ ᱯᱟᱨᱴᱤ ᱨᱮᱱᱟᱜ ᱥᱟᱞᱠᱷᱟᱱ ᱵᱟᱵᱩᱣᱟᱜ ᱡᱷᱟᱱᱰᱟ ᱤᱢᱟᱹᱧ ᱯᱮ, ᱡᱚᱭ ᱡᱷᱟᱲᱠᱷᱚᱸᱰ ᱮᱠᱤ ᱠᱟᱬᱮ ᱛᱤᱱ ᱡᱚᱱᱤᱧ ᱞᱟᱹᱭᱟ᱾ ᱠᱳᱱᱳ ᱵᱮᱯᱟᱨ ᱵᱟᱹᱱᱩᱜᱼᱟ᱾ ᱛᱟᱦᱞᱮ ᱢᱤᱫᱴᱮᱱ ᱡᱷᱟᱲᱠᱷᱚᱸᱰ ᱫᱤᱥᱚᱢ ᱫᱚ ᱦᱩᱭ ᱠᱟᱱᱟ, ᱫᱤᱥᱚᱢ ᱜᱩᱨᱩ ᱥᱤᱵᱩ ᱥᱚᱨᱮᱱ ᱜᱚᱢᱠᱮᱭᱟᱜ ᱱᱮᱛᱨᱤᱛᱵ ᱛᱮ᱾ ᱦᱳᱭ, ᱟᱨ ᱢᱤᱫᱴᱟᱝ ᱫᱚ ᱥᱟᱞᱠᱷᱟᱱ ᱢᱩᱨᱢᱩ ᱜᱚᱢᱠᱮᱭᱟᱜ ᱱᱮᱛᱨᱤᱛᱵ ᱛᱮ ᱟᱨ ᱢᱤᱫᱴᱮᱱ ᱡᱷᱟᱲᱠᱷᱚᱸᱰ ᱫᱤᱥᱚᱢ ᱦᱩᱭᱩᱜᱼᱟ᱾ ᱦᱩᱭᱩᱜᱼᱟ᱾ ᱚ᱾ ᱟᱫᱚ ᱛᱟᱦᱞᱮ ᱱᱚᱜᱼᱚᱭ ᱛᱚ ᱵᱷᱟᱞᱤ ᱜᱮᱛᱚᱭ ᱠᱟᱹᱢᱤ ᱠᱟᱱᱟ, ᱵᱟᱹᱲᱤᱡ ᱛᱚ ᱵᱟᱭ ᱠᱟᱹᱢᱤ ᱠᱟᱱᱟ᱾ ᱵᱟᱹᱲᱤᱡ ᱫᱚ ᱵᱟᱭ ᱠᱟᱹᱢᱤ ᱠᱟᱱᱟ᱾ ᱚ᱾ ᱡᱟᱦᱟᱸᱭ ᱟᱹᱫᱤᱵᱟᱹᱥᱤ ᱠᱚ ᱫᱷᱚᱨᱚᱢ ᱵᱟᱠᱚ ᱧᱟᱢ ᱮᱫᱟ, ᱚᱱᱟ ᱫᱷᱚᱨᱚᱢᱮ ᱚᱰᱚᱠ ᱠᱟᱛᱟ ᱠᱚ ᱠᱟᱱᱟ᱾ ᱦᱳᱭ᱾ ᱥᱟᱱᱛᱟᱲ ᱵᱮᱜᱚᱨ ᱮᱴᱟᱜ ᱟᱹᱫᱤᱵᱟᱹᱥᱤ ᱠᱚ ᱠᱩᱲᱤ ᱜᱤᱫᱽᱨᱟᱹ ᱵᱟᱠᱚ ᱟᱹᱠᱷᱨᱤᱧ ᱫᱟᱲᱮ ᱠᱚᱣᱟ, ᱩᱱᱠᱩᱭ ᱩᱫᱽᱫᱷᱟᱹᱨ ᱠᱟᱠᱚ ᱠᱟᱱᱟ᱾ ᱦᱚᱸ᱾ ᱠᱚᱲᱟ ᱜᱤᱫᱽᱨᱟᱹ, ᱠᱩᱲᱤ ᱜᱤᱫᱽᱨᱟᱹ᱾ ᱚᱱᱟ ᱫᱚ ᱟᱹᱰᱤ ᱵᱷᱟᱜᱮ ᱠᱟᱹᱢᱤ ᱛᱚ᱾ ᱦᱮᱸ᱾ ᱱᱟᱯᱟᱭ ᱠᱟᱹᱢᱤ ᱠᱟᱱᱟ᱾ ᱱᱚᱣᱟ ᱫᱚ ᱤᱧ ᱦᱚᱸ ᱥᱟᱹᱨᱤ ᱫᱷᱚᱨᱚᱢ ᱜᱚᱵᱮᱥᱚᱠ ᱫᱚ ᱥᱟᱹᱨᱤ ᱫᱷᱚᱨᱚᱢ ᱥᱟᱹᱨᱤ ᱥᱟᱹᱨᱤ ᱜᱮᱭ ᱠᱟᱹᱢᱤ ᱠᱟᱱᱟ, ᱮᱲᱮ ᱮᱲᱮ ᱫᱚ ᱵᱟᱝ᱾ ᱮᱲᱮ ᱮᱲᱮ ᱫᱚ ᱵᱟᱭ ᱠᱟᱹᱢᱤ ᱠᱟᱱᱟ᱾ ᱚᱱᱟᱛᱮ ᱟᱵᱚ ᱜᱚᱲᱚ, ᱡᱚᱛᱚ ᱟᱹᱫᱤᱵᱟᱹᱥᱤ ᱜᱮ ᱜᱚᱲᱚᱣᱟᱭ ᱞᱟᱹᱠᱛᱤ ᱠᱟᱱᱟ᱾ ᱦᱳᱭ, ᱦᱳᱭ᱾ ᱡᱚᱛᱚ ᱟᱹᱫᱤᱵᱟᱹᱥᱤ ᱵᱚᱱ ᱜᱚᱲᱚᱣᱟᱭᱟ᱾ ᱦᱮᱸ, ᱠᱟᱨᱚᱱ ᱢᱩᱸᱰᱟᱹ ᱵᱚᱭᱦᱟ ᱠᱚ ᱥᱟᱨᱱᱟ ᱫᱷᱚᱨᱚᱢᱮ ᱠᱳᱰ ᱠᱟᱛᱟ ᱠᱚ ᱠᱟᱱᱟ᱾ ᱦᱮᱸ᱾ ᱥᱟᱱᱛᱟᱲ ᱵᱚᱭᱦᱟ ᱦᱚᱸ ᱵᱷᱟᱥᱟᱭ ᱥᱮᱞᱮᱫ ᱟᱠᱟᱫ ᱛᱟᱵᱚᱱᱟ᱾ ᱥᱤᱠᱨᱤᱛᱤ ᱟᱠᱟᱫ, ᱦᱳᱭ᱾ ᱟᱨ ᱥᱟᱞᱠᱷᱟᱱ ᱢᱩᱨᱢᱩᱣᱟᱜ ᱫᱚᱞᱚᱛ ᱛᱮᱜᱮ ᱠᱤᱱᱛᱩ ᱯᱚᱥᱪᱤᱢ ᱵᱟᱝᱞᱟ ᱨᱮᱱ ᱥᱟᱹᱨᱤ ᱫᱷᱚᱨᱚᱢ ᱦᱚᱸᱵᱚᱱ ᱢᱤᱫᱚᱜ ᱠᱟᱱᱟ᱾ ᱦᱳᱭ᱾ ᱥᱟᱞᱠᱷᱟᱱ ᱢᱩᱨᱢᱩᱣᱟᱜ ᱫᱚᱞᱚᱛ ᱛᱮᱜᱮ᱾ ᱦᱮᱸ, ᱫᱚᱞᱚᱛ ᱛᱮᱜᱮ᱾ ᱫᱚᱞᱚᱛ ᱛᱮᱜᱮ᱾ ᱵᱟᱠᱷᱟᱱ ᱡᱤᱵᱚᱱ ᱨᱮ ᱵᱟᱠᱚ ᱢᱤᱫ ᱠᱚᱣᱟ᱾ ᱤᱧ ᱛᱚᱧ ᱪᱟᱠᱷᱟ ᱟᱠᱟᱫ ᱠᱚᱣᱟ ᱥᱮ ᱡᱚᱛᱚ ᱢᱟᱹᱡᱷᱤ ᱯᱟᱨᱜᱟᱱᱟ ᱠᱚ᱾ ᱦᱮᱸ᱾ ᱛᱚᱵᱮ ᱡᱟᱠ, ᱡᱚᱠᱷᱚᱱ ᱜᱮ ᱟᱵᱚᱨᱮᱱ ᱥᱟᱹᱨᱤ ᱫᱷᱚᱨᱚᱢ ᱥᱟᱱᱛᱟᱲ ᱵᱚᱭᱦᱟ ᱠᱚ ᱱᱚᱣᱟ ᱟᱵᱚᱨᱮᱱ ᱯᱚᱥᱪᱤᱢ ᱵᱟᱝᱞᱟ ᱨᱮ ᱩᱱᱤ ᱡᱩᱫᱤ ᱚᱱᱟ ᱠᱚ ᱥᱟᱨᱱᱟ ᱥᱟᱜᱟᱲ ᱠᱚ ᱵᱟᱭ ᱚᱰᱚᱠ ᱠᱮᱭᱟ, ᱚᱰᱚᱠ ᱠᱮᱭᱟᱭ᱾ ᱛᱟᱦᱞᱮ ᱱᱚᱰᱮ ᱨᱮᱱ ᱢᱟᱹᱡᱷᱤ ᱯᱟᱨᱜᱟᱱᱟ ᱦᱚᱸᱛᱚᱢ ᱧᱮᱞᱮᱫ ᱠᱚᱣᱟ ᱥᱮ, ᱪᱷᱩᱴᱠᱤ ᱵᱩᱲᱠᱤ ᱞᱮᱠᱟ ᱠᱚ ᱵᱷᱟᱜᱚᱜ ᱠᱟᱱ ᱛᱟᱵᱚᱱᱟ᱾ ᱵᱷᱟᱜᱚᱜ ᱠᱟᱱᱟ, ᱦᱮᱸ᱾ ᱵᱟᱠᱚ ᱥᱟᱯᱷᱟᱜ ᱠᱟᱱᱟ ᱟᱠᱚ ᱟᱠᱚ ᱢᱚᱫᱽᱫᱷᱮ ᱨᱮ᱾ ᱦᱮᱸ᱾ ᱟᱫᱚ ᱚᱱᱟᱛᱮ ᱥᱟᱞᱠᱷᱟᱱ ᱢᱩᱨᱢᱩ ᱫᱚ ᱟᱹᱰᱤ ᱜᱮ ᱤᱧ ᱥᱟᱱᱛᱟᱲ ᱥᱟᱹᱨᱤ ᱫᱷᱚᱨᱚᱢ ᱜᱚᱵᱮᱥᱚᱠ ᱞᱮᱠᱟᱛᱮ ᱤᱧ ᱥᱟᱨᱦᱟᱣᱮ ᱜᱮᱭᱟ᱾ ᱛᱮᱦᱮᱧ ᱡᱩᱫᱤ ᱯᱚᱥᱪᱤᱢ ᱵᱟᱝᱞᱟ ᱨᱮ ᱥᱟᱨᱱᱟ ᱥᱟᱜᱟᱲ ᱚᱱᱟ 14, 15, 16 ᱥᱟᱞ ᱠᱚᱨᱮ ᱵᱟᱭ ᱚᱰᱚᱠ ᱠᱮᱭᱟ ᱥᱮ, ᱦᱮᱸ᱾ ᱥᱟᱹᱨᱤ ᱫᱷᱚᱨᱚᱢ ᱫᱚ ᱡᱟᱹᱯᱤᱫ ᱨᱮᱜᱮ ᱠᱚ ᱛᱟᱦᱮᱸ ᱠᱚᱜᱼᱟ᱾ ᱡᱟᱹᱯᱤᱫ ᱟᱨ ᱮᱲᱮ ᱫᱷᱚᱨᱚᱢ ᱥᱮᱫ ᱜᱮ ᱪᱟᱞᱟᱣ ᱠᱚᱜᱼᱟ᱾ ᱪᱟᱞᱟᱣ ᱠᱚᱜᱼᱟ᱾ ᱠᱟᱨᱚᱱ 1400 ᱥᱟᱞ ᱨᱮ, 2014 ᱥᱟᱞ ᱨᱤᱧ ᱞᱟᱹᱭᱟᱢ ᱠᱟᱱᱟ, ᱠᱤᱪᱷᱩ ᱠᱤᱪᱷᱩ ᱟᱞᱮ ᱱᱚᱣᱟ ᱠᱚᱨᱮ ᱥᱟᱨᱱᱟ ᱵᱚᱭᱦᱟ ᱠᱚ ᱤᱧ ᱴᱷᱮᱱ ᱥᱟᱹᱨᱤ ᱫᱷᱚᱨᱚᱢ ᱢᱮᱱᱛᱮ ᱠᱚ ᱵᱚᱞᱚᱭᱮᱱᱟ᱾ ᱦᱮᱸ ᱥᱮ? ᱦᱮᱸ, ᱦᱮᱸ, ᱦᱮᱸ᱾ ᱟᱨ ᱥᱟᱹᱨᱤ ᱫᱷᱚᱨᱚᱢ ᱵᱚᱞᱚ ᱠᱟᱛᱮᱫ ᱤᱧ ᱵᱟᱹᱧ ᱵᱟᱲᱟᱭ ᱠᱟᱱ ᱛᱟᱦᱮᱱᱟ ᱱᱚᱝᱠᱟ ᱦᱟᱸᱜ ᱩᱱᱠᱩ ᱫᱚ ᱱᱚᱰᱮ ᱦᱟᱸᱜ ᱢᱩᱱᱤᱥ ᱞᱮᱠᱟ ᱠᱚ ᱠᱷᱟᱴᱟᱜᱼᱟ, ᱨᱟᱱ ᱟᱹᱠᱷᱨᱤᱧ ᱨᱮ, ᱥᱟᱹᱨᱤ ᱫᱷᱚᱨᱚᱢ ᱯᱨᱚᱪᱟᱨ ᱨᱮ, ᱚᱱᱟ ᱤᱭᱩᱱᱤᱯᱷᱚᱨᱢ ᱤᱧ ᱵᱮᱱᱟᱣᱟᱫ ᱠᱚᱣᱟ, ᱴᱨᱟᱠ ᱥᱩᱴ ᱯᱮᱱᱴ, ᱤᱭᱩᱱᱤᱯᱷᱚᱨᱢ, ᱥᱟᱫᱟ ᱜᱮᱧᱡᱤ, ᱴᱩᱯᱤ, ᱟᱫᱚ ᱚᱱᱠᱟ ᱠᱟᱛᱮᱧ ᱟᱹᱪᱩᱨ ᱠᱮᱫ ᱠᱚᱣᱟ᱾ ᱦᱮᱸ᱾ ᱟᱫᱚ ᱵᱮᱛᱚᱱ ᱚᱱᱠᱟᱨ ᱵᱟᱡᱟᱨ ᱨᱮᱫᱚ ᱠᱚᱢ ᱜᱮ ᱵᱮᱛᱚᱱ ᱛᱟᱦᱮᱸ ᱞᱮᱱᱟ᱾ ᱰᱟᱭᱵᱟᱨ ᱫᱚ 150 ᱴᱟᱠᱟ ᱠᱟᱛᱮ ᱠᱚ ᱮᱢᱟ ᱠᱚ ᱠᱟᱱ ᱛᱟᱦᱮᱱᱟ ᱟᱨ ᱱᱩᱠᱩ ᱢᱩᱱᱤᱥ ᱠᱚᱫᱚ 100 ᱴᱟᱠᱟ ᱠᱟᱛᱮ ᱠᱚ ᱮᱢᱟ ᱠᱚ ᱠᱟᱱ ᱛᱟᱦᱮᱱᱟ᱾ ᱟᱪᱪᱷᱟ, ᱟᱪᱪᱷᱟ, ᱟᱪᱪᱷᱟ᱾ ᱟᱨ ᱡᱚᱢ ᱧᱩ ᱱᱚᱰᱮ ᱡᱚᱛᱚᱧ ᱮᱢᱟ ᱠᱚ ᱠᱟᱱ ᱛᱟᱦᱮᱱᱟ, ᱱᱚᱰᱮ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ᱾ ᱟᱫᱚ ᱱᱩᱠᱩ ᱫᱚ ᱵᱟᱹᱧ ᱵᱟᱲᱟᱭ ᱠᱟᱱ ᱛᱟᱦᱮᱱᱟ ᱡᱮ ᱥᱟᱹᱨᱤ ᱫᱷᱚᱨᱚᱢ ᱧᱩᱛᱩᱢ ᱠᱟᱛᱮ ᱱᱩᱠᱩ ᱥᱟᱱᱛᱟᱲ ᱟᱵᱚᱨᱮᱱ ᱥᱟᱨᱱᱟ ᱵᱚᱭᱦᱟ ᱠᱟᱱᱟ ᱠᱚ᱾ ᱦᱮᱸ, ᱟᱫᱚ ᱴᱩᱯᱤ ᱠᱚ, ᱰᱨᱮᱥ ᱠᱚ ᱡᱚᱛᱚ ᱠᱚ ᱦᱚᱨᱚᱜ ᱠᱮᱫᱟ ᱠᱚ᱾ ᱦᱮᱸ᱾ ᱚᱱᱟ 2014 ᱥᱟᱞ ᱨᱮ ᱤᱧᱟᱹᱜ ᱵᱩᱨᱩ ᱯᱟᱛᱟ ᱥᱟᱹᱨᱤ ᱫᱷᱚᱨᱚᱢ ᱥᱟᱜᱟᱲ ᱜᱟᱹᱰᱤ ᱠᱚ ᱤᱫᱤ ᱞᱮᱫ ᱛᱤᱧᱟ᱾ ᱟᱪᱪᱷᱟ, ᱟᱪᱪᱷᱟ᱾ ᱦᱮᱸ᱾ ᱦᱮᱸ᱾ ᱮᱠᱷᱚᱱ ᱩᱱᱠᱩ ᱥᱟᱨᱱᱟ ᱵᱚᱭᱦᱟ ᱪᱤᱠᱟᱹ ᱠᱮᱫ ᱛᱤᱧᱟ ᱠᱚ, ᱱᱟᱣᱟ ᱴᱟᱭᱟᱨ᱾ ᱦᱮᱸ᱾ ᱜᱟᱹᱰᱤ ᱨᱮᱱᱟᱜ ᱵᱚᱭᱚᱥ ᱦᱩᱭ ᱞᱮᱱᱟ ᱳᱭ 6-7 ᱢᱟᱥ᱾ ᱟᱪᱪᱷᱟ, ᱟᱪᱪᱷᱟ᱾ ᱦᱮᱸ, ᱳᱭ 6 ᱢᱟᱥ, 7 ᱢᱟᱥ ᱚᱱᱠᱟ ᱜᱮ᱾ ᱟᱫᱚ ᱚᱱᱟ ᱵᱩᱨᱩ ᱯᱟᱛᱟ ᱨᱮ ᱤᱫᱤ ᱠᱟᱛᱮ, ᱤᱧᱟᱹᱜ ᱥᱟᱹᱨᱤ ᱫᱷᱚᱨᱚᱢ ᱥᱟᱜᱟᱲ ᱜᱟᱹᱰᱤ ᱤᱫᱤ ᱠᱟᱛᱮ, ᱟᱠᱚ ᱜᱮ ᱤᱧ ᱟᱞᱟᱭ ᱟᱠᱟᱫ ᱠᱚᱣᱟ, ᱤᱧ ᱨᱮᱱ ᱢᱟ ᱡᱮ ᱦᱚᱲ ᱜᱤᱧ ᱯᱟᱹᱛᱭᱟᱹᱣ ᱟᱠᱚ ᱠᱟᱱᱟ ᱥᱮ᱾ ᱦᱮᱸ, ᱵᱤᱥᱥᱟᱹᱥ ᱠᱟᱛᱮᱢ ᱮᱢ ᱠᱟᱜ ᱠᱚᱣᱟ᱾ ᱟᱫᱚ ᱚᱱᱟ ᱵᱩᱨᱩ ᱯᱟᱛᱟ ᱢᱟᱱᱮ ᱥᱟᱨᱱᱟ ᱫᱷᱚᱨᱚᱢ ᱜᱟᱲ ᱠᱟᱱ ᱛᱟᱵᱚᱱᱟ᱾ ᱦᱮᱸ, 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 ᱦᱮᱸ᱾ ᱟᱫᱚ ᱜᱚᱝᱠᱮ ᱚᱸᱰᱮ ᱤᱫᱤ ᱠᱟᱛᱮ ᱚᱱᱟ ᱱᱟᱭᱟ ᱴᱟᱭᱟᱨ ᱠᱚ ᱟᱹᱠᱷᱨᱤᱧ ᱠᱮᱫ ᱛᱤᱧᱟ ᱟᱨ ᱢᱟᱨᱮ ᱴᱟᱭᱟᱨ ᱚᱱᱟ ᱨᱟᱹᱯᱩᱫ ᱨᱟᱹᱯᱩᱫ ᱠᱚ ᱞᱟᱜᱟᱣ ᱟᱠᱟᱫ ᱛᱤᱧᱟ᱾ ᱞᱟᱜᱟᱣ ᱟᱠᱟᱫ, ᱟᱪᱪᱷᱟ᱾ ᱟᱫᱚ ᱤᱧ ᱦᱚᱸᱧ ᱯᱟᱹᱛᱭᱟᱹᱣ ᱟᱠᱚ ᱠᱟᱱᱟ, ᱚᱠᱚᱭ ᱟᱫᱚ ᱦᱮᱡ ᱠᱟᱛᱮ ᱱᱮᱜᱼᱮ ᱱᱤᱛᱚᱜ ᱥᱚᱢᱚᱭ ᱠᱚ ᱟᱹᱜᱩ ᱦᱚᱴᱚ ᱠᱟᱫᱤᱧᱟ ᱟᱨ ᱫᱚᱦᱚ ᱠᱟᱫᱟ ᱠᱚ᱾ ᱦᱮᱸ, ᱟᱨ ᱤᱧ ᱫᱚ ᱢᱟ ᱛᱟᱦᱞᱮ ᱚᱱᱛᱮ ᱫᱚᱦᱚ ᱠᱟᱜ ᱯᱮ, ᱫᱩᱨᱢᱟᱨ ᱫᱚᱦᱚ ᱜᱮ, ᱵᱷᱟᱲᱟ ᱵᱷᱟᱪᱟ ᱦᱚᱸ ᱵᱟᱠᱚ ᱮᱢ ᱠᱟᱫᱤᱧᱟ᱾ ᱵᱩᱡᱽ ᱫᱟᱢ? ᱟᱪᱪᱷᱟ᱾ ᱟᱫᱚ ᱫᱚᱦᱚ ᱠᱟᱛᱮ ᱛᱟᱦᱞᱮ ᱚᱱᱠᱟ ᱠᱟᱛᱮ ᱟᱫᱚ ᱪᱤᱠᱟᱹ ᱠᱮᱫᱟ ᱠᱚ? ᱚᱱᱟ ᱵᱩᱨᱩ ᱯᱟᱛᱟ ᱠᱷᱚᱱ ᱨᱩᱣᱟᱹᱲ ᱠᱟᱛᱮ ᱚᱱᱮ ᱚᱱᱠᱟ ᱠᱮᱫᱟ ᱠᱚ, ᱟᱫᱚ ᱛᱟᱦᱞᱮ ᱚᱱᱟ ᱴᱟᱭᱟᱨ ᱫᱚᱠᱚ ᱟᱹᱠᱷᱨᱤᱧ ᱠᱮᱫᱟ, ᱯᱩᱨᱟᱹ ᱱᱟᱣᱟ ᱴᱟᱭᱟᱨ᱾ ᱦᱮᱸ, ᱟᱨ ᱫᱚᱥᱟᱨ ᱦᱤᱞᱳᱜ ᱡᱚᱠᱷᱚᱱ ᱜᱟᱹᱰᱤᱧ ᱟᱹᱨᱩᱵ ᱮᱫᱟ, ᱳ ᱵᱟᱵᱟ, ᱢᱟᱨᱟᱝ ᱢᱟᱱᱮ ᱟᱫᱷᱟ, ᱢᱟᱱᱮ ᱢᱤᱫ ᱵᱤᱛᱟᱹ, ᱢᱟᱱᱮ ᱚᱲᱮᱡ ᱴᱟᱭᱟᱨ ᱯᱩᱴᱤ ᱮᱢ ᱠᱟᱛᱮ ᱠᱚ ᱞᱟᱜᱟᱣ ᱟᱠᱟᱫ ᱛᱤᱧᱟ᱾ ᱞᱟᱜᱟᱣ ᱟᱠᱟᱫᱼᱟ᱾ ᱦᱮᱸ᱾ ᱦᱮᱸ᱾ ᱟᱪᱪᱷᱟ, ᱜᱟᱹᱰᱤ ᱡᱚᱠᱷᱚᱱᱤᱧ ᱥᱴᱟᱨᱴ ᱮᱫᱟ, ᱵᱷᱚᱨ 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 ᱵᱷᱚᱨᱚᱜ ᱠᱟᱱᱟ᱾ ᱦᱮᱸ? ᱛᱟᱦᱞᱮ ᱱᱟᱣᱟ ᱜᱟᱹᱰᱤ, ᱦᱮᱸ? ᱟᱫᱚ ᱚᱱᱮ ᱡᱮᱠᱚ ᱫᱟᱹᱲ ᱠᱮᱫᱟ ᱜᱚᱝᱠᱮ, ᱦᱮᱸ, ᱦᱮᱸ, ᱚᱱᱟ ᱫᱟᱹᱲ ᱨᱮᱜᱮ ᱵᱮᱛᱚᱱ ᱠᱚᱦᱚᱸ ᱵᱟᱠᱚ ᱦᱟᱛᱟᱣ ᱵᱟᱲᱟ ᱞᱮᱫᱟ᱾ ᱦᱮᱸ᱾ ᱟᱫᱚ ᱵᱮᱛᱚᱱ ᱠᱚ ᱵᱟᱠᱚ ᱦᱟᱛᱟᱣ ᱵᱟᱲᱟ ᱞᱮᱠᱷᱟᱱ ᱫᱟᱹᱲ ᱵᱟᱲᱟ ᱠᱮᱫᱟ ᱛᱚ, ᱟᱨ ᱢᱤᱫᱴᱤᱱ ᱟᱨ ᱵᱟᱨᱭᱟ ᱫᱚᱠᱤᱱ ᱵᱟᱹᱠᱤ ᱠᱤᱱ ᱛᱟᱦᱮᱸ ᱞᱮᱱᱟ, ᱩᱱᱠᱤᱱ ᱫᱚ ᱪᱤᱠᱟᱹ ᱠᱮᱫᱟ ᱠᱤᱱ? ᱦᱮᱸ᱾ ᱤᱧ ᱫᱚ ᱩᱱ ᱫᱚ ᱦᱟᱸᱜ ᱰᱤᱮᱰ ᱴᱨᱮᱱᱤᱝ ᱪᱟᱞᱟᱜ ᱠᱟᱱ ᱛᱤᱧᱟᱹ ᱢᱟᱹᱡᱷᱤ ᱦᱤᱲᱤᱭᱟᱹ ᱠᱚᱞᱮᱡᱽ ᱨᱮ᱾ ᱟᱪᱪᱷᱟ, ᱟᱪᱪᱷᱟ, ᱰᱤᱮᱞᱮᱰ᱾ ᱦᱮᱸ, ᱦᱟᱱᱮ ᱰᱤᱮᱞᱮᱰ, ᱰᱤᱮᱞᱮᱰ, ᱦᱮᱸ, ᱰᱤᱮᱞᱮᱰ, ᱦᱮᱸ᱾ ᱦᱮᱸ, ᱦᱮᱸ᱾ ᱟᱫᱚ ᱛᱟᱦᱚᱞᱮ 2 ᱵᱚᱪᱷᱚᱨ ᱨᱮᱱᱟᱜ ᱴᱨᱮᱱᱤᱝ ᱪᱟᱞᱟᱜ ᱠᱟᱱ ᱛᱤᱧᱟᱹ᱾ ᱟᱫᱚ ᱚᱲᱟᱜ ᱨᱮᱢᱟ ᱵᱟᱹᱱᱩᱜ ᱠᱟᱫᱤᱧᱟ᱾ ᱟᱨ ᱱᱩᱠᱤᱱ ᱫᱚᱠᱚ ᱥᱤᱠᱷᱟᱹᱣ ᱠᱮᱫ ᱠᱤᱱᱟ, 2-3 ᱫᱤᱱ ᱵᱟᱝ ᱠᱚ ᱱᱚᱰᱮ ᱦᱟᱱᱟ ᱵᱟᱦᱨᱮ ᱥᱮᱫ ᱠᱚ ᱫᱚᱦᱚ ᱞᱮᱫ ᱠᱤᱱᱟ ᱩᱱᱠᱤᱱ ᱥᱟᱨᱱᱟ ᱵᱚᱭᱦᱟ ᱠᱤᱱ᱾ ᱟᱪᱪᱷᱟ᱾ ᱦᱮᱸ᱾ ᱦᱮᱸ᱾ ᱟᱫᱚ ᱩᱱᱠᱩ ᱫᱚᱠᱚ ᱢᱮᱱᱫᱟ ᱱᱩᱠᱤᱱ, ᱟᱫᱚ ᱱᱩᱠᱤᱱ ᱠᱤᱱ ᱜᱟᱞᱢᱟᱨᱟᱣ ᱞᱮᱫᱟ, ᱮᱠᱫᱚᱢ ᱥᱟᱹᱨᱤ ᱫᱷᱚᱨᱚᱢ ᱥᱟᱹᱨᱤ ᱠᱷᱚᱵᱚᱨᱤᱧ ᱞᱟᱹᱭᱫᱟ᱾ ᱛᱮᱦᱮᱧ ᱡᱟᱦᱟᱸ ᱠᱚ ᱨᱚᱲ ᱠᱟᱱᱟ, ᱤᱧ ᱥᱟᱹᱨᱤ ᱪᱷᱟᱲᱟ ᱮᱲᱮ ᱵᱟᱹᱧ ᱵᱩᱡᱟ᱾ ᱟᱨ ᱡᱩᱫᱤ ᱦᱚᱲ ᱴᱷᱮᱱᱤᱧ ᱫᱳᱥ ᱠᱷᱟᱱ, ᱡᱟᱸᱜᱟ ᱡᱟᱯᱟᱲ ᱨᱮ ᱠᱷᱚᱢᱟᱧ ᱦᱟᱛᱟᱣᱟ᱾ ᱟᱫᱚ ᱩᱱᱠᱤᱱ ᱠᱚᱲᱟ ᱫᱚᱠᱚ ᱢᱮᱛᱟᱜ ᱠᱤᱱᱟ, ᱢᱮᱱᱫᱟ, ᱟᱨᱚ ᱠᱤᱪᱷᱩ ᱡᱚᱱᱟ ᱢᱟᱲᱟᱝ ᱚᱱᱠᱟ ᱮᱴᱟᱜ ᱡᱟᱹᱛ ᱨᱮᱱ ᱦᱚᱲ ᱠᱚ ᱠᱟᱹᱢᱤ ᱠᱟᱱ ᱛᱟᱦᱮᱱᱟ᱾ ᱟᱪᱪᱷᱟ᱾ ᱟᱫᱚ ᱩᱱᱠᱩ ᱠᱚ ᱢᱮᱱᱫᱟ, ᱩᱱᱤ ᱢᱟᱥᱴᱟᱨ ᱴᱷᱮᱡ ᱡᱩᱫᱤ ᱯᱮ ᱠᱷᱟᱴᱟᱜᱼᱟ ᱥᱮ, ᱯᱚᱭᱥᱟ ᱵᱟᱭ ᱮᱢᱟ ᱯᱮᱭᱟ᱾ ᱟᱪᱪᱷᱟ᱾ ᱛᱚ ᱱᱤᱛ ᱦᱚᱸ ᱤᱧ ᱪᱮᱞᱮᱧᱡᱽ ᱠᱟᱛᱮ ᱤᱧ ᱞᱟᱹᱞᱟᱹᱭ ᱠᱟᱱᱟ, ᱡᱟᱦᱟᱸᱭ ᱠᱚ ᱚᱱᱟ ᱥᱟᱹᱨᱤ ᱫᱷᱚᱨᱚᱢ ᱥᱟᱜᱟᱲ ᱜᱟᱹᱰᱤ ᱨᱮᱠᱚ ᱠᱟᱹᱢᱤ ᱞᱮᱫᱟ, ᱠᱚᱲᱟᱢ ᱡᱚᱴᱮᱫ ᱠᱟᱛᱮ ᱵᱟᱠᱚ ᱞᱟᱹᱭ ᱫᱟᱲᱮᱭᱟᱜᱼᱟ ᱡᱮ ᱴᱟᱠᱟ ᱵᱟᱭ ᱞᱮ ᱧᱟᱢ ᱟᱠᱟᱫ᱾ ᱦᱮᱸ, ᱦᱮᱸ, ᱦᱮᱸ᱾ ᱦᱮᱸ᱾ ᱟᱨ ᱮᱵᱚᱝ ᱚᱱᱟ ᱥᱳᱭ ᱥᱤᱜᱽᱱᱮᱪᱟᱨ ᱠᱟᱛᱮ ᱤᱧ ᱮᱢ ᱟᱠᱟᱫ ᱠᱚᱣᱟ᱾ ᱟᱪᱪᱷᱟ᱾ ᱟᱫᱚ ᱩᱱᱠᱩ ᱠᱚ ᱢᱮᱛᱟ ᱠᱚ ᱠᱟᱱᱟ, ᱢᱮᱱᱫᱟ, ᱦᱮᱸ, ᱟᱫᱚ ᱱᱚᱰᱮ ᱠᱤᱪᱷᱩ ᱠᱤᱪᱷᱩ ᱱᱚᱣᱟ ᱠᱚᱨᱮᱱ ᱮᱞᱟᱠᱟ ᱨᱮᱱ ᱠᱤᱪᱷᱩ ᱮᱴᱟᱜ ᱜᱟᱛᱟᱠ ᱨᱮᱱ ᱠᱚᱲᱟ ᱠᱚᱠᱚ ᱠᱷᱟᱴᱟᱜ ᱠᱟᱱ ᱛᱟᱦᱮᱱᱟ᱾ ᱩᱱᱠᱩ ᱠᱚ ᱢᱮᱛᱟᱫᱤᱧ ᱛᱟᱦᱮᱱᱟ, ᱦᱮᱸ᱾ ᱴᱷᱤᱠᱟᱹᱨᱟᱢ ᱵᱟᱹᱵᱩ, ᱦᱮᱸ᱾ ᱛᱟᱦᱞᱮ ᱟᱢ ᱫᱚ ᱪᱮᱫ ᱦᱚᱸ ᱵᱟᱝ ᱧᱮᱞ ᱞᱟᱜᱟᱣ ᱢᱮᱭᱟ᱾ ᱦᱮᱸ, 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 ᱦᱮᱸ᱾ ᱟᱢ ᱟᱞᱮ ᱡᱚᱛᱚ ᱠᱤᱪᱷᱩ ᱨᱟᱱ ᱠᱚ ᱮᱢᱟᱱ ᱠᱚ ᱫᱟᱱ ᱟᱞᱮ ᱢᱮ, ᱟᱞᱮ ᱜᱮ ᱮᱴᱟᱜ ᱥᱚᱝᱜᱚᱴᱷᱚᱱ ᱠᱷᱚᱱ ᱞᱮ ᱧᱮᱞᱟ, ᱟᱢ ᱫᱚ ᱪᱮᱫ ᱦᱚᱸ ᱵᱟᱝ ᱪᱤᱠᱟᱹᱭ ᱦᱩᱭᱩᱜᱼᱟ᱾ ᱟᱪᱪᱷᱟ᱾ ᱟᱫᱚ ᱚᱱᱮ ᱡᱮ ᱩᱱᱠᱩ ᱵᱟᱹᱧ ᱥᱚᱦᱚᱢᱚᱛ ᱟᱜ ᱠᱚ ᱛᱟᱦᱮᱱ ᱛᱟᱠᱚᱣᱟ ᱮᱴᱟᱜ ᱜᱟᱛᱟᱠ ᱨᱮᱱ ᱵᱚᱭᱦᱟ ᱠᱚ᱾ ᱟᱫᱚ ᱪᱤᱠᱟᱹ ᱠᱮᱫᱟ ᱠᱚ, ᱩᱱᱠᱩ ᱫᱚ ᱛᱟᱦᱞᱮ ᱤᱧ ᱫᱚᱠᱚ ᱵᱚᱭᱠᱚᱴ ᱠᱤᱫᱤᱧᱟ, ᱟᱫᱚ ᱠᱟᱹᱢᱤ ᱠᱚ ᱵᱟᱠᱚ ᱦᱤᱡᱩᱜᱼᱟ᱾ ᱦᱮᱸ᱾ ᱟᱪᱪᱷᱟ, ᱟᱪᱪᱷᱟ, ᱟᱪᱪᱷᱟ᱾ ᱟᱫᱚ ᱵᱚᱭᱠᱚᱴ ᱛᱟᱦᱞᱮ ᱯᱚᱨᱚᱵᱚᱨᱛᱤ ᱡᱚᱠᱷᱚᱱ ᱤᱧ ᱫᱚ ᱧᱮᱞ ᱢᱮ, ᱵᱮᱵᱽᱥᱟ ᱠᱟᱱᱟ ᱥᱮ, ᱤᱧ ᱫᱚ ᱵᱮᱵᱽᱥᱟ ᱫᱚ ᱪᱟᱞᱟᱣ ᱞᱟᱜᱟᱣᱤᱧ ᱜᱮᱭᱟ᱾ ᱦᱮᱸ, ᱢᱟᱱᱮ ᱟᱞᱮᱭᱟᱜ ᱥᱮᱵᱟᱥᱨᱚᱢ ᱠᱷᱚᱱ, ᱤᱧ ᱢᱚᱛᱚ ᱫᱚ ᱵᱟᱝ, ᱡᱟᱦᱟᱸ ᱠᱚᱢᱤᱴᱤ ᱨᱮᱱ ᱠᱚ ᱪᱟᱞᱟᱣᱟ᱾ ᱪᱟᱞᱟᱣᱟ, ᱦᱮᱸ, ᱦᱮᱸ᱾ ᱦᱮᱸ, ᱟᱫᱚ ᱚᱱᱠᱟ ᱠᱟᱛᱮ ᱫᱚ ᱛᱟᱦᱞᱮ ᱪᱤᱠᱟᱹᱭᱮᱱᱟ? ᱟᱫᱚ ᱩᱱᱠᱩ, ᱱᱩᱠᱩ ᱡᱚᱠᱷᱚᱱ ᱱᱟᱣᱟᱧ ᱟᱹᱜᱩ ᱠᱮᱫ ᱠᱚᱣᱟ, ᱟᱫᱚ ᱱᱩᱠᱩ ᱫᱚ ᱵᱟᱹᱧ ᱵᱟᱲᱟᱭ ᱠᱟᱱ ᱛᱟᱦᱮᱱᱟ ᱡᱮ ᱱᱩᱠᱩ ᱫᱚ ᱥᱟᱨᱱᱟ ᱥᱟᱱᱛᱟᱲ ᱵᱚᱭᱦᱟ ᱠᱟᱱᱟ ᱠᱚ᱾ ᱟᱫᱚ ᱱᱩᱠᱩ ᱟᱫᱚ ᱡᱚᱠᱷᱚᱱ ᱠᱚ ᱠᱷᱟᱴᱟᱜᱼᱟ ᱥᱮ, ᱦᱟᱱᱠᱩᱴᱟᱜ ᱠᱚ ᱢᱮᱛᱟ ᱠᱚ ᱞᱮ, ᱟᱞᱮ ᱦᱚᱸ ᱩᱱᱠᱩ ᱴᱷᱮᱡ ᱞᱮ ᱠᱷᱟᱴᱟᱣ ᱞᱮᱱᱟ᱾ ᱦᱮᱸ᱾ ᱚᱸᱰᱮ ᱩᱱᱤ ᱯᱚᱭᱥᱟ ᱵᱟᱭ ᱮᱢᱚᱜᱼᱟ, ᱩᱢᱩᱠ ᱛᱩᱥᱩᱠ ᱰᱷᱮᱠ ᱯᱟᱞᱞᱟ᱾ ᱦᱮᱸ, ᱦᱮᱸ, ᱦᱮᱸ᱾ ᱱᱚᱝᱠᱟ ᱠᱟᱛᱮ ᱚᱱᱛᱮ ᱠᱚ ᱯᱩᱴᱤ ᱯᱟᱴᱷᱟ ᱟᱠᱟᱫ ᱠᱚᱣᱟ᱾ ᱦᱮᱸ, ᱦᱮᱸ᱾ ᱟᱫᱚ ᱚᱱᱮ ᱚᱱᱟ ᱤᱧ 5-6 ᱫᱤᱱ ᱰᱤᱮᱞ ᱴᱨᱮᱱᱤᱝ ᱨᱤᱧ ᱪᱟᱞᱟᱣ ᱞᱮᱱᱟ, ᱢᱟᱹᱡᱷᱤ ᱚᱲᱟᱜ ᱤᱧ ᱵᱟᱹᱧ ᱛᱟᱦᱮᱸ ᱞᱮᱱᱟ᱾ ᱴᱷᱤᱠ ᱚᱱᱮ ᱚᱠᱛᱚ ᱨᱮ ᱜᱟᱹᱰᱤ ᱠᱚ ᱟᱹᱛᱠᱤᱨ ᱠᱮᱫ ᱛᱤᱧᱟ ᱟᱵᱟᱨ᱾ ᱟᱪᱪᱷᱟ᱾ ᱟᱹᱛᱠᱤᱨ ᱠᱮᱫ ᱠᱷᱟᱱ ᱫᱚ ᱟᱫᱚ ᱛᱟᱦᱚᱞᱮ ᱤᱧ ᱦᱮᱡ ᱠᱟᱛᱮᱫ ᱤᱧ ᱧᱮᱞ ᱮᱫᱟ ᱜᱟᱹᱰᱤ ᱦᱚᱸ ᱵᱟᱹᱱᱩᱜ ᱠᱚᱣᱟ, ᱢᱮᱱᱮᱡᱟᱨ ᱦᱚᱸ ᱵᱟᱹᱱᱩᱜ ᱠᱚᱣᱟ, ᱰᱨᱟᱭᱵᱷᱟᱨ ᱦᱚᱸ ᱵᱟᱹᱱᱩᱜ ᱠᱟᱫᱮᱭᱟ, ᱟᱨ ᱡᱟᱦᱟᱸᱭ ᱥᱮᱞᱟᱨ ᱩᱱᱠᱩ ᱦᱚᱸ ᱵᱟᱹᱱᱩᱜ ᱠᱚᱣᱟ᱾ ᱵᱟᱹᱱᱩᱜ ᱠᱚᱣᱟ᱾ ᱮᱴᱟᱜ ᱡᱟᱭᱜᱟ ᱨᱮᱠᱚ ᱜᱟᱹᱰᱤ ᱠᱚ ᱟᱹᱛᱠᱤᱨ ᱦᱚᱪᱚ ᱟᱠᱟᱫ ᱠᱚᱣᱟ, ᱟᱨ ᱟᱹᱛᱠᱤᱨ ᱦᱚᱪᱚ ᱠᱟᱛᱮᱫ ᱤᱧ ᱦᱮᱡ ᱠᱟᱛᱮ ᱟᱫᱚᱧ ᱠᱩᱞᱤᱭᱮ ᱠᱟᱱᱟ ᱵᱟᱹᱦᱩ, ᱢᱮᱛᱟᱭ ᱠᱟᱹᱱᱟᱹᱧ, "ᱛᱟᱦᱚᱞᱮ ᱜᱟᱹᱰᱤ ᱫᱚ?" ᱟᱫᱚ ᱢᱮᱱᱫᱟ, "ᱜᱟᱹᱰᱤ ᱫᱚ ᱟᱹᱛᱠᱤᱨ ᱠᱟᱫᱟ ᱠᱚ᱾" ᱟᱫᱚ ᱚᱠᱚᱭ ᱟᱹᱛᱠᱤᱨ ᱠᱟᱫᱟᱭ? ᱟᱫᱚ ᱛᱟᱦᱚᱞᱮ ᱠᱷᱟᱱ ᱱᱩᱠᱩ ᱢᱤᱫᱴᱟᱝ ᱡᱤᱱᱤᱥ ᱜᱮ ᱤᱧ ᱩᱱᱠᱩ ᱥᱟᱨᱱᱟ ᱥᱟᱱᱛᱟᱲ ᱵᱚᱭᱦᱟᱧ ᱤᱭᱟᱹ ᱫᱚᱦᱚ ᱞᱮᱫ ᱠᱚᱣᱟᱞᱮ, ᱢᱟᱱᱮ ᱮᱜᱽᱨᱤᱢᱮᱱᱴ ᱠᱟᱛᱮ ᱞᱮ ᱦᱟᱛᱟᱣ ᱞᱮᱫ ᱠᱚᱣᱟ᱾ ᱟᱪᱪᱷᱟ, ᱟᱪᱪᱷᱟ᱾ ᱦᱮᱸ᱾ ᱰᱨᱟᱭᱵᱷᱟᱨ ᱦᱚᱸ ᱮᱜᱽᱨᱤᱢᱮᱱᱴ ᱠᱟᱛᱮ ᱞᱮ ᱦᱟᱛᱟᱣ ᱞᱮᱫᱟ, ᱢᱮᱱᱮᱡᱟᱨ ᱦᱚᱸ, ᱦᱮᱸ, ᱡᱟᱦᱟᱸ ᱛᱤᱱᱟᱹᱜ ᱞᱮ ᱵᱟᱝ, ᱱᱤᱛ ᱦᱚᱸ ᱚᱱᱟ ᱰᱚᱠᱩᱢᱮᱱᱴᱥ ᱢᱮᱱᱟᱜᱼᱟ᱾ ᱦᱮᱸ, ᱦᱮᱸ᱾ ᱟᱫᱚ ᱛᱟᱦᱚᱞᱮ ᱤᱧ 6-7 ᱫᱤᱱ ᱯᱚᱨᱮᱧ ᱦᱮᱡ ᱮᱱ ᱠᱷᱟᱱ ᱫᱚ ᱟᱫᱚ ᱡᱚᱠᱷᱚᱱᱤᱧ ᱧᱮᱞ ᱮᱫᱟ, ᱵᱟᱹᱦᱩᱭ ᱢᱤᱛᱟᱹᱧ ᱠᱟᱱᱟ, "ᱱᱚᱝᱠᱟ ᱠᱚ ᱟᱹᱛᱠᱤᱨ ᱠᱮᱫᱟ, ᱡᱚᱛᱚ ᱢᱮᱱ ᱫᱟᱠᱚ ᱴᱟᱠᱟ ᱯᱚᱭᱥᱟ ᱪᱮᱞᱮᱫ ᱵᱟᱢ ᱮᱢᱟ ᱠᱚ ᱠᱟᱱᱟ?" ᱦᱮᱸ, ᱟᱫᱚᱧ ᱢᱮᱱᱫᱟ, ᱤᱧ ᱫᱚ ᱚᱲᱟᱜ ᱨᱤᱧ ᱛᱟᱦᱮᱱ ᱥᱚᱢᱚᱭ ᱡᱩᱫᱤ ᱟᱨ ᱱᱩᱠᱤᱱ ᱵᱟᱨᱭᱟ ᱥᱟᱨᱱᱟ ᱥᱟᱱᱛᱟᱲ ᱵᱚᱭᱦᱟ ᱠᱤᱱ ᱢᱮᱱ ᱞᱮᱫᱟ, ᱢᱮᱱᱫᱟ, "ᱤᱭᱟᱹ ᱫᱟᱫᱟ, ᱱᱤᱛᱚᱜ ᱫᱚ ᱟᱹᱞᱤᱧ ᱫᱚ ᱯᱚᱭᱥᱟ ᱵᱟᱹᱞᱤᱧ ᱦᱟᱛᱟᱣᱟ, ᱡᱚᱠᱷᱚᱱ ᱦᱟᱸᱜ ᱟᱥᱟᱲ ᱵᱚᱸᱜᱟ ᱦᱩᱭᱩᱜᱼᱟ ᱥᱮ, ᱦᱮᱸ, ᱩᱱ ᱥᱚᱢᱚᱭ ᱦᱟᱸᱜ ᱟᱹᱞᱤᱧ ᱦᱟᱸᱜ ᱪᱟᱥᱵᱟᱥ ᱞᱤᱧ ᱪᱟᱞᱟᱜᱼᱟ, ᱩᱱ ᱨᱮ ᱵᱟᱹᱞᱤᱧ ᱦᱟᱛᱟᱣᱟ᱾" ᱛᱟᱦᱚᱞᱮ ᱩᱱᱠᱤᱱ ᱞᱟᱹᱜᱤᱫ ᱮᱠᱟᱣᱩᱱᱴ ᱨᱮ ᱡᱚᱢᱟ ᱢᱮᱱᱟᱜᱼᱟ, ᱟᱥᱨᱚᱢ ᱨᱮᱱᱟᱜ ᱮᱠᱟᱣᱩᱱᱴ ᱨᱮ, ᱦᱮᱸ᱾ ᱟᱫᱚ ᱛᱟᱦᱚᱞᱮ ᱤᱧᱟᱹᱜ ᱛᱮ, ᱤᱧ ᱛᱚ ᱟᱨ ᱵᱟᱹᱧ ᱵᱮᱵᱽᱥᱟᱭᱮᱫᱟ, ᱦᱟᱱᱮ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱟᱥᱨᱚᱢ ᱠᱚ ᱵᱮᱵᱽᱥᱟᱭᱮᱫᱟ᱾ ᱵᱮᱵᱽᱥᱟᱭᱮᱫᱟ᱾ ᱦᱮᱸ, ᱟᱫᱚ ᱤᱧ ᱫᱚ ᱛᱟᱦᱚᱞᱮ ᱤᱧ ᱫᱚ ᱦᱟᱸᱜ ᱥᱩᱫᱷᱩ ᱜᱟᱨᱡᱮᱱ ᱞᱮᱠᱟᱧ ᱛᱟᱦᱮᱱᱟ, ᱴᱷᱤᱠᱟᱹᱭ ᱜᱮ, ᱡᱮᱦᱮᱛᱩ ᱤᱧᱟᱹᱜ ᱯᱨᱚᱛᱤᱥᱴᱷᱟᱛᱟ ᱛᱮᱜᱮ ᱱᱚᱣᱟ ᱦᱩᱭ ᱞᱮᱱᱟ, ᱥᱤᱞᱫᱟᱹ ᱠᱚᱞᱮᱡᱽ ᱨᱮ 2006 ᱥᱟᱞ ᱨᱤᱧ ᱯᱨᱚᱛᱤᱥᱴᱷᱟ ᱟᱠᱟᱫᱟ᱾ ᱟᱪᱪᱷᱟ, ᱟᱪᱪᱷᱟ᱾ ᱟᱫᱚ ᱠᱚᱢᱤᱴᱤ ᱫᱚ ᱢᱮᱱᱟᱜ ᱠᱚᱣᱟ, ᱤᱧ ᱫᱚ ᱚᱱᱟ ᱨᱮᱱ ᱫᱚ ᱪᱤᱞᱤ ᱦᱚᱸ ᱵᱟᱝ ᱠᱟᱹᱱᱟᱹᱧ᱾ ᱪᱤᱞᱤ ᱦᱚᱸ ᱵᱟᱝ, ᱟᱪᱪᱷᱟ᱾ ᱟᱫᱚ ᱛᱟᱦᱚᱞᱮ ᱠᱷᱟᱱ ᱫᱚ ᱮᱠᱷᱚᱱ ᱫᱟᱭᱤ ᱫᱚ ᱤᱧ ᱜᱮ, ᱡᱮᱦᱮᱛᱩ ᱦᱮᱰ ᱨᱮ ᱢᱤᱱᱟᱹᱧᱟ, ᱦᱮᱸ᱾ ᱟᱫᱚ ᱦᱮᱡ ᱠᱟᱛᱮ ᱵᱟᱹᱦᱩᱧ ᱠᱩᱞᱤ ᱵᱟᱲᱟ ᱠᱮᱫᱮ ᱠᱷᱟᱱ ᱟᱫᱚ ᱢᱮᱱᱫᱟ, "ᱱᱚᱝᱠᱟ ᱠᱚ ᱟᱹᱛᱠᱤᱨ ᱠᱟᱫᱟ, ᱢᱮᱱᱮᱡᱟᱨ ᱦᱚᱸ ᱵᱟᱹᱱᱩᱜ ᱠᱚᱣᱟ ᱛᱮᱦᱮᱧ 4-5 ᱫᱤᱱ, ᱦᱮᱸ᱾ ᱦᱮᱸ, ᱦᱮᱸ, ᱦᱮᱸ᱾ ᱟᱨ ᱚᱠᱟ ᱥᱮᱫ ᱪᱚᱠᱚ ᱟᱹᱛᱠᱤᱨ ᱠᱟᱫᱟ, ᱟᱨ ᱩᱱᱠᱩ ᱰᱨᱟᱭᱵᱷᱟᱨ ᱦᱚᱸ ᱵᱟᱹᱱᱩᱜ ᱠᱚᱣᱟ᱾" ᱟᱫᱚ ᱩᱱ ᱥᱚᱢᱚᱭ ᱫᱚ ᱚᱱᱮ ᱡᱮ ᱮᱜᱽᱨᱤᱢᱮᱱᱴ ᱞᱮᱫ ᱠᱚᱣᱟᱞᱮ ᱟᱥᱨᱚᱢ ᱠᱷᱚᱡ, ᱩᱱᱠᱩ ᱥᱟᱨᱱᱟ ᱥᱟᱱᱛᱟᱲ ᱵᱚᱭᱦᱟ, ᱰᱨᱟᱭᱵᱷᱟᱨ ᱞᱮ ᱮᱜᱽᱨᱤᱢᱮᱱᱴ ᱞᱮᱫᱮᱭᱟ ᱮᱠᱫᱚᱢ ᱯᱩᱨᱟᱹ ᱰᱚᱠᱩᱢᱮᱱᱴ ᱥᱚᱢᱮᱛ᱾ ᱩᱱᱤ ᱥᱮᱞᱥ ᱢᱮᱱᱮᱡᱟᱨ ᱦᱚᱸᱞᱮ ᱮᱜᱽᱨᱤᱢᱮᱱᱴ ᱫᱚ ᱚᱱᱠᱟ᱾ ᱦᱮᱸ᱾ ᱟᱫᱚ ᱚᱱᱟ ᱠᱚ ᱤᱭᱟᱹ ᱠᱟᱛᱮ, ᱥᱟᱵᱢᱤᱴ ᱠᱟᱛᱮ, ᱟᱫᱚ ᱫᱚᱥᱟᱨ ᱦᱤᱞᱳᱜ ᱛᱷᱟᱱᱟ ᱨᱤᱧ ᱮᱯᱷᱟᱭᱟᱨ ᱠᱮᱫᱟ᱾ ᱮᱯᱷᱟᱭᱟᱨ ᱠᱮᱫᱟᱞᱤᱧ, ᱵᱟᱹᱦᱩ ᱠᱟᱱᱟᱭ ᱥᱚᱢᱯᱟᱫᱤᱠᱟ, ᱟᱫᱚ ᱮᱯᱷᱟᱭᱟᱨ ᱠᱟᱛᱮ ᱠᱷᱟᱡ ᱫᱚ ᱛᱟᱦᱚᱞᱮ ᱩᱱᱠᱩ ᱟᱫᱚ ᱛᱚᱫᱚᱱᱛᱚ ᱠᱚ ᱫᱷᱩᱨᱟᱹᱱᱟ ᱡᱚᱠᱷᱚᱱ ᱜᱮ ᱮᱯᱷᱟᱭᱟᱨ ᱠᱚᱯᱤ ᱮᱢ ᱦᱩᱭᱱᱟ᱾ ᱟᱫᱚ ᱠᱚ ᱧᱮᱞ ᱠᱮᱫᱟ ᱢᱤᱫᱴᱤᱱ ᱢᱟᱱᱚᱛᱟᱱ ᱨᱟᱡᱽᱟᱹᱨᱤ ᱨᱮᱱ ᱱᱮᱛᱟ ᱫᱟᱫᱟ ᱚᱲᱟᱜ ᱨᱮᱠᱚ ᱫᱚᱦᱚ ᱟᱠᱟᱫᱼᱟ, ᱚᱸᱰᱮ ᱜᱮᱠᱚ ᱫᱚᱦᱚ ᱠᱟᱜ ᱠᱚᱣᱟ᱾ ᱟᱪᱪᱷᱟ᱾ 5-6 ᱫᱤᱱ ᱫᱷᱚᱨᱮ᱾ ᱦᱮᱸ᱾ ᱟᱪᱪᱷᱟ, ᱦᱮᱸ᱾ ᱟᱫᱚ ᱛᱟᱦᱚᱞᱮ ᱛᱚᱫᱚᱱᱛᱚ ᱠᱟᱛᱮ ᱠᱚ ᱟᱫᱚ ᱠᱚ ᱧᱟᱢ ᱠᱮᱫ ᱠᱷᱟᱱ ᱟᱫᱚ ᱠᱚ ᱦᱮᱡ ᱠᱟᱛᱮ ᱤᱧ ᱠᱚ ᱢᱤᱛᱟᱹᱧ ᱠᱟᱱᱟ, ᱢᱮᱡᱳ ᱵᱟᱹᱵᱩ ᱛᱟᱠᱚ ᱢᱮᱱ ᱫᱟᱠᱚ, ᱢᱮᱱᱫᱟᱭ, "ᱪᱤᱠᱟᱹ ᱨᱩᱢᱵᱩ, ᱜᱟᱹᱰᱤ ᱫᱚᱞᱮ ᱧᱟᱢ ᱠᱟᱫᱟ, ᱛᱚ ᱢᱮᱱᱫᱟ ᱟᱢ ᱠᱤ ᱴᱟᱠᱟ ᱯᱚᱭᱥᱟ ᱵᱟᱢ ᱮᱢ ᱠᱟᱜ ᱠᱚᱣᱟ?" ᱢᱮᱱᱫᱟᱹᱧ ᱠᱩᱞᱤ ᱠᱚᱯᱮ, ᱡᱟᱦᱟᱸᱭ ᱠᱚ ᱧᱟᱢ ᱠᱟᱫᱟ, ᱱᱚᱜᱼᱚᱭ ᱨᱮᱵᱷᱤᱱᱤᱭᱩ ᱨᱮ ᱥᱳᱭ ᱠᱟᱛᱮᱫ ᱮᱢ ᱦᱩᱭ ᱠᱟᱱᱟ᱾ ᱮᱢ ᱦᱩᱭ ᱠᱟᱱᱟ, ᱦᱮᱸ᱾ ᱦᱮᱸ, ᱟᱨ ᱱᱩᱠᱤᱱ ᱵᱟᱨᱭᱟ ᱜᱤᱫᱽᱨᱟᱹ ᱫᱚ ᱩᱱᱠᱤᱱ ᱫᱚᱠᱤᱱ ᱢᱮᱱᱮᱫ ᱛᱟᱦᱮᱱᱟ ᱡᱮ ᱟᱥᱟᱲ ᱵᱚᱸᱜᱟ ᱦᱟᱸᱜ ᱞᱤᱧ ᱪᱟᱞᱟᱜᱼᱟ, ᱩᱱ ᱥᱚᱢᱚᱭ ᱴᱟᱠᱟ ᱞᱤᱧ ᱦᱟᱛᱟᱣᱟ᱾ ᱦᱟᱛᱟᱣᱟ᱾ ᱴᱟᱠᱟ ᱫᱚ ᱢᱮᱱᱟᱜᱼᱟ᱾ ᱟᱫᱚ ᱠᱚ ᱢᱮᱛᱟᱭᱟ, ᱛᱟᱦᱞᱮ ᱢᱮᱱᱫᱟᱭ, ᱚᱸᱰᱮ ᱛᱟᱦᱞᱮ ᱟᱹᱜᱩ ᱪᱟᱞᱟᱜ ᱢᱮ᱾ ᱢᱮᱱᱫᱟᱹᱧ, ᱤᱧ ᱫᱚ ᱵᱟᱹᱧ ᱪᱟᱞᱟᱜᱼᱟ᱾ ᱦᱮᱸ, ᱦᱮᱸ᱾ ᱤᱧ ᱛᱩᱞᱩᱡ, ᱟᱞᱮ ᱛᱩᱞᱩᱡ ᱡᱟᱦᱟᱸ ᱱᱚᱰᱮ ᱟᱥᱨᱚᱢ ᱛᱩᱞᱩᱡ ᱡᱟᱦᱟᱸ ᱮᱜᱽᱨᱤᱢᱮᱱᱴ ᱦᱩᱭ ᱠᱟᱱᱟ, ᱚᱱᱟ ᱮᱜᱽᱨᱤᱢᱮᱱᱴ ᱞᱮᱠᱟᱛᱮ ᱤᱧ ᱫᱚ ᱴᱟᱠᱟᱧ ᱮᱢᱟ᱾ ᱟᱨ ᱜᱟᱹᱰᱤ ᱫᱚ, ᱦᱮᱸ, ᱟᱫᱚ ᱢᱮᱱᱫᱟ, ᱜᱟᱹᱰᱤ ᱫᱚ ᱚᱸᱰᱮ ᱠᱷᱚᱱ ᱮᱢ᱾ ᱢᱮᱱᱫᱟ, ᱤᱧ ᱫᱚ ᱜᱟᱹᱰᱤ ᱫᱚ ᱚᱸᱰᱮ ᱫᱚ ᱵᱟᱹᱧ ᱦᱟᱛᱟᱣᱟ᱾ ᱦᱳᱭ᱾ ᱛᱟᱦᱞᱮ ᱤᱧ ᱢᱮᱛᱟᱫᱤᱧ, ᱵᱚᱲᱚ ᱵᱟᱹᱵᱩ ᱴᱷᱮᱱᱤᱧ ᱢᱮᱛᱟᱫᱮᱭᱟ ᱡᱮ, ᱛᱟᱦᱞᱮ ᱤᱧ ᱫᱚ ᱛᱷᱟᱱᱟ ᱨᱮᱜᱮ ᱴᱟᱠᱟ ᱦᱚᱸᱞᱮ ᱮᱢᱟ ᱠᱚᱣᱟ ᱟᱥᱨᱚᱢ ᱠᱷᱚᱱ, ᱦᱳᱭ, ᱟᱨ ᱚᱸᱰᱮ ᱜᱮ ᱜᱟᱹᱰᱤ ᱤᱫᱤᱭ ᱯᱮ᱾ ᱦᱮᱸ᱾ ᱦᱮᱸ, ᱦᱮᱸ᱾ ᱟᱫᱚ ᱟᱥᱨᱚᱢ ᱨᱮ ᱴᱟᱠᱟ ᱛᱟᱦᱮᱸ ᱞᱮᱱᱟ᱾ ᱦᱮᱸ, ᱦᱮᱸ᱾ ᱠᱟᱨᱚᱱ ᱤᱧ ᱫᱚ ᱵᱮᱠᱛᱤᱜᱚᱛᱚ ᱫᱚ ᱵᱟᱹᱧ ᱵᱮᱵᱥᱟᱭᱮᱫᱟ ᱥᱮ᱾ ᱦᱮᱸ᱾ ᱟᱫᱚ ᱛᱟᱦᱞᱮ ᱠᱷᱟᱱ ᱫᱚ ᱚᱸᱰᱮ ᱟᱥᱨᱚᱢ ᱨᱮᱱᱟᱜ ᱴᱟᱠᱟ ᱞᱮ ᱛᱩᱞᱟᱹᱣ ᱠᱮᱫᱟ ᱮᱠᱟᱣᱩᱱᱴ ᱠᱷᱚᱡ, ᱦᱮᱸ᱾ ᱦᱮᱸ, ᱦᱮᱸ᱾ ᱟᱨ ᱛᱩᱞᱟᱹᱣ ᱠᱟᱛᱮ ᱚᱸᱰᱮ ᱢᱟᱱᱮ 18,000 ᱴᱟᱠᱟ ᱵᱟᱨ ᱦᱚᱲᱟᱜ ᱛᱟᱦᱮᱸ ᱞᱮᱱᱟ᱾ ᱟᱫᱚ ᱚᱱᱟ ᱩᱱᱠᱤᱱ ᱫᱚ ᱟᱥᱟᱲ ᱵᱚᱸᱜᱟ ᱠᱤᱱ ᱪᱟᱞᱟᱜᱼᱟ ᱛᱚ᱾ ᱦᱮᱸ, ᱛᱚ ᱥᱟᱨᱱᱟ ᱥᱟᱱᱛᱟᱲ ᱤᱧ ᱪᱮᱛᱟᱱ ᱨᱮ ᱪᱮᱫ ᱞᱮᱠᱟ ᱠᱚ ᱟᱠᱨᱚᱢᱚᱱ ᱠᱟᱫᱟ᱾ ᱦᱮᱸ, ᱦᱮᱸ᱾ ᱦᱮᱸ, ᱟᱫᱚ ᱛᱟᱦᱞᱮ ᱚᱸᱰᱮ ᱥᱮᱱ ᱠᱟᱛᱮ ᱟᱫᱚ ᱛᱟᱦᱞᱮ ᱚᱱᱟ ᱡᱚᱠᱷᱚᱱ ᱚᱱᱟ FIR ᱠᱚᱯᱤᱧ ᱮᱢ ᱠᱮᱫᱟ, ᱟᱫᱚ ᱩᱱ ᱫᱚᱠᱚ ᱢᱤᱛᱟᱹᱧ ᱠᱟᱱᱟ, "ᱛᱤᱥᱮᱢ ᱮᱢᱟ ᱠᱚᱣᱟ?" ᱦᱮᱸ, ᱦᱮᱸ, ᱟᱫᱚᱧ ᱢᱮᱱᱫᱟ, "ᱧᱮᱞ ᱯᱮ, ᱟᱫᱚ ᱚᱱᱟ ᱥᱚᱱᱤᱵᱟᱨ ᱦᱤᱞᱳᱜ ᱤᱧ ᱚᱱᱟ FIR ᱫᱚᱧ ᱮᱢ ᱞᱮᱫᱟ, ᱢᱟᱱᱮ ᱟᱞᱮ ᱞᱮ ᱮᱢ ᱞᱮᱫᱟ᱾" ᱮᱢ ᱞᱮᱫᱟ᱾ ᱦᱮᱸ, ᱟᱫᱚ ᱛᱟᱦᱞᱮ ᱨᱳᱵᱵᱟᱨ ᱦᱤᱞᱳᱜ ᱛᱚ ᱟᱢ ᱫᱚ ᱴᱟᱠᱟ ᱫᱚ ᱵᱟᱢ ᱛᱩᱞᱟᱹᱣ ᱫᱟᱲᱮᱭᱟᱜᱼᱟ ᱥᱮ? ᱵᱟᱝ, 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 ᱦᱮᱸ? ᱵᱟᱝ᱾ ᱩᱱ ᱫᱚ ᱟᱨ ᱱᱚᱝᱠᱟ ᱟᱫᱷᱟᱨ ᱢᱟᱫᱷᱟᱨ ᱫᱚ ᱵᱟᱝ ᱛᱟᱦᱮᱸ ᱞᱮᱱᱟ ᱥᱮ? ᱵᱟᱝ, ᱵᱟᱝ, ᱵᱟᱝ᱾ ᱥᱟᱨᱵᱷᱤᱥ ᱥᱮᱱᱴᱟᱨ ᱠᱚᱦᱚᱸ ᱵᱟᱝ ᱛᱟᱦᱮᱸ᱾ ᱟᱫᱚᱧ ᱢᱮᱛᱟ ᱠᱚ ᱠᱟᱱᱟ, ᱤᱧ ᱫᱚ ᱵᱩᱫᱷᱵᱟᱨ ᱦᱤᱞᱳᱜ ᱤᱧ ᱮᱢᱟ ᱯᱚᱭᱥᱟ᱾ ᱦᱮᱸ᱾ ᱦᱮᱸ, ᱟᱫᱚ ᱠᱚ ᱢᱮᱱᱫᱟ, "ᱛᱤᱱᱟᱹᱜ ᱨᱮᱢ ᱮᱢᱟ?" "10ᱴᱟ ᱥᱚᱢᱚᱭ᱾" ᱦᱮᱸ᱾ ᱟᱫᱚ ᱚᱠᱟᱨᱮᱢ ᱮᱢᱟ? ᱤᱧ ᱫᱚ ᱛᱷᱟᱱᱟ ᱨᱮᱜᱮᱧ ᱮᱢᱟ᱾ ᱦᱮᱸ᱾ ᱦᱮᱸ᱾ ᱟᱨ ᱚᱸᱰᱮ ᱜᱮ ᱜᱟᱹᱰᱤ ᱦᱚᱸ ᱤᱫᱤᱧ ᱯᱮ, ᱤᱧ ᱫᱚ ᱚᱸᱰᱮ ᱠᱷᱚᱡ ᱜᱮ ᱤᱧ ᱫᱚᱧ ᱦᱟᱛᱟᱣᱟ ᱟᱨ ᱯᱚᱭᱥᱟᱧ ᱮᱢᱟ ᱠᱚᱣᱟ᱾ ᱦᱮᱸ, ᱟᱫᱚ ᱮᱢᱟ ᱠᱚᱣᱟᱞᱮ ᱟᱥᱨᱚᱢ ᱠᱷᱚᱱ᱾ ᱟᱫᱚ ᱛᱟᱦᱞᱮ ᱥᱳᱢᱵᱟᱨ ᱢᱚᱝᱜᱚᱞ ᱵᱟᱨ ᱞᱮ ᱛᱩᱞᱟᱹᱣ ᱠᱮᱫᱟ, ᱟᱞᱮ ᱦᱚᱸᱞᱮ ᱡᱟᱣᱨᱟ ᱵᱟᱲᱟᱭᱮᱱᱟ ᱠᱚᱢᱤᱴᱤ ᱨᱮᱱ ᱠᱚ, ᱟᱨ ᱵᱩᱫᱷᱵᱟᱨ ᱦᱤᱞᱳᱜ 10ᱴᱟ ᱥᱚᱢᱚᱭ ᱜᱮᱞᱮ, 10ᱴᱟ ᱥᱚᱢᱚᱭ ᱜᱮ ᱴᱟᱠᱟ ᱟᱛᱮ ᱞᱮ ᱵᱟᱜᱟᱣ ᱠᱟᱱᱟ᱾ ᱦᱮᱸ, ᱦᱮᱸ, ᱛᱷᱟᱱᱟ᱾ ᱦᱮᱸ, ᱛᱷᱟᱱᱟ᱾ ᱟᱨ ᱵᱚᱞᱮ ᱱᱩᱠᱩ ᱦᱚᱸᱠᱚ ᱪᱟᱞᱟᱣᱱᱟ, ᱤᱫᱤ ᱠᱮᱫ ᱠᱚᱣᱟ ᱠᱚ᱾ ᱦᱮᱸ᱾ ᱦᱮᱸ, ᱦᱮᱸ, ᱦᱮᱸ᱾ ᱛᱚ ᱜᱚᱝᱠᱮ, ᱱᱚᱝᱠᱟᱱ ᱥᱚᱛᱛᱤᱠᱟᱨ ᱜᱮ ᱤᱧ ᱵᱟᱹᱧ ᱵᱟᱲᱟᱭ ᱠᱟᱱ ᱛᱟᱦᱮᱸ ᱡᱮ ᱥᱟᱱᱛᱟᱲ ᱜᱮ ᱱᱚᱝᱠᱟ ᱫᱷᱚᱨᱚᱢ ᱧᱩᱛᱩᱢ ᱠᱟᱛᱮ ᱵᱷᱤᱛᱤᱨ ᱵᱷᱤᱛᱤᱨ ᱥᱚᱭᱛᱟᱱ ᱠᱚ ᱵᱚᱞᱚᱜᱼᱟ, ᱵᱟᱹᱧ ᱵᱟᱲᱟᱭ ᱠᱟᱱ ᱛᱟᱦᱮᱸᱫ᱾ ᱦᱮᱸ᱾ ᱵᱟᱢ ᱴᱷᱤᱠᱟᱹ ᱞᱮᱫ ᱠᱚᱣᱟ ᱩᱱᱠᱩ ᱫᱚ ᱪᱮᱫ ᱞᱮᱠᱟ᱾ ᱦᱮᱸ᱾ ᱟᱫᱚ ᱚᱱᱟᱛᱮ, ᱟᱫᱚ ᱛᱟᱦᱞᱮ ᱵᱚᱲᱚ ᱵᱟᱹᱧ ᱮᱢᱟ ᱫᱮᱭᱟ 18,000 ᱴᱟᱠᱟ᱾ ᱦᱮᱸ, ᱦᱮᱸ, ᱦᱮᱸ᱾ ᱮᱢᱟᱫᱮ ᱞᱮᱠᱷᱟ ᱞᱮᱠᱷᱟ ᱠᱟᱛᱮ ᱚᱱᱟ ᱦᱟᱹᱡᱨᱟᱹ, ᱮᱠᱫᱚᱢ ᱦᱟᱹᱡᱨᱟᱹ ᱟᱨ ᱟᱠᱚ ᱠᱚ ᱥᱳᱭ ᱥᱤᱞ ᱠᱟᱫᱟ ᱥᱮ᱾ ᱦᱮᱸ, ᱡᱩᱫᱤ ᱧᱤᱫᱟᱹ ᱦᱚᱸ ᱵᱟᱢ ᱛᱟᱦᱮᱸ ᱠᱟᱱᱟ, ᱚᱱᱟ ᱨᱮᱱᱟᱜ ᱦᱚᱸ ᱮᱴᱮᱱᱰᱮᱱᱥ ᱢᱮᱱᱟᱜᱼᱟ᱾ ᱡᱟᱦᱟᱸᱭᱮ ᱛᱟᱦᱮᱸ ᱠᱟᱱᱟ ᱩᱱᱤᱭᱟᱜ ᱫᱚ ᱥᱳᱭ ᱢᱮᱱᱟᱜᱼᱟ, ᱡᱮ ᱵᱟᱹᱱᱩᱜ ᱠᱟᱜ ᱠᱚᱣᱟ ᱩᱱᱠᱩ ᱫᱚ ᱥᱳᱭ ᱵᱟᱹᱱᱩᱜ ᱛᱟᱠᱚᱣᱟ᱾ ᱟᱪᱪᱷᱟ, ᱟᱢᱮᱢ ᱠᱟᱹᱢᱤ ᱠᱟᱱᱟ ᱥᱮ ᱵᱟᱝ? ᱤᱧ ᱢᱟ ᱵᱟᱹᱧ ᱧᱮᱞ ᱠᱚᱣᱟ, ᱩᱱᱠᱩ ᱠᱚᱢᱤᱴᱤ ᱨᱮᱱ ᱠᱚ ᱧᱮᱞ ᱠᱚᱣᱟ᱾ ᱢᱮᱱᱮᱡᱟᱨ ᱢᱮᱱᱟ, ᱡᱟᱦᱟᱸᱭᱮ ᱠᱟᱹᱢᱤᱭᱮᱫᱟ ᱩᱱᱤ ᱫᱚ ᱦᱟᱹᱡᱨᱤ ᱛᱮ, ᱟᱨ ᱵᱟᱭ ᱠᱟᱹᱢᱤᱭᱟ ᱩᱱᱤ ᱫᱚ ᱮᱵᱥᱮᱱᱴ ᱠᱟᱭᱟ, ᱮ ᱚᱞ ᱠᱟᱭᱟ᱾ ᱟᱫᱚ No work, no pay. ᱦᱮᱸ? No work, no pay, no work, no pay. ᱦᱮᱸ, no work, no pay. ᱦᱮᱸ᱾ ᱟᱫᱚ ᱮᱠᱫᱚᱢ ᱥᱟᱹᱨᱤ ᱫᱷᱚᱨᱚᱢ no work, no pay ᱨᱮ ᱯᱟᱲᱟᱣ ᱮᱱᱟᱭ ᱢᱤᱫᱴᱤᱡ ᱩᱱᱤ ᱡᱟᱦᱟᱸᱭ ᱨᱤᱥᱟᱹ ᱥᱟᱨᱱᱟ ᱥᱟᱱᱛᱟᱲ ᱵᱚᱭᱦᱟ ᱟᱨ ᱪᱮᱫ᱾ ᱦᱮᱸ, ᱩᱱᱤ ᱢᱮᱱᱫᱟ, "ᱤᱧ ᱦᱚᱧ ᱛᱟᱦᱮᱸ ᱠᱟᱱᱟ", ᱟᱨ ᱥᱟᱱᱟᱢ ᱠᱚᱣᱟᱭ ᱱᱚᱰᱮ᱾ ᱟᱨ ᱟᱠᱚᱨᱮᱱ ᱢᱮᱱᱮᱡᱟᱨ ᱜᱮ, ᱟᱥᱨᱚᱢ ᱨᱮᱱ ᱢᱮᱱᱮᱡᱟᱨ ᱜᱮ ᱩᱱᱤ ᱟᱨ ᱮᱵᱥᱮᱱᱴ ᱮᱭᱟᱭ᱾ ᱮᱵᱥᱮᱱᱴ ᱠᱟᱫᱮᱭᱟ, ᱦᱮᱸ᱾ ᱟᱫᱚ ᱤᱧ ᱠᱚ ᱫᱳᱥᱤᱧᱟ ᱡᱮ ᱱᱩᱜᱼᱩ ᱱᱩᱭ ᱢᱟᱥᱴᱟᱨ ᱜᱮ ᱢᱮᱱᱫᱟᱭ ᱱᱚᱝᱠᱟ᱾ ᱟᱫᱚ ᱟᱯᱮ ᱟᱨ ᱮᱠᱫᱚᱢ ᱱᱤᱛᱚᱜ ᱦᱚᱧ ᱩᱫᱩᱜ ᱫᱟᱲᱮᱭᱟᱜᱼᱟ, ᱱᱚᱣᱟ ᱮᱲᱮ ᱮᱲᱮ ᱫᱚ ᱵᱟᱹᱧ ᱞᱟᱹᱞᱟᱹᱭ ᱠᱟᱱᱟ, ᱰᱚᱠᱩᱢᱮᱱᱴᱥ ᱢᱮᱱᱟᱜᱼᱟ ᱱᱚᱣᱟ ᱨᱮᱱᱟᱜ᱾ ᱰᱚᱠᱩᱢᱮᱱᱴ ᱱᱤᱛᱚᱜ ᱦᱚᱧ ᱫᱚᱦᱚ ᱠᱟᱫᱟ ᱡᱚᱜᱟᱣ ᱠᱟᱛᱮ᱾ ᱟᱨ ᱱᱚᱰᱮ ᱠᱟᱹᱢᱤ ᱞᱮᱠᱷᱟᱱ ᱮᱯᱞᱤᱠᱮᱥᱚᱱ ᱡᱚᱢᱟᱭ ᱦᱩᱭᱩᱜ ᱛᱟᱢᱟ᱾ ᱚᱵᱚᱥᱥᱳᱭ᱾ ᱦᱮᱸ, ᱚᱱᱠᱟ ᱡᱚᱛᱚ ᱠᱟᱛᱮ ᱛᱟᱦᱞᱮ ᱤᱭᱟᱹ ᱠᱟᱛᱮ ᱡᱚᱠᱷᱚᱱ ᱚᱸᱰᱮ ᱴᱟᱠᱟ ᱞᱮ ᱯᱮᱰ ᱮᱫ ᱠᱚᱣᱟ, ᱦᱮᱸ, ᱟᱫᱚ ᱫᱚᱢᱮ ᱠᱚ ᱪᱟᱞᱟᱣ ᱞᱮᱱᱟ, ᱢᱮᱱᱫᱟ ᱛᱮᱦᱮᱧ ᱫᱚᱠᱚ ᱠᱷᱟᱹᱲ ᱠᱤᱱ ᱜᱮᱭᱟ ᱦᱟᱸᱜ, ᱱᱩᱠᱩ ᱫᱚ ᱦᱟᱸᱜ ᱠᱚ ᱠᱷᱟᱹᱲ ᱦᱚᱪᱚᱜ ᱜᱮᱭᱟ ᱟᱥᱨᱚᱢ ᱨᱮᱱ᱾ ᱦᱮᱸ, ᱟᱫᱚ ᱨᱮᱵᱷᱤᱱᱤᱭᱩ ᱨᱮ ᱡᱚᱛᱚᱭ ᱮᱢ ᱪᱟᱵᱟᱣᱟᱫ ᱠᱚᱣᱟ ᱩᱱᱤ ᱵᱚᱲᱚ ᱵᱟᱹᱵᱩ, ᱮᱢ ᱪᱟᱵᱟ ᱠᱟᱛᱮ ᱟᱫᱚ ᱪᱤᱠᱟᱹ ᱠᱮᱫᱟᱞᱮ ᱫᱚ ᱨᱮᱵᱷᱤᱱᱤᱭᱩ ᱨᱮ ᱯᱩᱨᱟᱹ ᱥᱳᱭ ᱥᱤᱞ ᱦᱩᱭᱱᱟ᱾ ᱟᱨ ᱩᱱᱤ ᱫᱚᱭ ᱫᱟᱹᱵᱤᱭᱮᱫ ᱛᱟᱦᱮᱱ ᱜᱮᱭᱟ, ᱟᱨᱚ 20 ᱫᱤᱱ ᱨᱮᱱᱟᱜ ᱫᱟᱹᱵᱤᱭᱮᱫ ᱛᱟᱦᱮᱱᱟᱭ᱾ ᱦᱮᱸ, ᱟᱨ ᱩᱱᱤ ᱨᱤᱥᱟᱹ ᱥᱟᱨᱱᱟ ᱥᱟᱱᱛᱟᱲ ᱵᱚᱭᱦᱟ ᱫᱚᱭ ᱴᱷᱟᱸᱰᱟᱝ ᱠᱚᱜ ᱠᱟᱱ ᱛᱟᱦᱮᱱᱟᱭ᱾ ᱦᱳᱭ᱾ ᱟᱨ ᱩᱱᱠᱩ ᱜᱮ ᱢᱮᱱ ᱫᱟᱠᱚ, "ᱱᱤᱛᱚᱜ ᱜᱮᱞᱮ ᱞᱚᱠᱟᱯ ᱨᱮᱞᱮ ᱥᱟᱢᱵᱟᱣ ᱯᱮ, ᱴᱟᱴᱠᱟ ᱜᱮ ᱢᱟᱥᱴᱟᱨ ᱯᱮ ᱫᱳᱥᱮ ᱠᱟᱱᱟ᱾" ᱦᱳᱭ᱾ ᱦᱮᱸ, ᱟᱫᱚ ᱚᱱᱟᱞᱮ ᱮᱢᱟ ᱠᱚ ᱠᱟᱱ, ᱟᱫᱚ ᱚᱸᱰᱮ ᱜᱟᱹᱰᱤ ᱠᱚ ᱮᱢᱟᱫ ᱞᱮᱭᱟ᱾ ᱮᱱ ᱦᱤᱞᱳᱜ ᱠᱷᱚᱱ ᱜᱮ ᱜᱟᱹᱰᱤ ᱫᱚ ᱤᱧᱟᱹᱜ ᱫᱚ ᱡᱚᱛᱚ ᱵᱟᱹᱲᱤᱡ ᱪᱟᱵᱟᱭᱮᱱᱟ᱾ ᱟᱪᱪᱷᱟ, ᱟᱪᱪᱷᱟ᱾ ᱦᱮᱸ, ᱵᱟᱹᱲᱤᱡ ᱪᱟᱵᱟ ᱠᱟᱫᱟ᱾ ᱵᱮᱥ ᱜᱟᱹᱰᱤ ᱠᱚ ᱮᱠᱫᱚᱢ ᱠᱚ ᱦᱮᱸ, ᱱᱟᱣᱟ ᱜᱟᱹᱰᱤ᱾ ᱦᱮᱸ᱾ ᱟᱫᱚ ᱱᱩᱠᱩ ᱫᱚ ᱫᱷᱚᱨᱚᱢ ᱫᱚ ᱵᱟᱝ ᱠᱟᱱᱟ ᱠᱚ, ᱱᱩᱠᱩ ᱫᱚ ᱢᱤᱫ ᱯᱨᱚᱠᱟᱨ ᱡᱚᱝᱜᱤ ᱵᱟᱠᱚ ᱢᱮᱛᱟ ᱠᱚᱣᱟ᱾ ᱦᱮᱸ᱾ ᱟᱫᱚ ᱱᱚᱝᱠᱟ ᱠᱟᱛᱮ ᱤᱧᱟᱹᱜ ᱱᱤᱛᱚᱜ ᱦᱚᱸᱯᱮ ᱧᱮᱞᱟ, ᱵᱤᱥᱥᱚ ᱥᱟᱹᱨᱤ ᱫᱷᱚᱨᱚᱢ ᱥᱟᱜᱟᱲ ᱜᱟᱹᱰᱤ, ᱱᱚᱜᱼᱚᱭ ᱱᱤᱛᱚᱜ ᱫᱚᱢᱮ ᱥᱟᱹᱨᱤ ᱫᱷᱚᱨᱚᱢ ᱥᱟᱜᱟᱲ ᱠᱷᱮᱯᱟ ᱠᱚ ᱚᱰᱚᱠ ᱮᱱᱟ ᱥᱮ? ᱦᱮᱸ, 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 ᱦᱮᱸ᱾ ᱤᱧ ᱱᱤᱛᱚᱜ ᱯᱚᱨᱡᱚᱱᱛᱚ ᱚᱱᱮ ᱚᱱᱟ ᱨᱟᱹᱯᱩᱫ ᱜᱟᱹᱰᱤ ᱨᱮ ᱴᱮᱠᱥ ᱟᱨ ᱤᱱᱥᱩᱨᱮᱱᱥ ᱤᱧ ᱮᱢ ᱤᱫᱤᱭᱮᱫᱟ᱾ ᱟᱪᱪᱷᱟ, ᱟᱪᱪᱷᱟ᱾ ᱵᱤᱥᱥᱚ ᱨᱮᱱ ᱚᱠᱚᱭ ᱥᱟᱹᱨᱤ ᱫᱷᱚᱨᱚᱢ ᱠᱚᱲᱟ ᱦᱟᱸᱜ ᱱᱚᱣᱟ ᱫᱚ ᱡᱟᱦᱟᱸ ᱛᱤᱱᱟᱹᱜ ᱰᱚᱠᱴᱚᱨᱮᱴ ᱠᱚ ᱦᱩᱭᱩᱜᱼᱟ ᱟᱨ IPS ᱡᱟᱦᱟᱸ ᱠᱚ ᱦᱩᱭᱩᱜ ᱠᱟᱱ, ᱱᱚᱣᱟ ᱫᱚ ᱵᱟᱠᱚ ᱠᱟᱹᱢᱤ ᱫᱟᱲᱮ ᱟᱠᱟᱫᱼᱟ᱾ ᱛᱚ ᱱᱤᱛ ᱦᱚᱸ ᱚᱱᱟ ᱨᱟᱹᱯᱩᱫ ᱨᱮ ᱤᱧᱟᱹᱜ ᱴᱮᱠᱥ ᱟᱯ ᱴᱩ ᱰᱮᱴ ᱢᱮᱱᱟᱜᱼᱟ, ᱤᱱᱥᱩᱨᱮᱱᱥ ᱦᱚᱸ ᱢᱮᱱᱟᱜᱼᱟ᱾ ᱦᱮᱸ᱾ ᱟᱫᱚ ᱚᱱᱠᱟ ᱠᱟᱛᱮ ᱛᱟᱦᱞᱮ ᱟᱫᱚ ᱚᱸᱰᱮ ᱠᱚ ᱟᱹᱜᱩ ᱠᱮᱫᱟ, ᱟᱫᱚ ᱜᱟᱹᱰᱤ ᱫᱚ ᱩᱱ ᱠᱷᱚᱡ ᱜᱮ ᱚᱪᱚᱞ ᱮᱱ ᱛᱤᱧᱟ᱾ ᱟᱨ ᱩᱱ ᱥᱚᱢᱚᱭ ᱫᱚᱢᱮ ᱠᱚ ᱟᱠᱨᱚᱢᱚᱱ ᱵᱟᱲᱟ ᱠᱤᱫᱤᱧᱟ ᱦᱟᱹᱵᱤ ᱡᱟᱹᱵᱤ᱾ ᱦᱮᱸ᱾ ᱟᱫᱚ ᱞᱟᱥᱴ ᱨᱮ ᱟᱨᱚ ᱟᱞᱮ ᱠᱟᱹᱴᱤᱡ ᱯᱮᱲᱟ ᱚᱲᱟᱜ ᱞᱮ ᱪᱟᱞᱟᱣ ᱞᱮᱱᱟ᱾ ᱚᱱᱟ ᱤᱧᱡᱤᱱ ᱯᱷᱤᱧᱡᱤᱱ ᱜᱟᱹᱰᱤ ᱪᱟᱠᱟ ᱡᱚᱛᱚ ᱦᱚᱲ ᱠᱚ ᱜᱚᱦᱚᱲ ᱨᱟᱠᱟᱵ ᱠᱮᱫ ᱛᱟᱞᱮᱭᱟ᱾ ᱟᱪᱪᱷᱟ᱾ ᱱᱟᱹᱭᱦᱟᱹᱨ ᱥᱮᱫ 16 ᱫᱤᱱ ᱞᱮᱠᱟ ᱞᱮ ᱪᱟᱞᱟᱣ ᱞᱮᱱᱟ᱾ ᱱᱚᱰᱮ ᱫᱚ ᱩᱱᱟᱹᱜ ᱫᱚᱢᱮ ᱵᱩᱨᱩ ᱛᱟᱞᱟ ᱨᱮᱛᱚ᱾ ᱱᱟᱹᱭᱦᱟᱹᱨ ᱫᱚ ᱚᱠᱟ ᱱᱚᱛᱮ ᱥᱤᱞᱫᱟᱹ ᱥᱮᱫ ᱜᱮᱛᱮ? ᱦᱮᱸ, ᱥᱤᱞᱫᱟᱹ ᱢᱟᱡᱽᱜᱟᱹᱲᱤᱭᱟᱹ, ᱤᱭᱟᱹ, ᱫᱳᱞᱪᱟᱹ ᱢᱟᱡᱽᱜᱟᱹᱲᱤᱭᱟᱹ᱾ ᱚ, ᱟᱫᱚ ᱚᱸᱰᱮ, ᱦᱮᱸ, ᱛᱟᱦᱞᱮ ᱩᱱᱤ ᱦᱚᱧᱦᱟᱨ ᱵᱟᱵᱟ ᱠᱟᱹᱴᱤᱡ ᱚᱥᱩᱵᱤᱫᱷᱟ ᱞᱮᱱᱟᱭ᱾ ᱦᱮᱸ, ᱦᱮᱸ, ᱦᱮᱸ᱾ ᱩᱱᱤ ᱚᱸᱰᱮ ᱪᱟᱞᱟᱣᱮᱱ ᱠᱷᱟᱱ, ᱚ, ᱦᱮᱡ ᱠᱟᱛᱮ ᱞᱮ ᱧᱮᱞ ᱮᱫᱟ ᱪᱟᱠᱟ ᱢᱟᱠᱟ ᱮᱲᱮ ᱤᱧᱡᱤᱱ ᱢᱤᱧᱡᱤᱱ ᱡᱚᱛᱚ ᱮᱲᱮ ᱛᱟᱲᱟᱣ ᱛᱟᱵ᱾ ᱚ, ᱟᱪᱪᱷᱟ᱾ ᱦᱮᱸ᱾ ᱵᱟᱹᱱᱩᱜᱼᱟ᱾ ᱦᱮᱸ, ᱟᱫᱚ ᱱᱚᱜᱼᱚ ᱱᱚᱝᱠᱟᱱ ᱡᱚᱝᱜᱤ ᱠᱟᱱᱟ ᱠᱚ ᱱᱩᱠᱩ ᱫᱚ᱾ ᱦᱮᱸ᱾ ᱟᱫᱚ ᱚᱱᱟ ᱦᱚᱛᱮᱡ ᱛᱮ ᱵᱤᱥᱥᱚ ᱨᱮ ᱛᱮᱦᱮᱧ ᱱᱚᱜᱼᱚᱭ ᱡᱮ ᱫᱚᱢᱮ ᱱᱤᱛᱚᱜ ᱥᱟᱹᱨᱤ ᱫᱷᱚᱨᱚᱢ ᱨᱮᱱᱟᱜ ᱵᱚᱱ ᱟᱦᱚᱢᱚᱠ ᱮᱫᱟ ᱡᱮ ᱤᱧᱤᱧ ᱯᱨᱚᱪᱟᱨ ᱟᱠᱟᱫᱟ, ᱤᱧ ᱥᱟᱹᱨᱤ ᱫᱷᱚᱨᱚᱢ ᱥᱟᱜᱟᱲ ᱜᱟᱹᱰᱤ ᱠᱟᱹᱫᱟᱹᱧ, ᱠᱤᱱᱛᱩ ᱱᱤᱛᱚᱜ ᱯᱚᱨᱡᱚᱱᱛᱚ ᱵᱷᱟᱲᱟ ᱜᱟᱹᱰᱤ ᱛᱮᱢ ᱥᱟᱜᱟᱲ ᱟᱠᱟᱫᱟ ᱢᱤᱫ ᱫᱤᱱ᱾ ᱦᱮᱸ᱾ ᱟᱨ ᱤᱧ ᱫᱚ ᱱᱤᱡᱮ ᱜᱟᱹᱰᱤ ᱠᱤᱨᱤᱧ ᱠᱟᱛᱮ ᱤᱧ ᱥᱟᱜᱟᱲ ᱟᱠᱟᱫ ᱛᱟᱵᱚᱱᱟ ᱥᱟᱹᱨᱤ ᱫᱷᱚᱨᱚᱢ᱾ ᱦᱚᱸ, ᱥᱟᱹᱨᱤ ᱫᱷᱚᱨᱚᱢ, ᱟᱨ ᱚᱱᱟ ᱥᱟᱹᱨᱤ ᱫᱷᱚᱨᱚᱢ ᱥᱟᱜᱟᱲ ᱜᱟᱹᱰᱤ ᱱᱤᱛ ᱦᱚᱸ ᱢᱮᱱᱟᱜᱼᱟ, ᱱᱚᱣᱟ ᱱᱤᱛᱚᱜ ᱪᱮᱞᱮᱧᱡᱽ ᱠᱟᱛᱮᱧ ᱩᱫᱩᱜ ᱫᱟᱲᱮᱭᱟᱜᱼᱟ᱾ ᱚᱠᱚᱭ IPS, doctorate ᱟᱨ ᱰᱟᱠᱛᱟᱨ, ᱤᱧᱡᱤᱱᱤᱭᱟᱨ ᱵᱟᱠᱚ ᱩᱫᱩᱜ ᱫᱟᱲᱮᱭᱟᱜᱼᱟ ᱡᱮ ᱟᱞᱮ ᱥᱟᱹᱨᱤ ᱫᱷᱚᱨᱚᱢ ᱥᱟᱜᱟᱲ ᱞᱮ ᱤᱭᱟᱹ ᱟᱠᱟᱫᱼᱟ᱾ ᱦᱚᱸ᱾ ᱩᱫᱩᱜ ᱫᱟᱲᱮᱭᱟᱜᱼᱟ ᱠᱚ ᱪᱮᱫ? ᱚᱱᱟ ᱤᱴᱟᱹ ᱥᱟᱜᱟᱲ ᱜᱟᱹᱰᱤ, ᱦᱚᱸ᱾ ᱵᱟᱹᱞᱤ ᱥᱟᱜᱟᱲ ᱜᱟᱹᱰᱤ, ᱥᱤᱢᱮᱱᱴ ᱥᱟᱜᱟᱲ ᱜᱟᱹᱰᱤ, ᱦᱩᱲᱩ ᱥᱟᱜᱟᱲ ᱜᱟᱹᱰᱤ, ᱥᱟᱦᱟᱱ ᱥᱟᱜᱟᱲ ᱜᱟᱹᱰᱤ, ᱟᱨ ᱚᱱᱟ ᱜᱩᱨᱤᱡ ᱥᱟᱜᱟᱲ ᱜᱟᱹᱰᱤ, ᱱᱚᱜᱼᱚ ᱱᱟ ᱠᱚ ᱩᱫᱩᱜ ᱫᱟᱲᱮᱭᱟᱜᱼᱟ᱾ ᱢᱮᱱᱠᱷᱟᱱ ᱮᱢᱚᱱ ᱠᱳᱱᱳ ᱵᱤᱥᱥᱚ ᱨᱮᱱ ᱢᱟᱱᱮ ᱞᱟᱹᱴᱩ ᱥᱤᱠᱠᱷᱤᱛᱚ ᱦᱚᱲ ᱵᱟᱹᱱᱩᱜ ᱠᱚᱣᱟ ᱡᱮ ᱵᱤᱥᱥᱚ ᱥᱟᱹᱨᱤ ᱫᱷᱚᱨᱚᱢ ᱥᱟᱜᱟᱲ ᱜᱟᱹᱰᱤ ᱠᱚ ᱩᱫᱩᱜ ᱫᱟᱲᱮᱭᱟᱜᱼᱟ᱾ ᱟᱨ ᱱᱤᱛ ᱦᱚᱸ ᱚᱱᱠᱟ ᱠᱚ ᱯᱟᱥᱟᱱ ᱠᱟᱛᱮ ᱠᱚ ᱫᱚᱦᱚ ᱠᱟᱫᱟ ᱡᱟᱹᱫᱩᱜᱷᱚᱨ ᱨᱮ᱾ ᱚᱱᱟ ᱜᱟᱹᱰᱤ ᱫᱚ, ᱦᱮᱸ? ᱚᱱᱟ ᱜᱟᱹᱰᱤ ᱫᱚ ᱥᱟᱥᱟᱝ ᱨᱚᱝ ᱜᱮᱭᱟ, ᱦᱮᱸ ᱥᱮ? ᱦᱮᱸ, ᱥᱟᱥᱟᱝ ᱨᱚᱝ ᱜᱮᱭᱟ᱾ ᱚᱱᱟ ᱜᱟᱯᱟ ᱤᱧ ᱦᱟᱸᱜ ᱤᱧ ᱟᱲᱟᱜᱟ ᱦᱟᱸᱜ᱾ ᱦᱳᱭ᱾ ᱦᱮᱸ, ᱚᱱᱟ ᱫᱚ ᱤᱭᱩᱴᱤᱭᱩᱵ ᱦᱮᱸ, ᱟᱫᱚ ᱱᱮᱛᱟᱨ ᱫᱚᱠᱚ ᱧᱮᱞ ᱮᱫᱟ, ᱡᱩᱫᱤ ᱴᱤᱠᱟᱹᱨᱟᱢ ᱢᱟᱥᱴᱟᱨ ᱡᱩᱫᱤᱢ ᱜᱚᱲᱚ ᱟᱭᱟ, ᱛᱟᱦᱞᱮ ᱛᱚ ᱱᱩᱭ ᱛᱚ ᱵᱤᱥᱥᱚ ᱨᱮᱱ ᱮᱠ ᱱᱟᱢᱵᱟᱨ ᱨᱮ ᱥᱟᱹᱨᱤ ᱫᱷᱚᱨᱚᱢ ᱯᱨᱚᱪᱟᱨᱚᱠ ᱮ ᱦᱩᱭᱩᱜᱼᱟ᱾ ᱯᱨᱚᱪᱟᱨ, ᱦᱮᱸ᱾ ᱟᱫᱚ ᱱᱤᱛᱚᱜ ᱡᱟᱦᱟᱸᱭ ᱚᱞᱯᱚ ᱫᱟᱜ ᱨᱮᱱ ᱰᱟᱹᱲᱠᱟᱹ ᱦᱟᱹᱠᱩ ᱞᱮᱠᱟ ᱠᱚ ᱜᱷᱟᱢᱟᱜᱚᱜ ᱠᱟᱱᱟ, ᱩᱱᱠᱩ ᱫᱚ ᱦᱩᱭᱩᱜ ᱠᱟᱱᱟ ᱠᱚ ᱢᱟᱱᱮ ᱵᱟᱝ ᱯᱟᱜᱚᱞ ᱥᱟᱹᱨᱤ ᱫᱷᱚᱨᱚᱢ ᱯᱨᱚᱪᱟᱨᱚᱠ ᱠᱚ᱾ ᱟᱨ ᱤᱧ ᱫᱚ ᱵᱟᱱᱟᱢ ᱟᱛᱮ ᱱᱚᱜᱼᱚᱭ ᱜᱷᱟᱛ ᱯᱨᱚᱛᱤᱜᱷᱟᱛ ᱤᱧ ᱫᱚ ᱦᱩᱭᱩᱜ ᱠᱟᱹᱱᱟᱹᱧ ᱯᱟᱜᱚᱞ ᱥᱟᱹᱨᱤ ᱫᱷᱚᱨᱚᱢ ᱯᱨᱚᱪᱟᱨᱚᱠ᱾ ᱦᱮᱸ, ᱦᱮᱸ, ᱦᱮᱸ᱾ ᱟᱫᱚ ᱱᱤᱭᱟᱹ ᱜᱮ ᱨᱟᱹᱥᱠᱟᱹᱧ ᱵᱩᱡᱟ, ᱡᱟᱠ, ᱤᱧ ᱫᱚ ᱡᱩᱫᱤᱧ ᱯᱟᱜᱚᱞ ᱠᱟᱱᱟ, ᱟᱯᱮ ᱫᱚ ᱵᱟᱝ ᱯᱟᱜᱚᱞ ᱮᱰᱩᱠᱮᱴᱮᱰ ᱦᱚᱲ, ᱵᱟᱝ ᱯᱟᱜᱚᱞ ᱠᱟᱛᱮ ᱥᱟᱹᱨᱤ ᱫᱷᱚᱨᱚᱢ ᱯᱨᱚᱪᱟᱨ, ᱠᱤᱱᱛᱩ ᱥᱟᱹᱨᱤ ᱫᱷᱚᱨᱚᱢ ᱫᱚᱧ ᱯᱟᱜᱚᱞ ᱦᱚᱪᱚ ᱟᱠᱟᱫ ᱯᱮᱭᱟ᱾ ᱦᱮᱸ? ᱱᱚᱣᱟ ᱜᱮ ᱤᱧ ᱫᱚ ᱜᱚᱨᱚᱵᱤᱧ ᱵᱩᱡᱟ᱾ ᱜᱚᱨᱚᱵ᱾ ᱦᱮᱸ᱾ ᱟᱫᱚ ᱱᱚᱝᱠᱟ ᱠᱟᱛᱮᱫ ᱜᱚᱝᱠᱮ ᱟᱹᱰᱤ ᱠᱚ ᱟᱠᱨᱚᱢᱚᱱ ᱠᱤᱫᱤᱧᱟ, ᱡᱮᱞᱮ ᱯᱷᱮᱞᱮ ᱠᱮᱫ ᱞᱤᱧᱟ ᱠᱚ᱾ ᱦᱮᱸ᱾ ᱱᱩᱠᱩ ᱫᱚ ᱟᱵᱚ ᱵᱮᱝᱜᱚᱞ ᱨᱮᱱ ᱜᱮᱛᱚ? ᱵᱮᱝᱜᱚᱞ ᱨᱮᱱ ᱵᱟᱝᱠᱷᱟᱱ ᱫᱚ᱾ ᱦᱮᱸ᱾ ᱜᱷᱚᱨ ᱵᱤᱫᱩᱠ ᱵᱤᱵᱷᱩᱥᱚᱱ ᱵᱟᱠᱷᱟᱡ ᱫᱚ ᱚᱠᱚᱭ ᱫᱚ ᱜᱷᱚᱨ ᱵᱤᱫᱩᱠ? ᱵᱮᱝᱜᱚᱞ ᱨᱮᱱ ᱜᱮ ᱜᱷᱚᱨ ᱵᱤᱫᱩᱠ ᱵᱤᱵᱷᱩᱥᱚᱱ᱾ ᱛᱚᱵᱮ ᱱᱤᱭᱟᱹ ᱦᱚᱸ ᱱᱩᱠᱩᱣᱟᱜ ᱟᱥᱤᱨᱵᱟᱫᱽ ᱛᱮ ᱤᱧ ᱫᱚ ᱰᱚᱜᱽ ᱨᱮᱜᱤᱧ ᱨᱟᱠᱟᱵ ᱠᱟᱱᱟ᱾ ᱠᱟᱨᱚᱱ ᱟᱵᱚᱨᱮᱱ ᱥᱟᱨᱱᱟ ᱥᱟᱱᱛᱟᱲ ᱵᱚᱭᱦᱟ ᱡᱩᱫᱤ ᱟᱹᱞᱤᱧ ᱵᱟᱨ ᱵᱟᱨ ᱵᱟᱠᱚ ᱵᱟᱯᱞᱟ ᱠᱤᱞᱤᱧᱟ, ᱛᱟᱦᱚᱞᱮ ᱠᱚᱲᱟ ᱜᱤᱫᱽᱨᱟᱹ ᱫᱚ ᱵᱟᱠᱚ ᱦᱩᱭ ᱠᱚᱜᱼᱟ᱾ ᱟᱫᱚ ᱱᱮᱛᱟᱨ ᱫᱚ ᱵᱟᱠᱚ ᱵᱟᱯᱞᱟᱭᱮᱫ ᱞᱤᱧᱟ ᱜᱚᱢᱠᱮ᱾ ᱱᱮᱛᱟᱨ ᱫᱚᱠᱚ ᱵᱩᱡᱽ ᱠᱟᱫᱟ, ᱴᱤᱠᱟᱹᱨᱟᱢ ᱢᱟᱥᱴᱟᱨ ᱡᱚ ᱵᱟᱨᱮᱢ ᱵᱟᱯᱞᱟᱭᱟ ᱮᱸᱜᱟᱛ ᱫᱚ, ᱛᱚ ᱵᱟᱨ ᱠᱚᱲᱟ ᱜᱤᱫᱽᱨᱟᱹ ᱠᱚ ᱡᱚᱱᱢᱚᱜ ᱠᱟᱱ ᱛᱟᱭᱟ᱾ ᱟᱫᱚ ᱟᱹᱞᱤᱧ ᱫᱚᱞᱤᱧ ᱢᱮᱱᱫᱟ, ᱡᱚᱛᱚ ᱵᱟᱨ ᱯᱮ ᱵᱟᱯᱞᱟᱭᱮᱱᱟ, ᱦᱚᱲ ᱫᱚᱠᱚ ᱦᱟᱲᱟᱢ ᱵᱩᱲᱦᱤ, ᱟᱹᱞᱤᱧ ᱞᱤᱧ ᱠᱚᱲᱟ ᱠᱩᱲᱤᱜ ᱠᱟᱱᱟ᱾ ᱛᱤᱱᱟᱹᱜ ᱵᱚᱭᱚᱥ ᱵᱟᱜᱟᱜ ᱠᱟᱱ ᱛᱟᱹᱞᱤᱧᱟ, ᱩᱱᱟᱹᱜ ᱠᱚᱲᱟ ᱠᱩᱲᱤ᱾ ᱟᱨ ᱡᱚ ᱵᱟᱨ ᱠᱚ ᱵᱟᱯᱞᱟᱭᱮᱫ ᱞᱤᱧᱟ, ᱛᱚ ᱵᱟᱨ ᱠᱚᱲᱟ ᱜᱤᱫᱽᱨᱟᱹ ᱠᱚ ᱦᱩᱭᱩᱜ ᱠᱟᱱᱟ᱾ ᱟᱫᱚ ᱤᱧ ᱫᱚᱧ ᱢᱮᱱᱫᱟ, ᱜᱚᱢᱠᱮ ᱠᱚ, ᱦᱮᱸ, ᱱᱚᱝᱠᱟ ᱜᱮ ᱟᱹᱞᱤᱧ ᱫᱚ ᱵᱟᱯᱞᱟ ᱤᱫᱤ ᱞᱤᱧ ᱯᱮ, ᱵᱟᱯᱞᱟ ᱤᱫᱤ ᱞᱤᱧ ᱯᱮ᱾ ᱟᱨ ᱡᱚ ᱵᱟᱨ ᱵᱟᱯᱞᱟᱧᱟ, ᱛᱚ ᱵᱟᱨ ᱠᱚᱲᱟ ᱠᱚ ᱦᱩᱭᱩᱜ ᱛᱟᱹᱞᱤᱧᱟ᱾ ᱮᱲᱮ ᱮᱠᱞᱟ ᱛᱮᱜᱮ ᱮᱲᱮ ᱯᱤᱞᱪᱩ ᱦᱟᱲᱟᱢ ᱯᱤᱞᱪᱩ ᱵᱩᱲᱦᱤ ᱞᱮᱠᱟ ᱟᱹᱛᱩ ᱫᱤᱥᱚᱢ ᱞᱤᱧ ᱵᱮᱱᱟᱣᱟ᱾ ᱟᱫᱚ ᱱᱮᱛᱟᱨ ᱫᱚ ᱜᱚᱢᱠᱮ ᱠᱚ ᱵᱩᱡᱽ ᱠᱟᱫᱟ, ᱢᱮᱱ ᱫᱟᱠᱚ, ᱦᱮᱸ, ᱴᱤᱠᱟᱹᱨᱟᱢ ᱛᱚ ᱵᱟᱯᱞᱟ ᱞᱮᱠᱷᱟᱱ ᱛᱚ ᱟᱫᱚ ᱱᱩᱭ ᱢᱟ ᱰᱷᱮᱨ ᱤᱫᱤᱜ ᱠᱟᱱ ᱛᱟᱭᱟ ᱠᱚ ᱵᱚᱝᱥᱚ ᱵᱩᱫᱟᱹ᱾ ᱟᱫᱚ ᱱᱮᱛᱟᱨ ᱫᱚ ᱵᱟᱯᱞᱟ ᱠᱚ ᱵᱚᱱᱫᱚ ᱠᱟᱫᱟ ᱛᱚ, ᱮᱲᱮ ᱜᱤᱫᱽᱨᱟᱹ ᱦᱚᱸ ᱵᱟᱠᱚ ᱦᱩᱭᱩᱜ ᱠᱟᱱ ᱛᱟᱹᱞᱤᱧᱟ᱾ ᱟᱫᱚ ᱵᱟᱯᱞᱟ ᱠᱚ ᱵᱚᱱᱫᱚ ᱠᱮᱫᱟ ᱠᱚ᱾ ᱦᱮᱸ᱾ ᱯᱮ ᱫᱷᱟᱣ ᱠᱚ ᱵᱟᱯᱞᱟ ᱠᱮᱫ ᱞᱤᱧᱟ᱾ ᱟᱫᱚ ᱠᱚ ᱢᱤᱛᱟᱹᱧ ᱠᱟᱱᱟ, "ᱜᱚᱢᱠᱮ, ᱟᱢᱟᱜ ᱵᱟᱹᱦᱩ ᱫᱚ ᱛᱤᱱᱟᱹᱜ ᱛᱟᱢ?" ᱟᱫᱚ ᱢᱤᱫᱴᱮᱱ ᱜᱮ᱾ ᱟᱫᱚ ᱢᱤᱫᱴᱤᱡ ᱵᱟᱹᱦᱩ ᱨᱮᱜᱮ ᱩᱱᱟᱹᱜ ᱵᱮᱯᱟᱨ᱾ ᱢᱮᱱᱫᱟ, ᱩᱱᱟᱹᱜ ᱰᱷᱮᱨ ᱯᱮ ᱫᱷᱟᱣ ᱠᱚ ᱵᱟᱯᱞᱟᱭᱮᱫ ᱞᱤᱧᱟ, ᱟᱹᱞᱤᱧ ᱜᱮ ᱵᱟᱹᱦᱩ ᱡᱟᱶᱟᱭ ᱫᱚ᱾ ᱟᱨ ᱯᱮ ᱫᱷᱟᱣ ᱠᱚ ᱵᱟᱯᱞᱟ ᱟᱠᱟᱫ ᱞᱤᱧᱟ, ᱮᱸᱜᱟᱛ ᱫᱚ ᱯᱮᱭᱟ ᱜᱤᱫᱽᱨᱟᱹ᱾ ᱟᱫᱚ ᱜᱚᱢᱠᱮ, ᱟᱞᱮ ᱮᱞᱟᱠᱟ ᱨᱮ ᱡᱟᱦᱟᱸᱭ 83 ᱢᱚᱡᱽ ᱨᱮ ᱢᱟᱹᱡᱷᱤ ᱠᱚᱠᱚ ᱛᱟᱦᱮᱸ ᱞᱮᱱᱟ, ᱟᱹᱞᱤᱧ ᱵᱟᱯᱞᱟ ᱥᱚᱢᱚᱭ, ᱦᱮᱸ? ᱟᱫᱚ ᱩᱱᱠᱩ ᱫᱚ ᱞᱟᱡᱟᱣ ᱛᱮ ᱥᱩᱨ ᱵᱟᱠᱚ ᱥᱩᱨᱩᱜᱼᱟ᱾ ᱟᱫᱚ ᱚᱱᱮ ᱢᱮᱛᱟ ᱠᱚᱣᱟᱞᱤᱧ, ᱟᱫᱚ ᱱᱮᱛᱟᱨ ᱫᱚᱠᱚ ᱢᱮᱱᱟ, "ᱴᱤᱠᱟᱹᱨᱟᱢ ᱢᱟᱥᱴᱟᱨ ᱫᱚ ᱢᱟᱹᱡᱷᱤ ᱯᱟᱨᱟᱱᱤᱠ ᱠᱚ ᱛᱩᱞᱩᱡ ᱫᱚ ᱵᱟᱭ ᱢᱮᱥᱟᱜᱼᱟ᱾" ᱦᱮᱸ, ᱟᱫᱚ ᱤᱧ ᱵᱟᱹᱧ ᱢᱮᱥᱟᱜ ᱠᱟᱱᱟ ᱥᱮ ᱟᱯᱮ ᱵᱟᱯᱮ ᱢᱮᱥᱟᱜ ᱠᱟᱱᱟ, ᱚᱱᱟ ᱧᱮᱞ ᱯᱮ᱾ ᱦᱮᱸ? ᱟᱫᱚ ᱱᱮᱛᱟᱨ ᱠᱚ ᱵᱩᱡᱽ ᱠᱟᱫᱟ, ᱵᱟᱭᱟ, ᱴᱤᱠᱟᱹᱨᱟᱢ ᱢᱟᱥᱴᱟᱨ ᱵᱟᱯᱞᱟ ᱞᱮᱱᱠᱷᱟᱱ ᱫᱚᱢᱮ ᱜᱤᱫᱽᱨᱟᱹ ᱠᱚ ᱦᱩᱭᱩᱜ ᱠᱟᱱ ᱛᱟᱭᱟ᱾ ᱦᱩᱭᱩᱜ ᱛᱟᱭᱟ᱾ ᱮᱠᱞᱟ ᱛᱮᱜᱮ ᱢᱤᱫᱴᱟᱝ ᱟᱹᱛᱩ ᱵᱮᱱᱟᱣᱟᱭ᱾ ᱛᱚ ᱯᱨᱤᱛᱷᱤᱵᱤ ᱨᱮ ᱥᱚᱛᱛᱤᱠᱟᱨ ᱜᱮ ᱤᱧ ᱨᱟᱹᱥᱠᱟᱹᱧ ᱵᱩᱡᱟ ᱜᱚᱢᱠᱮ, ᱥᱟᱹᱨᱤ ᱫᱷᱚᱨᱚᱢ ᱜᱚᱵᱮᱥᱚᱠ ᱞᱮᱠᱟᱛᱮ ᱟᱨ ᱯᱨᱚᱪᱟᱨᱚᱠ ᱞᱮᱠᱟᱛᱮ, ᱡᱮ ᱱᱚᱝᱠᱟ ᱫᱚ ᱚᱠᱚᱭ ᱦᱚᱸ ᱵᱟᱠᱚ ᱵᱟᱯᱞᱟ ᱟᱠᱟᱫ ᱠᱚᱣᱟ᱾ ᱵᱟᱝ, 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 ᱟᱨ ᱵᱟᱯᱞᱟ ᱯᱤᱪᱷᱮ ᱠᱚᱲᱟ ᱜᱤᱫᱽᱨᱟᱹ ᱠᱚ ᱦᱩᱭᱩᱜ ᱛᱟᱠᱚᱣᱟ, ᱱᱚᱝᱠᱟ ᱦᱚᱸ ᱵᱟᱝ ᱧᱮᱞ ᱟᱠᱟᱱᱟ᱾ ᱵᱟᱝ, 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 ᱵᱟᱝ᱾ ᱦᱮᱸ? ᱵᱟᱝ᱾ ᱟᱯᱮ ᱚᱱᱟ ᱠᱚᱨᱮᱢ ᱧᱮᱞ ᱵᱟᱲᱟ ᱟᱠᱟᱫᱟ? ᱵᱟᱝ, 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 ᱵᱟᱝ᱾ ᱥᱮ ᱟᱯᱮᱭᱟᱜ ᱥᱚᱠ ᱢᱮᱱᱟᱜ ᱠᱷᱟᱱ ᱟᱨᱚ ᱯᱮ ᱵᱟᱯᱞᱟᱧᱟ ᱥᱮ ᱪᱮᱫ? ᱟᱫᱚᱧ ᱢᱮᱱᱫᱟ, ᱟᱯᱮ ᱡᱷᱟᱲᱜᱨᱟᱢ ᱥᱮᱫ ᱡᱩᱫᱤ ᱥᱚᱠ ᱢᱮᱱᱟᱜ ᱛᱟᱯᱮ ᱠᱷᱟᱱ ᱵᱟᱯᱞᱟ ᱞᱮᱱᱠᱷᱟᱱ ᱟᱨᱚ ᱜᱤᱫᱽᱨᱟᱹ ᱠᱚ ᱦᱩᱭᱩᱜ ᱛᱟᱞᱮᱧᱟ, ᱟᱯᱮ ᱦᱚᱸ ᱚᱱᱟ ᱥᱩᱱᱟᱢ ᱯᱮ ᱧᱟᱢᱟ᱾ ᱡᱷᱟᱲᱜᱨᱟᱢ ᱨᱮᱛᱚ ᱟᱹᱰᱤ ᱫᱤᱱ ᱦᱚᱸ ᱛᱟᱦᱮᱸ ᱠᱟᱱ ᱛᱟᱦᱮᱸᱫ᱾ ᱚᱱᱟ ᱛᱮᱜᱮ ᱛᱚ ᱡᱷᱟᱲᱜᱨᱟᱢ ᱨᱮ ᱢᱤᱫ ᱫᱷᱟᱣ ᱯᱮ ᱵᱟᱯᱞᱟ ᱠᱤᱫᱤᱧᱟ᱾ ᱟᱫᱚ ᱤᱧᱟᱹᱜ ᱡᱟᱱᱟᱢ ᱟᱹᱛᱩ ᱨᱮ ᱢᱤᱫ ᱫᱷᱟᱣ, ᱵᱷᱟᱸᱰᱟᱱ ᱨᱮ ᱢᱤᱫ ᱫᱷᱟᱣ, ᱢᱟᱱᱮ ᱡᱚᱵᱟᱨ ᱵᱟᱯᱞᱟᱧ ᱠᱟᱱᱟ ᱠᱚ ᱮᱸᱜᱟᱛ ᱟᱯᱟᱛ᱾ ᱠᱚᱲᱟ ᱜᱤᱫᱽᱨᱟᱹ᱾ ᱟᱨ ᱡᱟᱦᱟᱸ ᱨᱮᱜᱮᱧ ᱪᱟᱞᱟᱜ ᱠᱟᱱᱟ, ᱚᱸᱰᱮ ᱜᱮ ᱵᱟᱯᱞᱟ ᱵᱷᱟᱡᱽ ᱠᱚ ᱠᱷᱚᱡᱤᱧ ᱠᱟᱱᱟ᱾ ᱟᱫᱚ ᱱᱩᱱᱟᱹᱜ ᱨᱟᱹᱥᱠᱟᱹ ᱨᱮᱱᱟᱜ ᱠᱷᱚᱵᱚᱨ, ᱦᱮᱸ? ᱦᱚᱸ᱾ ᱥᱟᱹᱨᱤ ᱫᱷᱚᱨᱚᱢ ᱥᱟᱹᱨᱤ ᱠᱷᱚᱵᱚᱨ ᱯᱟᱦᱴᱟ ᱥᱮᱫ ᱠᱷᱚᱱ ᱱᱚᱝᱠᱟᱢ ᱟᱸᱡᱚᱢ ᱠᱟᱫᱟ ᱦᱟᱲᱟᱢ ᱵᱚᱭᱮᱥ ᱨᱮ? ᱵᱟᱝ, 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 ᱵᱟᱝ᱾ ᱵᱟᱝ᱾ ᱟᱫᱚ ᱟᱹᱰᱤ ᱥᱚᱱᱢᱟᱱ ᱠᱚ ᱧᱟᱢᱟ᱾ ᱟᱨ ᱟᱞᱮ ᱱᱩᱠᱩ ᱛᱤᱨᱮᱥᱮ ᱢᱚᱣᱡᱟ ᱨᱮᱱ ᱱᱚᱱᱫᱚᱞᱟᱞ ᱵᱟᱥᱠᱮ, ᱟᱫᱚ ᱱᱚᱣᱟ ᱥᱟᱹᱨᱤ ᱫᱷᱚᱨᱚᱢ ᱥᱟᱹᱨᱤ ᱠᱷᱚᱵᱚᱨ, ᱢᱟᱱᱮ, ᱴᱚᱯᱟᱨ ᱠᱟᱛᱮ ᱱᱚᱣᱟ ᱫᱷᱚᱨᱚᱢ ᱛᱮ ᱫᱚᱦᱚᱭ ᱞᱟᱹᱜᱤᱫ ᱱᱮᱛᱟᱨ ᱫᱚ ᱜᱮᱨᱩᱣᱟ ᱵᱚᱥᱚᱱᱮ ᱦᱚᱨᱚᱜᱟ᱾ ᱚ, ᱜᱮᱨᱩᱣᱟ ᱵᱚᱥᱚᱱᱮ ᱦᱚᱨᱚᱜᱟ᱾ ᱜᱮᱨᱩᱣᱟ ᱵᱚᱥᱚᱱ᱾ ᱜᱮᱨᱩᱣᱟ ᱵᱚᱥᱚᱱᱮ ᱦᱚᱨᱚᱜᱟ᱾ ᱦᱳᱭ᱾ ᱮᱭ ᱦᱩᱭᱩᱜ ᱠᱟᱱᱟ, ᱚᱱᱟ ᱦᱚᱸ ᱥᱟᱹᱨᱤ, ᱮᱠᱫᱚᱢ ᱥᱟᱹᱨᱤ ᱠᱷᱚᱵᱚᱨ ᱠᱟᱱᱟ᱾ ᱟᱞᱮ ᱱᱚᱣᱟ ᱯᱟᱨᱜᱟᱱᱟ ᱟᱹᱛᱩ, ᱥᱮᱫᱟᱭ ᱡᱮ ᱢᱚᱦᱟᱫᱮᱵ ᱦᱟᱸᱥᱫᱟ ᱢᱮᱱᱛᱮ ᱯᱟᱨᱜᱟᱱᱟᱭ ᱛᱟᱦᱮᱸ ᱞᱮᱱᱟ, ᱠᱮᱸᱫᱟᱯᱟᱲᱟ ᱨᱮ, ᱚᱸᱰᱮ ᱨᱮᱱ ᱜᱮ ᱱᱚᱱᱫᱚᱞᱟᱞ ᱵᱟᱥᱠᱮ ᱜᱚᱢᱠᱮ ᱠᱟᱱᱟᱭ᱾ ᱱᱮᱛᱟᱨ ᱫᱚ ᱱᱚᱜᱼᱚ ᱱᱟ ᱠᱚ ᱥᱟᱹᱨᱤ ᱫᱷᱚᱨᱚᱢ ᱥᱟᱹᱨᱤ ᱠᱷᱚᱵᱚᱨ, ᱢᱟᱱᱮ ᱫᱷᱚᱨᱚᱢ ᱛᱮ ᱴᱚᱯᱟᱨ ᱫᱚᱦᱚᱭᱟ, ᱚᱱᱟᱛᱮ ᱜᱮᱨᱩᱣᱟ ᱵᱚᱥᱚᱱᱮ ᱦᱚᱨᱚᱜᱟ ᱱᱮᱛᱟᱨ᱾ ᱦᱚᱨᱚᱜᱮᱜᱼᱟ᱾ ᱱᱚᱣᱟ ᱫᱚ ᱫᱤᱥᱚᱢ ᱦᱚᱲ ᱠᱚ ᱟᱸᱡᱚᱢᱟ, ᱞᱟᱹᱭᱟᱢ ᱠᱟᱹᱱᱟᱹᱧ᱾ ᱦᱳᱭ ᱛᱚ᱾ ᱛᱚ ᱤᱧ ᱪᱮᱛᱟᱱ ᱨᱮ ᱱᱩᱱᱟᱹᱜ ᱥᱟᱹᱨᱤ ᱥᱟᱹᱨᱤ ᱜᱷᱚᱴᱚᱱᱟ ᱜᱷᱚᱴᱟᱣ ᱠᱟᱱᱟ᱾ ᱟᱠᱨᱚᱢᱚᱱ ᱟᱠᱟᱫ ᱢᱮᱭᱟ ᱠᱚ, ᱦᱮᱸ? ᱦᱮᱸ, ᱱᱚᱣᱟ ᱫᱚ ᱟᱠᱨᱚᱢᱚᱱ ᱫᱚ ᱵᱟᱝ, ᱱᱚᱣᱟ ᱫᱚ ᱥᱟᱨᱦᱟᱣ ᱠᱟᱫᱤᱧᱟ ᱠᱚ᱾ ᱥᱟᱨᱦᱟᱣ ᱟᱠᱟᱫ ᱢᱮᱭᱟ ᱠᱚ, ᱦᱚᱸ, ᱦᱚᱸ᱾ ᱱᱚᱣᱟ ᱥᱟᱨᱦᱟᱣ ᱨᱮᱱᱟᱜ ᱱᱤᱛᱚᱜ ᱫᱚ ᱚᱨᱡᱚ ᱦᱮᱸ, ᱦᱮᱸ, ᱦᱮᱸ᱾ ᱦᱚᱞᱟ ᱢᱟᱦᱫᱮᱨ ᱜᱮ ᱩᱱᱤ ᱵᱟᱵᱞᱩ ᱴᱩᱰᱩ ᱪᱮᱫ ᱞᱮᱠᱟᱭ ᱥᱟᱨᱦᱟᱣ ᱠᱤᱫᱤᱧᱟ᱾ ᱦᱳᱭ, ᱦᱳᱭ, ᱦᱮᱸ? ᱦᱳᱭ, ᱦᱳᱭ᱾ ᱤᱧ ᱟᱨ ᱚᱱᱟ ᱛᱮ ᱱᱟᱣᱟ ᱱᱟᱣᱟ ᱧᱩᱛᱩᱢᱮ ᱤᱢᱟᱹᱧ ᱠᱟᱱᱟ, ᱚᱱᱟ ᱫᱚ ᱥᱟᱨᱦᱟᱣ᱾ ᱦᱳᱭ᱾ ᱥᱚᱱᱢᱟᱱᱮ ᱮᱢᱟᱫᱤᱧᱟ ᱥᱟᱹᱨᱤ ᱛᱮ, ᱮᱲᱮ ᱛᱮ ᱛᱚ ᱟᱨ ᱵᱟᱭ ᱮᱢ ᱠᱟᱫᱤᱧᱟ᱾ ᱦᱳᱭ, ᱴᱤᱠᱟᱹᱨᱟᱢ ᱫᱚ ᱵᱟᱝ ᱴᱤᱠᱟᱹᱨᱟᱢ᱾ ᱦᱚᱸ, ᱛᱤᱱᱟᱹᱜ ᱪᱮᱦᱨᱟ, ᱱᱚᱣᱟ ᱨᱮ ᱧᱮᱞ ᱯᱮ, ᱛᱤᱱᱟᱹᱜ ᱧᱩᱛᱩᱢᱤᱧ ᱧᱟᱢ ᱮᱫᱟ᱾ ᱦᱮᱸ? ᱟᱪᱪᱷᱟ᱾ ᱨᱩᱣᱟᱹᱲᱟ ᱠᱚ᱾ ᱩᱲᱤᱥᱥᱟ ᱨᱮᱱ ᱫᱚ ᱱᱚᱝᱠᱟ ᱛᱮᱫᱚ ᱵᱟᱠᱚ ᱜᱟᱞᱢᱟᱨᱟᱣ ᱠᱟᱱᱟ᱾ ᱵᱟ, ᱩᱱᱠᱩ ᱧᱮᱞ ᱢᱮ, ᱥᱟᱨᱱᱟ ᱥᱟᱱᱛᱟᱲ ᱵᱚᱭᱦᱟ ᱡᱚᱛᱚ ᱜᱮ ᱱᱤᱛᱚᱜ ᱤᱧ ᱛᱮᱠᱚ ᱜᱟᱞᱢᱟᱨᱟᱣ ᱠᱟᱱᱟ᱾ ᱩᱱᱤ ᱮᱱᱟᱝ ᱡᱟᱦᱟᱸᱧ ᱟᱲᱟᱜ ᱟᱠᱟᱫᱮᱭᱟ, ᱦᱮᱸ? ᱩᱱᱤ ᱦᱚᱸ ᱚᱱᱠᱟ ᱫᱚ ᱵᱟᱭ ᱜᱟᱞᱢᱟᱨᱟᱣ ᱠᱟᱜᱼᱟᱭ᱾ ᱩᱱᱤ ᱱᱚᱣᱟ ᱜᱟᱞᱢᱟᱨᱟᱣ ᱟᱸᱡᱚᱢ ᱠᱟᱛᱮ ᱪᱮᱫ ᱞᱮᱠᱟ ᱫᱩᱠ ᱮ ᱟᱹᱭᱠᱟᱹᱣ ᱠᱮᱫᱟ, ᱟᱸᱡᱚᱢᱮᱫ ᱜᱮᱭᱟᱢ ᱛᱚ, ᱦᱮᱸ? ᱟᱫᱚ ᱱᱩᱠᱩ ᱫᱚ ᱨᱟᱹᱥᱠᱟᱹ ᱠᱚ ᱵᱩᱡᱽ ᱮᱫᱟ, ᱵᱮᱝᱜᱚᱞ ᱨᱮᱱ, ᱢᱟᱱᱮ, ᱵᱤᱥᱥᱟᱥᱜᱷᱟᱛᱚᱠ ᱥᱟᱨᱱᱟ ᱥᱟᱱᱛᱟᱲ ᱵᱚᱭᱦᱟ ᱠᱚᱫᱚ᱾ ᱦᱮᱸ᱾ ᱟᱨ ᱨᱚᱧᱡᱤᱛ ᱵᱚᱭᱦᱟ ᱢᱟ ᱚᱱᱮ ᱢᱟᱥᱤᱠ ᱤᱧ ᱢᱮᱱ ᱞᱮᱫ ᱠᱷᱟᱱ, ᱟᱹᱰᱤ ᱡᱳᱨ ᱢᱮᱱᱫᱟ, "ᱱᱩᱭ ᱧᱮᱞ ᱢᱮ ᱢᱟᱥᱴᱟᱨ ᱪᱮᱫ ᱞᱮᱠᱟ?" ᱟᱫᱚ ᱟᱨᱮ ᱵᱚᱭᱦᱟ, ᱟᱢ ᱠᱩᱲᱤ ᱦᱚᱯᱚᱱᱟᱜ ᱢᱟᱥᱤᱠ ᱵᱟᱝ ᱦᱩᱭ ᱞᱮᱱᱠᱷᱟᱱ, ᱢᱟᱥᱤᱠ ᱫᱚᱠᱚ ᱢᱮᱛᱟᱜᱼᱟ ᱵᱷᱟᱞᱤ, ᱢᱟᱱᱮ ᱟᱯᱟᱲᱦᱮᱫ ᱠᱟᱛᱷᱟ ᱫᱚ ᱪᱟᱸᱫᱚ ᱵᱟᱦᱟ᱾ ᱦᱳᱭ, ᱪᱟᱸᱫᱚ ᱵᱟᱦᱟ, ᱦᱳᱭ᱾ ᱛᱮᱦᱮᱧ ᱟᱢᱨᱮᱱ ᱜᱚᱜᱚ ᱦᱩᱭᱩᱜ ᱟᱨ ᱤᱧ ᱨᱮᱱ ᱜᱚᱜᱚ ᱦᱩᱭᱩᱜ᱾ ᱦᱳᱭ, ᱦᱮᱸ, ᱪᱟᱸᱫᱚ ᱵᱟᱦᱟ ᱵᱟᱝ ᱦᱩᱭ ᱞᱮᱱᱠᱷᱟᱱ, ᱨᱚᱧᱡᱤᱛ ᱵᱟᱹᱵᱩ, ᱟᱢ ᱦᱚᱸ ᱵᱟᱢ ᱦᱮᱡ ᱠᱚᱜᱼᱟ᱾ ᱦᱮᱸ? ᱟᱫᱚ ᱤᱧ ᱫᱚ ᱚᱱᱟ ᱠᱚ ᱱᱤᱭᱮ ᱜᱤᱧ ᱜᱚᱵᱮᱥᱚᱱᱟ ᱠᱟᱱᱟ᱾ ᱦᱮᱸ? ᱟᱨ ᱜᱚᱵᱮᱥᱚᱱᱟ ᱠᱟᱛᱮ ᱨᱟᱱᱤᱧ ᱟᱵᱤᱥᱠᱟᱨ ᱮᱫᱟ᱾ ᱦᱮᱸ᱾ ᱤᱧ ᱫᱚ ᱤᱭᱩᱴᱤᱭᱩᱵ ᱨᱮ ᱯᱟᱥᱱᱟᱣ ᱠᱟᱛᱮ ᱚᱱᱟ ᱤᱭᱩᱴᱤᱭᱩᱵ ᱛᱮ ᱯᱚᱭᱥᱟ ᱨᱳᱡᱽᱜᱟᱨ ᱞᱟᱹᱜᱤᱫ ᱫᱚ ᱤᱧ ᱫᱚ ᱤᱭᱩᱴᱤᱭᱩᱵ ᱫᱚ ᱵᱟᱹᱧ ᱟᱲᱟᱜ ᱮᱫᱟ᱾ ᱵᱟᱝ, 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 ᱵᱟᱝ᱾ ᱦᱮᱸ, ᱵᱟᱝ᱾ ᱛᱮᱦᱮᱧ ᱛᱤᱱᱟᱹᱜ ᱛᱤᱱᱟᱹᱜ ᱢᱟᱹᱱᱢᱤ ᱠᱚ ᱱᱟᱯᱟᱭᱚᱜ ᱠᱟᱱᱟ᱾ ᱛᱚ ᱤᱭᱩᱴᱤᱭᱩᱵ ᱨᱮ ᱱᱚᱜᱼᱚᱭ ᱞᱟᱝ ᱜᱟᱞᱢᱟᱨᱟᱜ ᱠᱟᱱᱟ, ᱱᱚᱣᱟ ᱛᱮ ᱴᱷᱩᱞᱤ ᱞᱮᱠᱷᱟᱱ ᱚᱱᱟ ᱪᱟᱸᱫᱚ ᱵᱟᱦᱟ ᱫᱚ ᱵᱚᱱᱫᱚᱜ ᱛᱟᱠᱚᱣᱟ? ᱵᱟᱝ, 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 ᱵᱟᱝ᱾ ᱛᱟᱦᱞᱮ ᱱᱩᱠᱩ ᱫᱚ ᱠᱟᱹᱴᱤᱡ ᱵᱚᱦᱚᱜ ᱨᱮᱱ ᱥᱟᱱᱛᱟᱲ, ᱦᱮᱸ᱾ ᱟᱫᱚ ᱤᱧ ᱠᱚ ᱢᱤᱛᱟᱹᱧᱟ, "ᱱᱩᱭ ᱫᱚ ᱵᱷᱟᱥᱟᱭ ᱵᱟᱹᱲᱤᱡᱟ᱾" ᱛᱚ ᱟᱢ ᱟᱜᱮᱢ ᱵᱟᱹᱲᱤᱡ ᱠᱮᱫᱟ ᱥᱮ ᱤᱧ ᱟᱜᱮᱧ ᱵᱟᱹᱲᱤᱡ ᱠᱮᱫᱟ? ᱵᱟᱹᱲᱤᱡ ᱠᱮᱫᱟ᱾ ᱛᱮᱦᱮᱧ ᱢᱟ ᱱᱚᱣᱟ ᱠᱚ ᱛᱚᱯᱮ ᱟᱸᱡᱚᱢ ᱮᱫᱟ ᱛᱚ ᱫᱤᱥᱚᱢ ᱦᱚᱲ, ᱡᱮ ᱛᱟᱦᱞᱮ ᱩᱱᱠᱩ ᱠᱚ ᱵᱤᱪᱟᱹᱨᱟ, ᱩᱱᱠᱩ ᱠᱚ, ᱦᱮᱸ᱾ ᱦᱮᱸ, ᱦᱮᱸ, ᱦᱮᱸ᱾ ᱟᱫᱚ ᱡᱟᱠ, ᱟᱫᱚ ᱟᱫᱷᱮᱠ ᱠᱚᱫᱚ ᱠᱚ ᱵᱟᱵᱟ ᱦᱟᱹᱧ ᱞᱟᱹᱜᱤᱫ, ᱠᱟᱨᱚᱱ ᱵᱟᱱᱟᱢ ᱨᱮᱛᱟ ᱛᱮ ᱠᱩᱲᱤ ᱠᱚᱧ ᱯᱚᱴᱟᱣ ᱟᱠᱟᱫ ᱠᱚᱣᱟ, ᱢᱟᱱᱮ ᱟᱠᱚᱨᱮᱱ ᱮᱸᱜᱟᱛ ᱛᱮᱫ ᱠᱚᱧ ᱯᱚᱴᱟᱣ ᱟᱠᱟᱫ ᱠᱚᱣᱟ᱾ ᱦᱮᱸ᱾ ᱨᱚᱧᱡᱤᱛ, ᱦᱮᱸ, ᱨᱚᱧᱡᱤᱛ ᱠᱩᱢᱟᱨ ᱦᱟᱸᱥᱫᱟ ᱤᱭᱟᱹ᱾ ᱦᱮᱸ, ᱦᱮᱸ, ᱦᱮᱸ᱾ ᱟᱹᱰᱤ ᱨᱟᱹᱥᱠᱟᱹᱧ ᱵᱩᱡᱟ ᱜᱚᱝᱠᱮ, ᱵᱩᱡ ᱫᱟᱢ? ᱦᱮᱸ, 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 ᱦᱮᱸ᱾ ᱡᱮ ᱱᱩᱱᱟᱹᱜ ᱵᱷᱟᱜᱽᱭᱚᱵᱟᱱ ᱤᱧ ᱥᱟᱹᱨᱤ ᱫᱷᱚᱨᱚᱢ ᱞᱮᱠᱟ ᱠᱟᱛᱮᱧ ᱡᱚᱱᱢᱚ ᱟᱠᱟᱱᱟ, ᱵᱟᱹᱧ ᱵᱟᱲᱟᱭ ᱠᱟᱱ ᱛᱟᱦᱮᱱᱟ᱾ ᱦᱮᱸ᱾ ᱟᱫᱚ ᱵᱤᱥᱥᱚ ᱨᱮᱱ ᱦᱚᱲ ᱛᱮᱦᱮᱧ ᱥᱟᱹᱨᱤ ᱟᱨ ᱮᱲᱮ ᱠᱚ ᱵᱟᱲᱟᱭᱮᱫᱟ᱾ ᱵᱟᱲᱟᱭᱮᱫᱟ᱾ ᱦᱮᱸ᱾ ᱦᱳᱭ᱾ ᱟᱨ ᱱᱚᱣᱟ ᱨᱮᱱ ᱜᱮ ᱦᱚᱨᱛᱟ ᱠᱚᱨᱛᱟ ᱵᱤᱫᱷᱟᱛᱟ ᱤᱧ ᱨᱮᱱ ᱛᱟᱞᱟ ᱫᱟᱫᱟ ᱫᱚᱠᱚ ᱥᱟᱨᱱᱟ ᱫᱷᱚᱨᱚᱢ ᱟᱹᱛᱩ ᱢᱟᱹᱡᱷᱤ ᱞᱮᱫᱮᱭᱟ ᱠᱚ᱾ ᱟᱨ ᱩᱱᱤ ᱢᱟᱹᱡᱷᱤ ᱠᱟᱛᱮᱫ ᱜᱮᱠᱚ ᱵᱟᱯᱞᱟ ᱟᱠᱟᱫ ᱠᱤᱱᱟ᱾ ᱦᱮᱸ᱾ ᱟᱨ ᱟᱠᱚ ᱫᱚ ᱢᱚᱡᱟ ᱠᱚ ᱧᱮᱞ ᱮᱫᱟ᱾ ᱦᱮᱸ, ᱢᱚᱡᱟ ᱠᱚ ᱧᱮᱞᱮᱫᱼᱟ᱾ ᱦᱮᱸ᱾ ᱜᱚᱡ ᱪᱮᱛᱟᱱ ᱨᱮ᱾ ᱦᱮᱸ, ᱵᱟᱝ ᱵᱷᱟᱸᱰᱟᱱ ᱦᱩᱭ ᱠᱟᱱᱟ, ᱦᱮᱸ ᱥᱮ? ᱟᱹᱰᱤ ᱪᱮᱦᱨᱟ ᱠᱚ ᱠᱟᱹᱢᱤ ᱠᱟᱜᱼᱟ᱾ ᱦᱮᱸ, ᱠᱟᱹᱢᱤ ᱠᱟᱜᱼᱟ᱾ ᱵᱟᱝᱟ, ᱩᱲᱤᱥᱥᱟ ᱠᱚᱨᱮᱱ ᱠᱚ ᱡᱩᱫᱤ ᱠᱚ ᱠᱚᱱᱴᱟᱠᱴ ᱠᱟᱛᱮ ᱠᱚ ᱨᱚᱯᱚᱲ ᱵᱩᱡᱷᱟᱹᱣ ᱠᱟᱜᱼᱟ, ᱢᱮᱛᱟ ᱠᱚᱣᱟᱢ ᱟᱯᱮ ᱜᱮ ᱢᱟ ᱫᱷᱚᱨᱚᱢ ᱯᱟᱸᱡᱟᱭ ᱛᱟᱵᱚᱱ ᱯᱮ, ᱚᱠᱟᱴᱟᱜ ᱵᱚᱱ ᱦᱮᱸ, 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 ᱦᱮᱸ᱾ ᱤᱧ ᱢᱟ ᱤᱧ ᱞᱮᱠᱟᱛᱤᱧ ᱯᱟᱸᱡᱟ ᱧᱟᱢ ᱟᱠᱟᱫᱼᱟ ᱱᱚᱣᱟᱴᱟᱜ᱾ ᱦᱮᱸ, ᱦᱮᱸ, ᱦᱮᱸ᱾ ᱟᱫᱚ ᱚᱱᱮ ᱛᱚ ᱵᱟᱠᱚ ᱞᱟᱹᱭ ᱫᱟᱲᱮᱭᱟᱜ ᱠᱟᱱᱟ᱾ ᱢᱤᱫᱴᱤᱡ ᱜᱚᱝᱠᱮ ᱢᱟᱭ ᱞᱟᱹᱭ ᱠᱮᱫ, ᱢᱮᱱᱫᱟ ᱦᱟᱱᱮ ᱯᱤᱞᱪᱩ ᱦᱟᱲᱟᱢ ᱯᱤᱞᱪᱩ ᱵᱩᱲᱦᱤ ᱦᱟᱱᱮ ᱠᱟᱹᱯᱤ ᱵᱩᱨᱩ ᱪᱮᱫ ᱚᱸᱰᱮ ᱠᱚᱠᱚ ᱟᱜᱼᱥᱟᱨ ᱠᱚᱠᱚ ᱢᱟᱜ ᱠᱤᱱᱟ᱾ ᱦᱮᱸ, ᱟᱫᱚ ᱱᱚᱣᱟ ᱛᱮᱜᱮ ᱦᱟᱸᱜ ᱤᱭᱟᱹ ᱠᱚᱯᱮ, ᱞᱟᱜᱟ ᱠᱚᱯᱮ ᱡᱤᱵᱽᱼᱡᱤᱭᱟᱹᱞᱤ ᱠᱚ᱾ ᱡᱤᱵᱽᱼᱡᱤᱭᱟᱹᱞᱤ ᱠᱚ᱾ ᱟᱫᱚᱧ ᱢᱮᱱᱫᱟᱹᱧ, ᱚᱱᱟ ᱢᱟ ᱜᱚᱞᱯᱚ ᱠᱟᱱᱟ ᱜᱚᱝᱠᱮ, ᱦᱚᱲ ᱠᱷᱚᱡ ᱜᱮ ᱦᱚᱲ ᱠᱚ ᱡᱚᱱᱢᱚᱜᱼᱟ, ᱢᱮᱨᱚᱢ ᱠᱷᱚᱡ ᱜᱮ ᱢᱮᱨᱚᱢ ᱠᱚ ᱡᱚᱱᱢᱚᱜᱼᱟ᱾ ᱦᱮᱸ, ᱮᱨᱯᱚᱨ ᱥᱟᱹᱨᱤ ᱪᱚ ᱮᱢᱟᱫᱮ ᱪᱚ ᱵᱟᱝ ᱪᱚ, ᱚᱱᱟ ᱢᱟ ᱜᱚᱞᱯᱚ ᱞᱮᱠᱟ ᱵᱚᱱ ᱟᱸᱡᱚᱢᱮᱫ᱾ ᱦᱳᱭ, ᱦᱳᱭ, ᱦᱮᱸ᱾ ᱛᱚᱵᱮ ᱱᱤᱭᱟᱹ ᱫᱚ ᱯᱟᱹᱛᱭᱟᱹᱣ ᱠᱟᱱᱟ, ᱡᱟᱦᱟᱸᱭ ᱢᱟᱨᱟᱝ ᱵᱩᱨᱩ ᱵᱚᱱ ᱢᱮᱛᱟᱭ ᱠᱟᱱᱟ, ᱤᱧ ᱫᱚ ᱟᱭᱳ ᱵᱟᱵᱟ ᱜᱮ ᱢᱟᱨᱟᱝ ᱵᱩᱨᱩᱧ ᱢᱚᱱᱮᱭᱮᱭᱟ᱾ ᱦᱳᱭ, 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 ᱟᱨ ᱡᱟᱦᱟᱸᱭ ᱡᱟᱦᱮᱨ ᱮᱨᱟ ᱵᱚᱱ ᱢᱮᱛᱟᱭ ᱠᱟᱱᱟ, ᱡᱟᱦᱟᱸ ᱨᱮ ᱮᱨ ᱮᱱᱟ, ᱡᱟᱦᱟᱸ ᱨᱮ ᱮᱨ ᱮᱱᱟ, ᱚᱠᱟᱨᱮ ᱮᱨ ᱮᱱᱟ? ᱟᱭᱳ ᱠᱩᱠᱷᱤ ᱨᱮ ᱮᱨ ᱮᱱᱟ ᱤᱛᱟᱹ᱾ ᱦᱮᱸ, ᱦᱮᱸ, ᱦᱮᱸ᱾ ᱦᱮᱸ, ᱛᱟᱦᱞᱮ ᱩᱱᱤ ᱫᱚ ᱡᱟᱦᱮᱨ ᱟᱭᱳ᱾ ᱦᱮᱸ? ᱡᱟᱦᱮᱨ ᱟᱭᱳ᱾ ᱟᱫᱚ ᱱᱩᱠᱤᱱ ᱜᱮ ᱤᱧ ᱫᱩᱧ ᱩᱨᱩᱢ ᱠᱤᱱᱟ ᱯᱳᱭᱞᱳ ᱫᱚ᱾ ᱦᱮᱸ᱾ ᱦᱮᱸ, ᱩᱱᱠᱤᱱ ᱜᱮ᱾ ᱦᱮᱸ, ᱩᱱᱠᱤᱱ ᱜᱮ ᱤᱧ ᱨᱮᱱ ᱢᱟᱨᱟᱝ ᱵᱩᱨᱩ ᱡᱟᱦᱮᱨ ᱟᱭᱳ᱾ ᱡᱟᱦᱮᱨ ᱟᱭᱳ᱾ ᱟᱫᱚ ᱛᱟᱦᱚᱞᱮ ᱢᱟᱨᱟᱝ ᱵᱩᱨᱩ ᱡᱟᱦᱮᱨ ᱫᱚ ᱵᱚᱸᱜᱟ ᱦᱚᱯᱚᱱ ᱠᱟᱱᱟ ᱵᱚᱱ, ᱚᱱᱟ ᱢᱮᱱ ᱜᱮᱭᱟ ᱵᱚᱱ ᱥᱮ, ᱵᱚᱸᱜᱟ ᱦᱚᱯᱚᱱ᱾ ᱵᱚᱸᱜᱟ ᱦᱚᱯᱚᱱ᱾ ᱦᱮᱸ, ᱛᱟᱦᱚᱞᱮ ᱢᱟᱨᱟᱝ ᱵᱩᱨᱩ ᱡᱟᱦᱮᱨ ᱫᱚ ᱵᱚᱸᱜᱟ ᱠᱟᱱᱟ ᱠᱚ, ᱛᱟᱦᱚᱞᱮ ᱟᱵᱚ ᱫᱚ ᱥᱟᱱᱛᱟᱲ ᱫᱚ ᱵᱚᱸᱜᱟ ᱦᱚᱯᱚᱱ ᱠᱟᱱᱟ ᱵᱚᱱ᱾ ᱵᱚᱸᱜᱟ ᱦᱚᱯᱚᱱ ᱠᱟᱱᱟ ᱵᱚᱱ᱾ ᱦᱮᱸ, ᱵᱚᱸᱜᱟ ᱦᱚᱯᱚᱱ ᱪᱟᱸᱫᱚ ᱦᱚᱯᱚᱱ ᱵᱚᱱ ᱢᱮᱱᱮᱫ ᱜᱮᱭᱟ ᱥᱮ᱾ ᱟᱫᱚ ᱱᱩᱱᱟᱹᱜ ᱪᱮᱦᱨᱟ ᱥᱟᱱᱛᱟᱲᱤ ᱥᱟᱹᱨᱤ ᱫᱷᱚᱨᱚᱢ ᱤᱛᱤᱦᱟᱥ ᱤᱧᱟᱹᱜ ᱡᱤᱭᱚᱱ ᱪᱮᱛᱟᱱ ᱨᱮ ᱛᱮᱭᱟᱨ ᱟᱠᱟᱱᱟ, ᱮᱵᱚᱝ ᱱᱚᱣᱟ ᱫᱚ ᱡᱚᱛᱚ ᱦᱚᱲ ᱜᱮ ᱥᱤᱠᱷᱱᱟᱹᱛ ᱠᱚ ᱧᱟᱢ ᱮᱫᱟ᱾ ᱦᱮᱸ, ᱟᱨ ᱧᱟᱢ ᱟᱠᱚ᱾ ᱟᱨ ᱱᱚᱣᱟ ᱞᱟᱹᱜᱤᱫ ᱜᱮ ᱥᱟᱹᱨᱤ ᱫᱷᱚᱨᱚᱢ ᱦᱚᱸᱭ ᱢᱮᱢᱮᱱ ᱠᱟᱱᱟ᱾ ᱢᱟᱱᱮ ᱥᱟᱹᱨᱤ ᱫᱷᱚᱨᱚᱢᱮ ᱞᱟᱹᱞᱟᱹᱭ ᱠᱟᱱᱟ ᱡᱮ ᱱᱩᱭ ᱱᱚᱝᱠᱟ ᱞᱮᱠᱷᱟᱱ ᱜᱮ ᱥᱟᱹᱨᱤ ᱫᱷᱚᱨᱚᱢ ᱫᱚ ᱯᱟᱥᱱᱟᱜᱼᱟ᱾ ᱯᱟᱥᱱᱟᱜᱼᱟ᱾ ᱛᱮᱦᱮᱧ ᱫᱚ ᱚᱱᱟ ᱫᱚ ᱮᱲᱮ ᱮᱲᱮ ᱫᱚ ᱵᱟᱝ ᱯᱟᱥᱱᱟᱜ ᱠᱟᱱᱟ᱾ ᱥᱟᱹᱨᱤ ᱥᱟᱹᱨᱤ ᱯᱟᱥᱱᱟᱣ ᱥᱟᱹᱨᱤ ᱥᱟᱹᱨᱤ ᱯᱟᱥᱱᱟᱜ ᱠᱟᱱᱟ᱾ ᱯᱟᱥᱱᱟᱣ ᱠᱟᱱᱟ, ᱯᱟᱥᱱᱟᱣ ᱠᱟᱱᱟ᱾ ᱦᱮᱸ᱾ ᱩᱱᱤ ᱦᱚᱞᱟ ᱠᱚᱲᱟ ᱡᱟᱦᱟᱸ ᱤᱧᱮ ᱧᱩᱛᱩᱢ ᱠᱮᱫᱤᱧᱟ, ᱱᱚᱣᱟ ᱟᱨ ᱢᱤᱫᱴᱮᱱ ᱱᱟᱣᱟ ᱧᱩᱛᱩᱢ᱾ ᱦᱮᱸ, ᱡᱟᱠ, ᱟᱢ ᱫᱚᱢ ᱩᱪᱪᱟᱨᱚᱱ ᱠᱮᱫᱟ ᱡᱮ ᱱᱚᱣᱟ ᱠᱚᱦᱚᱸ ᱤᱧ ᱧᱩᱛᱩᱢ ᱤᱢᱟᱹᱧ ᱯᱮ, ᱟᱨᱚ ᱚᱠᱚᱭ ᱠᱚ ᱪᱮᱫ ᱠᱚᱯᱮ ᱤᱢᱟᱹᱧᱟ᱾ ᱚᱱᱟ ᱦᱚᱸᱧ ᱦᱟᱛᱟᱣ ᱠᱟᱜ ᱛᱟᱯᱮᱭᱟ᱾ ᱚᱱᱟ ᱦᱚᱸ ᱤᱧᱟᱹᱜ ᱫᱚ ᱡᱚᱛᱚ ᱜᱮᱛᱚ ᱥᱟᱹᱨᱤ, ᱚᱠᱟ ᱦᱚᱸ ᱵᱟᱝ ᱮᱲᱮᱭᱟ᱾ ᱮᱲᱮᱭᱟ᱾ ᱦᱮᱸ᱾ ᱱᱚᱜᱼᱚᱭ ᱡᱟᱦᱟᱸ ᱧᱩᱛᱩᱢᱮᱢ ᱧᱩᱢ ᱠᱮᱫᱟ ᱥᱮ, ᱱᱚᱣᱟ ᱫᱚ ᱟᱨᱚ ᱵᱷᱟᱞᱤ ᱧᱩᱛᱩᱢ ᱠᱟᱱᱟ᱾ ᱦᱮᱸ᱾ ᱱᱚᱣᱟ ᱛᱮᱫ ᱦᱚᱸ ᱢᱮᱱᱟᱜ ᱜᱮᱛᱤᱧ ᱜᱮᱭᱟ ᱥᱮ, ᱮᱲᱮ ᱫᱚ ᱵᱟᱝ ᱥᱮ᱾ ᱮᱲᱮᱭᱟᱜ ᱦᱚᱸ ᱥᱟᱹᱨᱤ ᱜᱮᱭᱟ ᱚᱱᱟ ᱫᱚ᱾ ᱮᱲᱮ ᱢᱟᱱᱮ ᱚᱱᱟ ᱦᱚᱸ ᱥᱟᱹᱨᱤ ᱜᱮ᱾ ᱦᱮᱸ, ᱟᱨ ᱡᱟᱦᱟᱸᱭᱮ ᱢᱮᱢᱮᱱ ᱠᱟᱱᱟ, ᱩᱱᱤᱭᱟᱜ ᱦᱚᱸ ᱢᱮᱱᱟᱜ ᱜᱮᱭᱟ᱾ ᱩᱱᱤᱭᱟᱜ ᱦᱚᱸ ᱢᱮᱱᱟᱜᱼᱟ᱾ ᱦᱮᱸ? ᱦᱚᱸ, ᱩᱱᱤᱭᱟᱜ ᱦᱚᱸ ᱢᱮᱱᱟᱜᱼᱟ᱾ ᱟᱫᱚ ᱚᱱᱟ ᱵᱟᱵᱩᱞᱟᱞ ᱥᱮ ᱵᱟᱵᱩᱞᱟᱞ ᱡᱟᱦᱟᱸ, ᱚᱱᱟ ᱞᱟᱞ ᱛᱮ ᱵᱟᱫ ᱠᱟᱛᱮ ᱤᱧᱟᱹᱜ ᱡᱟᱦᱟᱸ ᱧᱩᱛᱩᱢ ᱧᱩᱢ ᱠᱮᱫᱟᱢ ᱚᱱᱟ, ᱟᱨ ᱚᱱᱟ ᱞᱟᱞ ᱛᱮ ᱵᱟᱫ ᱠᱟᱛᱮ ᱟᱨ ᱵᱟᱹᱵᱩ ᱢᱮᱥᱟ ᱠᱷᱟᱡ ᱪᱮᱫ ᱦᱩᱭᱩᱜᱼᱟ ᱢᱟᱥᱮ ᱞᱟᱹᱭ ᱢᱮᱥᱮ ᱟᱢ ᱜᱮ? ᱢᱟ᱾ ᱟᱢ ᱫᱚ ᱞᱟᱹᱭ ᱢᱮᱥᱮ, ᱥᱟᱹᱨᱤᱭᱟᱜ ᱜᱮᱢ ᱞᱟᱹᱭ ᱫᱟ ᱥᱮ ᱮᱲᱮᱭᱟᱜ ᱫᱚ ᱵᱟᱝ? ᱞᱟᱹᱭ ᱢᱮᱥᱮ᱾ ᱚᱱᱟ ᱞᱟᱞ ᱛᱮ ᱵᱟᱫᱟᱜ ᱢᱮ, ᱵᱟᱹᱵᱩ ᱛᱮ ᱫᱚᱦᱚᱭ ᱢᱮ᱾ ᱟᱨ ᱱᱟᱰᱮ ᱡᱟᱦᱟᱸᱭ ᱧᱩᱛᱩᱢ ᱠᱤᱫᱤᱧᱟ ᱩᱱᱤ ᱜᱚᱢᱠᱮ, ᱚᱱᱟ ᱞᱟᱦᱟᱨᱮ ᱮᱢᱟᱜ ᱢᱮ ᱟᱨ ᱚᱱᱟ ᱵᱟᱹᱵᱩ ᱢᱮᱥᱟᱜ ᱢᱮ᱾ ᱪᱮᱫ ᱞᱮᱠᱟ ᱜᱟᱱᱚᱜᱼᱟ? ᱢᱟᱥᱮ ᱢᱟ ᱞᱟᱹᱭ ᱢᱮᱥᱮ᱾ ᱰᱮᱠᱮ ᱵᱟᱹᱵᱩ᱾ ᱰᱮᱠᱮ ᱵᱟᱹᱵᱩ᱾ ᱟᱫᱚ ᱫᱤᱥᱚᱢ ᱦᱚᱲ ᱠᱚ ᱟᱸᱡᱚᱢ ᱛᱟᱞᱟᱝᱟ, ᱛᱤᱱᱟᱹᱜ ᱨᱟᱹᱥᱠᱟᱹ ᱠᱚ ᱵᱩᱡᱟ, ᱞᱟᱹᱭ ᱢᱮᱥᱮ, ᱦᱮᱸ? ᱟᱫᱚ ᱟᱢ ᱫᱚ ᱥᱟᱹᱨᱤ, ᱩᱱᱤ ᱦᱚᱸ ᱥᱟᱹᱨᱤᱭᱟᱜ ᱜᱮ ᱞᱟᱹᱭ ᱠᱟᱫᱟ᱾ ᱦᱳᱭ, ᱟᱡ ᱢᱮᱱᱫᱟ ᱮᱲᱮᱭᱟᱜ ᱫᱚ ᱵᱟᱝ᱾ ᱩᱱᱤ ᱦᱚᱸ ᱥᱟᱹᱨᱤᱭᱟᱜ ᱜᱮ ᱞᱟᱹᱭ ᱠᱟᱜᱼᱟᱭ᱾ ᱛᱟᱦᱞᱮ ᱤᱧ ᱴᱷᱮᱱ ᱫᱚ ᱩᱱᱤ ᱥᱚᱱᱢᱟᱱ, ᱚᱱᱟᱛᱤᱧ ᱢᱮᱛᱟᱭ ᱠᱟᱱᱟ, ᱥᱤᱨᱥᱚ ᱨᱤᱧ ᱨᱟᱠᱟᱵ ᱠᱮᱫ ᱢᱮᱭᱟ, ᱥᱟᱹᱨᱤ ᱫᱷᱚᱨᱚᱢ ᱰᱚᱜᱽ ᱨᱮᱢ ᱨᱟᱠᱟᱵ ᱠᱮᱫ ᱛᱟᱞᱮ᱾ ᱥᱚᱢᱢᱟᱱᱤᱧ ᱮᱢᱟᱢ ᱠᱟᱱᱟ᱾ ᱛᱟᱦᱞᱮ ᱧᱮᱞ ᱢᱮ, ᱥᱟᱹᱨᱤᱭᱟᱜ ᱢᱮᱱᱟᱜ ᱦᱚᱛᱮ ᱛᱮ ᱥᱟᱹᱨᱤ ᱥᱟᱹᱨᱤ ᱨᱚᱲ ᱟᱠᱟᱫᱤᱧᱟᱭ᱾ ᱦᱳᱭ᱾ ᱟᱫᱚ ᱟᱡ ᱫᱚ ᱢᱮᱱᱫᱟ, "ᱴᱤᱠᱟᱹᱨᱟᱢ ᱢᱟᱥᱴᱟᱨ ᱢᱮᱛᱟᱭ ᱠᱷᱟᱡ ᱜᱮ ᱦᱟᱹᱥᱩᱭᱮᱭᱟ᱾" ᱦᱳᱭ, ᱦᱟᱹᱥᱩᱭᱮᱭᱟ, ᱨᱟᱹᱜᱤᱜᱼᱟᱭ᱾ ᱤᱧ ᱫᱚ ᱦᱟᱹᱥᱩᱭ ᱛᱮ ᱚᱱᱟ ᱥᱟᱹᱨᱤᱭᱟᱜ ᱢᱮᱱᱟᱜ ᱛᱤᱧ ᱛᱮᱜᱮ ᱢᱮᱛᱟ ᱠᱟᱫᱤᱧᱟ᱾ ᱦᱳᱭ᱾ ᱠᱤᱱᱛᱩ ᱱᱤᱛᱚᱜ ᱩᱱᱤ ᱜᱚᱝᱠᱮᱧ ᱢᱮᱛᱟᱭᱟ, ᱢᱮᱱᱟ, "ᱟᱢ ᱦᱚᱸ ᱛᱟᱦᱞᱮ ᱦᱟᱹᱛᱲᱟᱹᱣ ᱞᱮᱜᱟᱜ ᱢᱮ᱾" ᱦᱳᱭ, ᱢᱮᱱᱟᱜ ᱛᱟᱢᱟ ᱥᱮ ᱵᱟᱹᱱᱩᱜ ᱛᱟᱢᱟ? ᱟᱨ ᱢᱮᱱᱟᱜ ᱛᱟᱢ ᱠᱷᱟᱱ ᱫᱚ ᱛᱟᱦᱞᱮ ᱡᱟᱦᱟᱸᱢ ᱧᱩᱛᱩᱢ ᱠᱮᱫᱟ, ᱚᱱᱟ ᱧᱩᱛᱩᱢ ᱛᱮ᱾ ᱢᱟᱥᱮ ᱧᱩᱛᱩᱢᱟᱭ ᱢᱮᱥᱮ᱾ ᱢᱟᱥᱮ ᱧᱩᱛᱩᱢᱟᱭ ᱢᱮ, ᱫᱚᱦᱲᱟ ᱧᱩᱛᱩᱢᱟᱭ ᱢᱮ᱾ ᱰᱮᱠᱮ ᱵᱟᱹᱵᱩ, ᱰᱮᱠᱮ ᱵᱟᱹᱵᱩ᱾ ᱫᱤᱥᱚᱢ ᱦᱚᱲ ᱠᱚ ᱟᱸᱡᱚᱢᱟ, ᱞᱟᱸᱫᱟ ᱞᱟᱸᱫᱟ ᱛᱮ ᱞᱟᱡ ᱠᱚ ᱪᱟᱯᱚᱜᱼᱟ᱾ ᱤᱧᱟᱹᱜ ᱫᱚ ᱨᱟᱹᱜᱤ ᱵᱟᱹᱱᱩᱜᱼᱟ ᱛᱚ, ᱠᱟᱨᱚᱱ ᱚᱱᱟ ᱠᱚ ᱛᱮᱜᱮ ᱤᱧ ᱫᱩᱧ ᱥᱟᱹᱨᱤ ᱫᱷᱚᱨᱚᱢ ᱠᱟᱱᱟ᱾ ᱪᱮᱫᱟᱜ ᱮᱢ ᱨᱟᱹᱜᱤᱜᱼᱟ? ᱟᱢ ᱚᱠᱟ ᱞᱮᱠᱟᱢ ᱢᱤᱛᱟᱹᱧ ᱠᱟᱱᱟ, ᱢᱮᱱ, ᱢᱤᱛᱟᱹᱧ ᱢᱮ᱾ ᱦᱮᱸ, ᱦᱮᱸ᱾ ᱟᱫᱚ ᱚᱱᱟ ᱠᱚᱜᱮ ᱤᱧᱟᱹᱜ ᱫᱚ ᱥᱟᱹᱨᱤ ᱫᱷᱚᱨᱚᱢ ᱠᱟᱱᱟ᱾ ᱦᱮᱸ, ᱥᱟᱹᱨᱤ ᱫᱷᱚᱨᱚᱢ᱾ ᱛᱟᱦᱞᱮ ᱥᱟᱹᱨᱤ ᱫᱷᱚᱨᱚᱢ ᱪᱮᱫ ᱞᱮᱠᱟ ᱯᱟᱥᱱᱟᱜ ᱠᱟᱱᱟ, ᱱᱮᱴ ᱨᱮ ᱵᱩᱡᱽ ᱫᱟᱲᱮᱭᱟᱜ ᱠᱟᱱᱟ? ᱟᱹᱰᱤ ᱦᱚᱲ ᱠᱚ ᱧᱮᱞᱮᱜᱼᱟ, ᱟᱹᱰᱤ ᱦᱚᱲ᱾ ᱟᱨ ᱡᱟᱦᱟᱸᱭ ᱵᱩᱡᱷᱟᱹᱣᱟᱱ ᱦᱚᱲ ᱠᱚᱫᱚ ᱠᱚᱱᱴᱨᱳᱵᱷᱟᱨᱥᱤ ᱨᱮᱫᱚ ᱵᱟᱠᱚ ᱪᱟᱞᱟᱜᱼᱟ ᱩᱱᱠᱩ ᱫᱚ᱾ ᱩᱱᱠᱩ ᱠᱚ ᱢᱮᱱᱫᱟ, "ᱱᱩᱭ ᱮᱲᱮ ᱡᱚᱛᱚᱭ ᱚᱴᱟᱜ ᱢᱮᱭᱟ᱾" ᱚᱴᱟᱜ ᱢᱮᱭᱟ᱾ ᱢᱮᱱᱫᱟ, "ᱟᱢ ᱚᱠᱟ ᱞᱮᱠᱟᱛᱮᱢ ᱵᱩᱡᱷᱟᱹᱣᱤᱧ ᱠᱟᱱᱟ ᱢᱟᱥᱮ?" ᱦᱮᱸ᱾ ᱚᱱᱠᱟ ᱛᱮᱜᱮ ᱟᱢ ᱫᱚ ᱮᱜᱮᱨᱤᱧ ᱢᱮᱥᱮ᱾ ᱮᱜᱮᱨᱤᱧ ᱢᱮ᱾ ᱠᱳᱱᱳ ᱵᱮᱯᱟᱨ ᱵᱟᱹᱱᱩᱜᱼᱟ᱾ ᱵᱮᱯᱟᱨ ᱵᱟᱝ᱾ ᱦᱮᱸ᱾ ᱱᱤᱛᱚᱜ ᱫᱚ ᱫᱤᱥᱚᱢ ᱦᱚᱲ ᱠᱚ ᱥᱚᱱᱢᱟᱱᱮ ᱠᱟᱱᱟ ᱥᱮ ᱩᱱᱤ? ᱦᱮᱸ᱾ ᱩᱱᱤᱭᱟᱜ ᱧᱩᱛᱩᱢ ᱧᱩᱢ ᱠᱮᱫᱟ, ᱩᱱᱤ ᱛᱤᱱᱟᱹᱜ ᱠᱚ ᱥᱚᱱᱢᱟᱱᱮ ᱠᱟᱱᱟ᱾ ᱥᱚᱱᱢᱟᱱᱮ ᱠᱟᱱᱟ᱾ ᱦᱮᱸ᱾ ᱛᱟᱦᱞᱮ ᱤᱧ ᱡᱩᱫᱤ ᱚᱱᱟ ᱠᱚ ᱵᱟᱭ ᱧᱩᱢ ᱠᱮᱭᱟ, ᱛᱟᱦᱞᱮ ᱚᱱᱟ ᱥᱚᱱᱢᱟᱱᱮ ᱧᱟᱢ ᱠᱮᱭᱟ? ᱵᱟᱝ, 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 ᱵᱟᱝ᱾ ᱛᱟᱦᱞᱮ ᱩᱱᱤ ᱟᱡ ᱦᱚᱸᱧ ᱨᱟᱠᱟᱵ ᱠᱮᱫᱮᱭᱟ ᱪᱚᱴ ᱨᱮ᱾ ᱦᱚᱸ᱾ ᱟᱨ ᱤᱧ ᱦᱚᱸ ᱪᱚᱴ ᱨᱮ ᱨᱟᱠᱟᱵ ᱠᱟᱫᱤᱧᱟ᱾ ᱨᱟᱠᱟᱵ ᱠᱟᱫᱤᱧᱟ᱾ ᱱᱚᱣᱟ ᱫᱚ ᱤᱛᱤᱦᱟᱥ ᱨᱮᱱᱟᱜ ᱚᱱᱟ ᱥᱚᱱᱟ ᱛᱮ ᱚᱞ ᱛᱟᱦᱮᱱᱟ᱾ ᱦᱚᱸ᱾ ᱵᱟᱝ, ᱱᱚᱣᱟ ᱫᱚ ᱵᱟᱝ ᱫᱟᱯᱟᱞᱚᱜᱼᱟ᱾ ᱛᱚ, ᱟᱹᱰᱤ ᱟᱹᱰᱤ ᱥᱟᱨᱦᱟᱣ᱾ ᱦᱮᱸ, ᱦᱮᱸ, ᱦᱮᱸ᱾ ᱟᱫᱚ ᱥᱟᱨᱟᱠᱷᱚᱱ ᱯᱷᱳᱱ ᱦᱤᱡᱩᱜ ᱠᱟᱱᱟ, ᱥᱟᱨᱟᱠᱷᱚᱱ ᱱᱚᱜᱼᱚ ᱱᱟ ᱠᱚ ᱤᱫᱤ ᱠᱟᱛᱮ᱾ ᱟᱪᱪᱷᱟ᱾ ᱟᱫᱚ ᱤᱧ ᱡᱚᱠᱷᱚᱱ ᱡᱚᱠᱷᱚᱱ ᱥᱩᱡᱳᱜᱽ ᱤᱧ ᱧᱟᱢᱮᱫ ᱠᱷᱟᱱ ᱨᱩᱣᱟᱹᱲ ᱮᱫᱟ᱾ ᱟᱨ ᱤᱧ ᱛᱚ ᱵᱟᱹᱧ ᱢᱮᱛᱟ ᱵᱟᱲᱟ ᱠᱟᱱᱟ, "ᱮ ᱵᱟᱹᱵᱩ, ᱢᱟ ᱦᱟᱸᱜ ᱠᱚᱞ ᱠᱚᱱᱯᱷᱟᱨᱮᱱᱥ ᱛᱮ ᱜᱟᱞᱢᱟᱨᱟᱣ ᱠᱟᱛᱮ ᱨᱮᱠᱚᱨᱰ ᱛᱟᱢ᱾ ᱮ ᱵᱟᱹᱵᱩ, ᱟᱢ ᱤᱧ ᱛᱩᱞᱩᱡ ᱜᱚᱞᱯᱚ ᱠᱟᱱᱟ, ᱢᱟᱱᱮ ᱜᱟᱞᱢᱟᱨᱟᱣ ᱢᱟᱱᱮ ᱠᱟᱱᱟᱢ, ᱥᱟᱹᱨᱤ ᱥᱟᱹᱨᱤᱢ ᱜᱟᱞᱢᱟᱨᱟᱣ ᱠᱟᱱᱟ, ᱮᱸᱰᱮᱧ ᱨᱮᱠᱚᱨᱰ ᱛᱟᱢᱟ᱾" ᱦᱮᱸ᱾ ᱤᱧ ᱫᱚ ᱵᱟᱹᱧ ᱞᱟᱹᱭ ᱵᱟᱲᱟ ᱟᱢᱟ, ᱩᱱᱤ ᱤᱭᱩᱴᱤᱭᱩᱵ ᱜᱮ, ᱢᱟᱱᱮ ᱟᱢ ᱫᱚᱭ ᱥᱟᱹᱨᱤ ᱥᱮ ᱮᱲᱮᱢ ᱜᱟᱞᱢᱟᱨᱟᱣ ᱠᱟᱱᱟ ᱤᱧ ᱛᱩᱞᱩᱡ᱾ ᱜᱟᱞᱢᱟᱨᱟᱣ ᱠᱟᱱᱟ, ᱦᱳᱭ᱾ ᱟᱫᱚ ᱢᱟᱲᱟᱝ ᱫᱚᱢᱮ ᱱᱚᱜᱼᱚ ᱱᱚᱝᱠᱟ ᱠᱚ ᱟᱠᱨᱚᱢᱚᱱᱤᱧ ᱠᱟᱱ ᱛᱟᱦᱮᱱᱟ᱾ ᱱᱩᱭ ᱵᱟᱵᱟ ᱦᱚᱲ ᱡᱟᱦᱟᱸ ᱟᱠᱨᱚᱢᱚᱱ ᱚᱠᱛᱚ ᱟᱡ ᱫᱚᱭ ᱢᱮᱱ ᱠᱮᱫᱟ ᱡᱮ, "ᱴᱤᱠᱟᱹᱨᱟᱢ ᱢᱟᱥᱴᱟᱨ ᱱᱚᱝᱠᱟᱧ ᱟᱠᱨᱚᱢᱚᱱ ᱚᱠᱛᱚ ᱞᱮᱠᱷᱟᱱ ᱜᱮ ᱦᱟᱹᱥᱩᱭᱮᱭᱟ᱾" ᱦᱟᱹᱥᱩᱭᱮᱭᱟ, ᱦᱮᱸ᱾ ᱤᱧ ᱮᱲᱮ ᱜᱚᱨᱜᱟᱹᱲ ᱦᱟᱹᱥᱩᱧᱟ, ᱤᱧᱟᱹᱜ ᱚᱱᱟ ᱠᱚ ᱢᱮᱱᱟᱜ ᱛᱤᱧᱟ ᱥᱟᱹᱨᱤ ᱛᱮ᱾ ᱦᱮᱸ? ᱦᱮᱸ᱾ ᱟᱨ ᱢᱟᱲᱟᱝ ᱦᱚᱸ ᱚᱱᱠᱟ ᱫᱚᱢᱮ ᱠᱚ ᱨᱚᱜᱚᱲᱟᱣᱤᱧ ᱠᱟᱱ ᱛᱟᱦᱮᱱᱟ᱾ ᱚᱱᱮ ᱛᱮ ᱵᱚᱞᱚᱨᱟᱢᱯᱩᱨ ᱨᱮ ᱜᱤᱫᱽᱨᱟᱹ ᱯᱤᱫᱽᱨᱟᱹ ᱞᱟᱡ ᱡᱟᱞᱟ ᱛᱮᱞᱮ ᱪᱟᱞᱟᱣ ᱞᱮᱱᱟ᱾ ᱦᱮᱸ ᱥᱮ? ᱦᱟᱨᱟ ᱱᱟᱜᱽᱨᱤ᱾ ᱦᱮᱸ, ᱨᱟᱱ ᱨᱚᱜᱚᱲᱟᱣ ᱠᱷᱟᱹᱲ ᱠᱮᱫ ᱞᱮᱭᱟ ᱠᱚ᱾ ᱦᱮᱸ, ᱟᱫᱚ ᱛᱟᱦᱞᱮ ᱱᱤᱛᱚᱜ ᱡᱮ ᱦᱤᱞᱳᱜ ᱠᱷᱚᱱ ᱚᱱᱟ ᱨᱮᱠᱚᱨᱰ ᱤᱧ ᱫᱷᱩᱨᱟᱹᱣ ᱠᱟᱱᱟ, ᱢᱚᱱᱮ ᱠᱟᱜ ᱢᱮ ᱟᱢᱟᱜ ᱱᱚᱜᱼᱚᱭ ᱨᱮᱠᱚᱨᱰ ᱫᱟ᱾ ᱤᱧ ᱫᱚ ᱵᱟᱹᱧ ᱢᱮᱛᱟᱢᱟ ᱡᱮ ᱨᱮᱠᱚᱨᱰ ᱛᱟᱢᱟ, ᱟᱢ ᱴᱷᱮᱱ ᱯᱟᱨᱢᱤᱥᱚᱱ, ᱜᱷᱚᱨ ᱜᱷᱚᱨ ᱯᱟᱨᱢᱤᱥᱚᱱ, ᱟᱢᱮᱢ ᱯᱷᱳᱱ ᱟᱠᱟᱫᱤᱧᱟ ᱢᱟᱱᱮ ᱨᱮᱠᱚᱨᱰ ᱛᱟᱢᱟ᱾ ᱨᱮᱠᱚᱨᱰ ᱛᱟᱢᱟ᱾ ᱦᱮᱸ, ᱚᱱᱟᱜᱮ ᱟᱢᱮᱢ ᱯᱷᱳᱱ ᱟᱠᱟᱫᱤᱧᱟ, ᱱᱚᱣᱟ ᱛᱚ ᱥᱟᱹᱨᱤ᱾ ᱟᱢ ᱴᱷᱮᱱ ᱟᱨ ᱯᱟᱨᱢᱤᱥᱚᱱ, ᱦᱮᱸ, ᱟᱢ ᱴᱷᱮᱱ ᱟᱨ ᱯᱟᱨᱢᱤᱥᱚᱱ ᱤᱧ ᱦᱟᱛᱟᱣᱟ? ᱮ ᱜᱚᱝᱠᱮ, ᱢᱟᱧ ᱨᱮᱠᱚᱨᱰ ᱛᱟᱢᱟ ᱥᱮ ᱵᱟᱹᱧ ᱨᱮᱠᱚᱨᱰ ᱛᱟᱢᱟ? ᱜᱟᱹᱲ ᱢᱟᱨᱟᱝ ᱨᱮᱱ ᱯᱷᱳᱱ ᱟᱠᱟᱫᱤᱧ ᱠᱷᱟᱱ ᱨᱮᱠᱚᱨᱰ ᱛᱟᱢᱟ, ᱵᱮᱥᱚᱜ ᱠᱟᱱ ᱵᱟᱹᱲᱤᱡᱚᱜ ᱠᱟᱱ᱾ ᱪᱮᱫ ᱮᱢ ᱞᱟᱹᱭ ᱠᱟᱜ ᱵᱟᱢ ᱞᱟᱹᱭ ᱠᱟᱜ, ᱚᱱᱟ ᱫᱚ ᱦᱟᱸᱜ᱾ ᱟᱫᱚ ᱛᱟᱦᱞᱮ ᱱᱚᱜᱼᱚᱭ ᱤᱧ ᱫᱚ ᱦᱟᱸᱜ ᱱᱤᱛᱚᱜ ᱫᱚ ᱦᱟᱸᱜ ᱟᱥᱛᱮ ᱟᱥᱛᱮ ᱟᱨ ᱢᱚᱴᱟᱢᱩᱴᱤ ᱦᱟᱸᱜ 3-4 ᱢᱟᱥ ᱵᱷᱤᱛᱤᱨ ᱛᱮᱜᱮ ᱵᱟᱹᱲᱤᱡ ᱠᱟᱛᱷᱟ ᱦᱚᱸ ᱵᱟᱠᱚ ᱢᱮᱱ ᱫᱟᱲᱮᱭᱟᱹᱧᱟ, ᱟᱨ ᱤᱧ ᱢᱟ ᱵᱟᱝ ᱢᱮᱢᱮᱱ ᱦᱚᱲ ᱵᱟᱝ ᱠᱟᱹᱱᱟᱹᱧ᱾ ᱦᱮᱸ, ᱟᱢ ᱫᱚ ᱢᱮᱢᱮᱱ ᱦᱚᱲ ᱫᱚ ᱵᱟᱝ ᱠᱟᱱᱟᱢ ᱛᱚ᱾ ᱦᱮᱸ, ᱟᱫᱚ ᱠᱚ ᱚᱱᱟ ᱜᱩᱛᱩ ᱜᱩᱛᱩ ᱛᱮᱠᱚ ᱢᱮᱱ ᱦᱚᱪᱚᱧᱟ ᱥᱮ᱾ ᱢᱮᱱ ᱦᱚᱪᱚ ᱢᱮᱭᱟ᱾ ᱦᱮᱸ, ᱠᱚᱲᱟ ᱠᱩᱲᱤ ᱫᱚ ᱢᱤᱫ ᱫᱷᱟᱣ ᱜᱮᱠᱚ ᱵᱟᱯᱞᱟᱜᱼᱟ ᱥᱮ? ᱦᱳᱭ᱾ ᱤᱧ ᱫᱚ ᱜᱩᱛᱩ ᱜᱩᱛᱩ ᱛᱮᱠᱚ ᱵᱟᱯᱞᱟᱧ ᱠᱟᱱᱟ᱾ ᱵᱟᱯᱞᱟ ᱦᱚᱪᱚ᱾ ᱦᱮᱸ᱾ ᱟᱫᱚ ᱱᱚᱝᱠᱟᱱ ᱥᱚᱱᱢᱟᱱᱟᱱ ᱥᱟᱹᱨᱤᱜᱮ, ᱦᱮᱸ, ᱢᱩᱱᱰᱟᱹ ᱵᱚᱭᱦᱟ ᱠᱚᱦᱚᱸ ᱱᱤᱛᱚᱜ ᱫᱚᱠᱚ ᱫᱤᱥᱟᱹ ᱧᱟᱢ ᱜᱚᱫ ᱠᱟᱫᱟ ᱡᱮ, ᱟᱫᱚᱧ ᱢᱮᱱᱫᱟ, ᱟᱞᱚᱯᱮ ᱨᱟᱹᱜᱤᱭᱮᱭᱟ ᱥᱟᱞᱠᱷᱟᱱ ᱵᱟᱹᱵᱩ, ᱟᱯᱮ ᱵᱟᱦᱟ ᱢᱟᱞᱟ ᱛᱮ ᱟᱨᱟᱣ ᱯᱮ᱾ ᱟᱨᱟᱣ ᱯᱮ, ᱦᱳᱭ᱾ ᱦᱮᱸ, ᱟᱯᱮ ᱵᱤᱱᱟᱹ ᱟᱱᱫᱳᱞᱚᱱ ᱛᱮ ᱟᱱᱫᱳᱞᱚᱱ ᱛᱮᱯᱮ ᱧᱟᱢᱮᱜᱼᱟ᱾ ᱦᱮᱸ, ᱟᱨ ᱟᱵᱚ ᱫᱚ ᱧᱮᱞ ᱢᱮ, ᱩᱱᱤ ᱨᱮᱞ ᱨᱩᱠᱩᱭᱮᱫᱟᱭ, ᱮᱭ ᱠᱩᱸᱭᱰᱤ ᱨᱩᱠᱩᱭᱮᱫᱟᱭ, ᱡᱟᱹᱱᱩᱢ ᱨᱩᱠᱩᱭᱮᱫᱟᱭ, ᱦᱮᱸ, ᱛᱟᱹᱣ ᱵᱟᱭ ᱧᱟᱢ ᱮᱫᱟ᱾ ᱦᱮᱸ? ᱟᱨ ᱟᱯᱮ ᱵᱤᱱᱟᱹ ᱨᱩᱠᱩ ᱛᱮᱯᱮ ᱧᱟᱢ ᱮᱫᱟ᱾ ᱧᱟᱢᱟ᱾ ᱟᱨ ᱟᱞᱮ ᱥᱟᱹᱨᱤ ᱫᱷᱚᱨᱚᱢ ᱢᱟ ᱱᱚᱜᱼᱚᱭ ᱢᱤᱫ ᱫᱷᱟᱣ, ᱱᱚᱜᱼᱚᱭ ᱛᱚ 1 ᱱᱚᱢᱵᱚᱨ ᱟᱵᱚᱣᱟᱜ ᱞᱤᱥᱴ ᱠᱟᱱᱟ ᱫᱤᱞᱞᱤ ᱨᱮ᱾ ᱚᱱᱟᱛᱮ ᱥᱟᱹᱨᱤ ᱫᱷᱚᱨᱚᱢ ᱫᱤᱞᱞᱤ ᱪᱚᱞᱚ᱾ ᱟᱜᱟᱢᱤ 27 ᱡᱟᱱᱩᱣᱟᱨᱤ ᱥᱟᱱᱛᱟᱲ ᱥᱚᱢᱟᱡᱽ, ᱥᱟᱱᱛᱟᱲ ᱡᱟᱹᱛᱤদের ᱥᱟᱹᱨᱤ ᱫᱷᱚᱨᱚᱢ ᱠᱳᱰ ᱠᱚᱞᱚᱢᱮᱨ ᱫᱟᱵᱤᱛᱮ ᱵᱤᱥᱥᱚ ᱥᱟᱹᱨᱤ ᱫᱷᱚᱨᱚᱢ ᱯᱨᱚᱪᱟᱨᱚᱠ, ᱟᱨ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱥᱟᱱᱛᱟᱲ ᱡᱟᱹᱛᱤদের ᱥᱟᱹᱨᱤ ᱫᱷᱚᱨᱚᱢ ᱜᱚᱵᱮᱥᱚᱠ ᱴᱤᱠᱟᱹ ᱦᱮᱢᱵᱨᱚᱢᱮᱨ ᱰᱟᱠᱮ ᱟᱜᱟᱢᱤ ᱤᱝᱨᱮᱡᱤ 27 ᱡᱟᱱᱩᱣᱟᱨᱤ ᱥᱟᱹᱨᱤ ᱫᱷᱚᱨᱚᱢ ᱫᱤᱞᱞᱤ ᱪᱚᱞᱚ᱾ ᱥᱟᱹᱨᱤ ᱫᱷᱚᱨᱚᱢ ᱡᱤᱛᱠᱟᱹᱨ᱾ ᱦᱮᱸ, ᱥᱟᱹᱨᱤ ᱫᱷᱚᱨᱚᱢ ᱡᱤᱛᱠᱟᱹᱨ᱾ ᱦᱮᱸ, ᱟᱫᱚ ᱱᱩᱭ ᱜᱮ ᱡᱤᱛᱠᱟᱹᱨ ᱜᱚᱫ ᱟᱠᱟᱫ ᱛᱤᱧᱟ᱾ ᱱᱩᱭ ᱡᱟᱦᱟᱸᱭ ᱧᱩᱛᱩᱢᱮᱢ ᱞᱟᱹᱭ ᱠᱮᱫᱟ, ᱦᱮᱸ, ᱱᱩᱭ ᱫᱚ ᱤᱧ ᱱᱚᱰᱮ ᱜᱮᱭ ᱡᱤᱛᱠᱟᱹᱨ ᱟᱠᱟᱫᱤᱧᱟ᱾ ᱟᱨ ᱱᱚᱣᱟ ᱠᱚ ᱱᱚᱝᱠᱟ ᱠᱚ ᱧᱮᱞ ᱮᱫᱟ ᱜᱚᱝᱠᱮ, ᱦᱮᱸ, ᱡᱚᱛᱚ ᱦᱚᱲ ᱠᱚ ᱚᱯᱮᱠᱷᱟ ᱠᱟᱱᱟ, ᱵᱤᱥᱥᱚ ᱥᱟᱹᱨᱤ ᱫᱷᱚᱨᱚᱢ ᱯᱨᱚᱪᱟᱨ ᱴᱤᱠᱟᱹ ᱦᱮᱢᱵᱨᱚᱢ ᱛᱤᱨᱮ ᱟᱲᱟᱜ ᱫᱟᱭ? ᱟᱲᱟᱜᱮᱜᱼᱟᱭ᱾ ᱤᱧ ᱜᱮᱛᱚ ᱢᱟᱡᱷᱮ ᱢᱟᱡᱷᱮ ᱥᱮᱛᱟᱜ ᱞᱮᱱᱠᱷᱟᱱ ᱜᱮ ᱞᱟᱹᱭᱫᱟᱹᱧ, ᱦᱟᱯᱮ ᱥᱮ ᱪᱮᱫ ᱮ ᱟᱲᱟᱜ ᱟᱠᱟᱫ ᱥᱮ ᱚᱠᱚᱭ ᱧᱤᱫᱟᱹ ᱠᱷᱚᱱ ᱠᱚ ᱯᱷᱳᱱᱟᱹᱧ ᱠᱟᱱᱟ᱾ ᱦᱮᱸ᱾ ᱢᱮᱱᱫᱟ, "ᱜᱚᱝᱠᱮ, ᱡᱟ ᱨᱟᱥᱟᱢ ᱮᱢᱟᱞᱮ ᱠᱟᱱᱟ, ᱨᱚᱥᱚᱜᱚᱞᱞᱟ ᱨᱚᱵᱚᱡ ᱨᱚᱵᱚᱡ ᱥᱟᱹᱨᱤ ᱫᱷᱚᱨᱚᱢ ᱞᱮ ᱧᱟᱢ ᱮᱫᱟ᱾" ᱟᱹᱞᱤᱧ ᱫᱚ ᱡᱟᱠ, ᱱᱚᱣᱟ ᱫᱚ ᱟᱯᱮᱭᱟᱜ ᱜᱮ ᱫᱤᱥᱚᱢ ᱦᱚᱲᱟᱜ ᱪᱩᱯᱩᱫ ᱪᱟᱣᱞᱮ ᱨᱮᱱᱟᱜ ᱥᱟᱹᱨᱤ ᱫᱷᱚᱨᱚᱢ ᱨᱮᱱᱟᱜ ᱨᱚᱥᱚᱜᱚᱞᱞᱟ ᱠᱟᱱᱟ᱾ ᱦᱮᱸ᱾ ᱟᱫᱚ ᱧᱮᱞ ᱢᱮ, ᱡᱚᱠᱷᱚᱱ ᱦᱟᱸᱜ ᱨᱚᱥᱚᱜᱚᱞᱞᱟ ᱨᱮ ᱨᱚᱥ ᱛᱮᱫ ᱛᱟᱦᱮᱱᱟ, ᱛᱚᱵᱮ ᱛᱚ ᱨᱚᱵᱚᱡ ᱨᱚᱵᱚᱡ ᱪᱩᱥᱟᱹᱣ ᱠᱟᱛᱮᱢ ᱢᱟᱨᱟᱣᱟ᱾ ᱦᱳᱭ᱾ ᱟᱫᱚ ᱥᱟᱹᱨᱤ ᱫᱷᱚᱨᱚᱢ ᱨᱮᱱᱟᱜ ᱨᱚᱵᱚᱡ ᱨᱚᱵᱚᱡ ᱨᱟᱥᱟᱧ ᱮᱢᱟᱵᱚᱱ ᱠᱟᱱᱟ᱾ ᱦᱮᱸ, ᱱᱚᱣᱟ ᱤᱭᱩᱴᱩᱵᱽ ᱛᱟᱞᱟᱛᱮ, ᱱᱤᱛᱚᱜ ᱫᱚ ᱤᱭᱩᱴᱩᱵᱽ ᱜᱮ, ᱯᱷᱮᱥᱵᱩᱠ ᱨᱮᱱᱟᱜ, ᱯᱷᱮᱥᱵᱩᱠ ᱛᱮ ᱚᱞ ᱨᱮᱱᱟᱜ ᱚᱯᱥᱚᱨ ᱵᱟᱹᱧ ᱧᱟᱢ ᱮᱫᱟ ᱱᱤᱛᱚᱜ᱾ ᱦᱮᱸ᱾ ᱛᱚ ᱡᱟᱠ ᱵᱚᱭᱦᱟ, ᱡᱮ ᱡᱟᱦᱟᱸ ᱞᱮᱠᱟ ᱛᱮᱯᱮ ᱧᱮᱞᱤᱧ ᱠᱟᱱᱟ, ᱡᱚᱛᱚ ᱜᱮ ᱥᱟᱹᱨᱤ ᱠᱟᱱᱟ, ᱚᱠᱟ ᱦᱚᱸ ᱵᱟᱝ ᱮᱲᱮᱭᱟ᱾ ᱮᱲᱮᱭᱟ, ᱦᱳᱭ᱾ ᱦᱮᱸ, ᱟᱨ ᱡᱮ ᱯᱮ ᱨᱟᱹᱜᱤᱭᱤᱧ ᱠᱟᱱᱟ, ᱚᱱᱟ ᱦᱚᱸ ᱤᱧᱟᱹᱜ ᱫᱚ ᱥᱟᱹᱨᱤ ᱫᱷᱚᱨᱚᱢ ᱠᱟᱱ ᱜᱮᱭᱟ᱾ ᱡᱮ ᱯᱮ ᱠᱩᱥᱤᱭᱤᱧ ᱠᱟᱱᱟ, ᱚᱱᱟ ᱦᱚᱸ ᱥᱟᱹᱨᱤ ᱫᱷᱚᱨᱚᱢ ᱠᱟᱱ ᱜᱮᱭᱟ᱾ ᱥᱟᱹᱨᱤ ᱫᱷᱚᱨᱚᱢ ᱠᱟᱱ ᱛᱤᱧᱟ᱾ ᱚᱦᱚ, ᱡᱮ ᱯᱮ ᱵᱤᱥᱥᱟᱥ ᱜᱷᱟᱛᱚᱠᱚᱛᱟ ᱟᱠᱟᱫᱤᱧᱟ, ᱚᱱᱟ ᱦᱚᱸ ᱥᱟᱹᱨᱤ ᱫᱷᱚᱨᱚᱢ ᱠᱟᱱ ᱜᱮᱭᱟ᱾ ᱥᱟᱹᱨᱤ ᱫᱷᱚᱨᱚᱢ ᱠᱟᱱᱟ᱾ ᱢᱟᱱᱮ ᱥᱟᱹᱨᱤ ᱫᱷᱚᱨᱚᱢ ᱡᱤᱛᱠᱟᱹᱨᱚᱜᱼᱟ ᱱᱚᱣᱟ᱾ ᱡᱤᱛᱠᱟᱹᱨᱚᱜᱼᱟ᱾ ᱦᱮᱸ᱾ ᱦᱚᱸ᱾ ᱟᱨ ᱡᱮ ᱦᱤᱞᱳᱜ ᱜᱮ ᱵᱟᱝ ᱡᱤᱛᱠᱟᱹᱨᱟ, ᱮᱱ ᱦᱤᱞᱳᱜ ᱵᱚ ᱵᱟᱲᱟᱭ ᱠᱟᱜ ᱯᱮ ᱴᱤᱠᱟᱹᱨᱟᱢ ᱢᱟᱥᱴᱟᱨ ᱪᱟᱹᱠᱨᱤ ᱟᱲᱟᱜ ᱠᱟᱛᱮ ᱥᱟᱹᱨᱤ ᱫᱷᱚᱨᱚᱢᱮ ᱡᱤᱛᱠᱟᱹᱨᱟ᱾ ᱡᱤᱛᱠᱟᱹᱨᱟᱭ᱾ ᱱᱚᱣᱟ ᱫᱚ ᱪᱮᱞᱮᱧᱡᱽ ᱤᱧ ᱞᱟᱹᱭ ᱫᱟ᱾ ᱪᱮᱞᱮᱧᱡᱽ, ᱦᱮᱸ᱾ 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 ᱟᱨ ᱧᱟᱯᱟᱢ ᱵᱚᱱ ᱵᱚᱭᱦᱟ, ᱟᱯᱮ ᱦᱚᱸ ᱱᱟᱯᱟᱭ ᱛᱟᱦᱮᱱ ᱯᱮ, ᱦᱮᱸᱥᱮᱡ ᱜᱮ ᱥᱮᱠᱨᱮᱡ ᱜᱮ᱾ ᱦᱮᱸ᱾ ᱡᱮᱞᱮᱧ ᱦᱚᱨ ᱟᱨ ᱤᱧ ᱦᱚᱸ ᱱᱟᱯᱟᱭ ᱡᱮᱢᱚᱱᱤᱧ ᱛᱟᱦᱮᱱ ᱢᱟ, ᱛᱟᱦᱮᱱ ᱢᱟ᱾ ᱡᱮᱞᱮᱧ ᱦᱚᱨ ᱨᱮ ᱥᱟᱱᱟᱢ ᱫᱤᱥᱚᱢ ᱦᱚᱲᱟᱜ ᱟᱥᱤᱨᱵᱟᱫᱽ ᱛᱟᱞᱟᱛᱮ ᱦᱮᱸᱥᱮᱡ ᱥᱮᱠᱨᱮᱡ ᱜᱮᱵᱚᱱ ᱧᱟᱯᱟᱢᱟ᱾ ᱧᱟᱯᱟᱢᱟ᱾ ᱡᱮᱞᱮᱧ ᱦᱚᱨ ᱨᱮ᱾ ᱤᱧ ᱦᱚᱸ ᱵᱟᱱᱟᱢ ᱨᱮᱛᱟ ᱫᱚ ᱴᱟᱣ ᱴᱟᱣ ᱵᱟᱱᱟᱢ ᱤᱧ ᱨᱮᱛᱟ ᱤᱫᱤᱭᱟ, ᱥᱟᱹᱨᱤ ᱫᱷᱚᱨᱚᱢ ᱫᱤᱞᱞᱤ ᱪᱚᱞᱚ ᱤᱫᱤᱧ᱾ ᱟᱨ ᱟᱯᱮ ᱦᱚᱸ ᱢᱟ ᱴᱟᱣ ᱴᱟᱣ ᱮᱱ ᱜᱳᱞᱢᱟᱞ ᱤᱫᱤ ᱛᱟᱵᱚᱱ ᱯᱮ᱾ ᱦᱮᱸ, ᱦᱮᱸ, ᱟᱨ ᱧᱟᱯᱟᱢ ᱟᱵᱚᱱ ᱫᱤᱞᱞᱤ ᱵᱟᱡᱟᱨ ᱨᱮ᱾ ᱫᱤᱞᱞᱤ ᱵᱟᱡᱟᱨ ᱨᱮ᱾ ᱟᱠᱚ ᱫᱚᱠᱚ ᱢᱮᱱᱮᱫ ᱛᱟᱦᱮᱱᱟ ᱠᱤᱪᱷᱩ ᱠᱤᱪᱷᱩ ᱡᱮ ᱴᱤᱠᱟᱹᱨᱟᱢ ᱢᱟᱥᱴᱟᱨ ᱫᱚ ᱠᱟᱹᱴᱤᱡ ᱯᱟᱜᱚᱞ ᱜᱮᱭᱟ, ᱱᱩᱭ ᱫᱚ ᱫᱤᱞᱞᱤ ᱵᱟᱭ ᱞᱮᱵᱮᱫ ᱫᱟᱲᱮᱭᱟᱜᱼᱟ᱾ ᱧᱮᱞ ᱯᱮ ᱵᱚᱭᱦᱟ, ᱛᱮᱦᱮᱧ ᱯᱟᱜᱚᱞ ᱞᱮᱱᱛᱮ ᱵᱟᱱᱟᱢᱤᱧ ᱨᱮᱛᱟ ᱞᱮᱫ ᱛᱮ ᱤᱧ ᱪᱟᱹᱠᱨᱤᱧ ᱡᱚᱜᱟᱲ ᱟᱠᱟᱫᱟ᱾ ᱡᱚᱜᱟᱲ ᱟᱠᱟᱫᱟ᱾ ᱚᱱᱠᱟ ᱯᱮ ᱡᱚᱜᱟᱲ ᱯᱮ ᱥᱮ᱾ ᱢᱟᱥᱮ ᱚᱠᱚᱭ ᱞᱮᱠᱟᱱ ᱠᱚᱲᱟ ᱢᱮᱱᱟᱜ ᱯᱮᱭᱟ ᱵᱟᱱᱟᱢ ᱨᱮᱛᱟ ᱠᱟᱛᱮ? ᱦᱮᱸ? ᱦᱮᱸ, ᱛᱤᱱᱟᱹᱜ ᱠᱚᱥᱴᱚ ᱠᱟᱛᱮᱧ ᱯᱟᱲᱦᱟᱣ ᱟᱠᱟᱱᱟ, ᱠᱚᱥᱴᱚ ᱠᱟᱛᱮ ᱪᱟᱹᱠᱨᱤᱧ ᱡᱚᱜᱟᱲ ᱟᱠᱟᱫᱟ᱾ ᱦᱮᱸ᱾ ᱦᱮᱸ᱾ ᱮᱲᱮ ᱠᱚᱲᱟ, ᱤᱭᱩᱴᱩᱵᱽ ᱨᱮ ᱫᱚᱢᱮ ᱦᱚᱲᱟᱜ ᱟᱲᱟᱜ ᱠᱟᱛᱮ ᱟᱢ ᱫᱚ ᱵᱮᱛᱚᱱᱮᱢ ᱢᱟᱨᱟᱣ ᱞᱟᱹᱜᱤᱫ᱾ ᱢᱟᱨᱟᱣᱟ, ᱦᱮᱸ, ᱦᱳᱭ᱾ ᱠᱤᱱᱛᱩ ᱢᱟᱥᱮ ᱠᱚᱲᱟ ᱫᱮᱠᱷᱟᱜ ᱢᱮ, ᱵᱟᱱᱟᱢ ᱨᱮᱛᱟ ᱠᱟᱛᱮ ᱟᱢ 1 ᱴᱟᱠᱟ ᱨᱮᱱᱟᱜ ᱪᱟᱹᱠᱨᱤ ᱡᱚᱜᱟᱲ ᱢᱮ᱾ ᱡᱚᱜᱟᱲ ᱢᱮ᱾ ᱥᱤᱞᱫᱟᱹ ᱠᱚᱞᱮᱡᱽ ᱨᱮᱱ ᱵᱚᱭᱦᱟ ᱠᱚ ᱤᱧ ᱠᱚ ᱵᱚᱭᱠᱚᱴ ᱞᱤᱫᱤᱧᱟ ᱵᱟᱹᱦᱩ ᱫᱚᱦᱚ ᱠᱷᱟᱹᱛᱤᱨ ᱛᱮ᱾ ᱦᱮᱸ, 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 ᱦᱮᱸ᱾ ᱡᱚᱛᱚ ᱜᱤᱧ ᱞᱟᱹᱭ ᱤᱫᱤ ᱠᱚ ᱠᱟᱱ ᱛᱟᱦᱮᱱᱟ᱾ ᱟᱫᱚ ᱠᱚᱲᱟ ᱠᱚ ᱤᱧᱟᱹᱜ ᱠᱚ ᱡᱚᱢᱟ ᱟᱨ ᱠᱚ ᱢᱮᱱᱟ ᱠᱚ ᱤᱭᱟᱹ, ᱟᱨ ᱠᱟᱹᱢᱤ ᱨᱮᱫᱚ ᱵᱟᱠᱚ ᱜᱚᱲᱚᱣᱟᱹᱧᱟ᱾ ᱟᱪᱪᱷᱟ, ᱟᱪᱪᱷᱟ᱾ ᱟᱫᱚ ᱤᱧ ᱫᱚ ᱵᱟᱹᱦᱩ ᱵᱟᱝ ᱫᱚᱦᱚ ᱨᱮᱱᱟᱜ ᱜᱮ ᱴᱟᱨᱜᱮᱴ ᱞᱤᱫᱟᱹᱧ᱾ ᱡᱚᱠᱷᱚᱱ ᱠᱚ ᱚᱱᱠᱟ ᱫᱚᱢᱮ ᱦᱚᱲ ᱠᱚ ᱯᱮᱸᱫᱟᱣ ᱠᱤᱫᱤᱧᱟ, ᱦᱮᱸ, ᱦᱮᱸ, ᱟᱫᱚ ᱩᱱ ᱥᱚᱢᱚᱭ ᱤᱧ ᱢᱮᱱᱫᱟ, ᱮᱲᱮ ᱡᱩᱫᱤ ᱰᱟᱺᱜᱩᱣᱟᱹ ᱠᱩᱲᱤ ᱜᱤᱫᱽᱨᱟᱹ ᱥᱮ ᱡᱟᱦᱟᱸᱭ ᱢᱤᱫᱴᱤᱡ ᱡᱩᱫᱤ ᱠᱩᱲᱤ ᱜᱤᱫᱽᱨᱟᱹᱧ ᱫᱚᱦᱚᱭᱮᱭᱟ ᱟᱨ ᱤᱧ ᱡᱩᱫᱤ ᱱᱚᱝᱠᱟ ᱥᱟᱫᱷᱩ ᱰᱨᱮᱥ ᱛᱤᱧ ᱛᱟᱦᱮᱱᱟ, ᱛᱟᱦᱞᱮ ᱡᱟᱦᱟᱸ ᱛᱤᱱᱟᱹᱜ ᱤᱧ ᱥᱚᱛ ᱨᱤᱧ ᱛᱟᱦᱮᱱ ᱨᱮᱦᱚᱸ, ᱢᱮᱱᱟ ᱠᱚ, "ᱱᱩᱭ ᱮᱲᱮ ᱪᱮᱛᱟᱱ ᱨᱮᱫᱚ ᱥᱟᱫᱷᱩ ᱟᱨ ᱧᱮᱞᱮ ᱯᱮᱭᱟ ᱠᱩᱲᱤ ᱦᱚᱯᱚᱱᱮ ᱫᱚᱦᱚ ᱠᱟᱱᱟ᱾" ᱦᱮᱸ, ᱦᱮᱸ᱾ ᱚᱱᱟ ᱠᱚᱧ ᱪᱤᱱᱛᱟᱹ ᱵᱷᱟᱵᱽᱱᱟ ᱠᱟᱛᱮ ᱤᱧ ᱫᱚ ᱯᱨᱤᱱᱥᱤᱯᱟᱞ ᱞᱮᱠᱟᱧ ᱛᱟᱦᱮᱱ ᱠᱟᱱ ᱛᱟᱦᱮᱱᱟ ᱚᱸᱰᱮ᱾ ᱦᱮᱸ᱾ ᱟᱫᱚ ᱤᱧ ᱩᱱ ᱥᱚᱢᱚᱭ ᱤᱧ ᱪᱤᱱᱛᱟᱹ ᱵᱷᱟᱵᱽᱱᱟ ᱵᱟᱲᱟ ᱠᱮᱫᱟ, ᱦᱮᱸ, ᱚᱱᱠᱟ ᱛᱚ ᱵᱟᱝ ᱜᱟᱱᱚᱜᱼᱟ᱾ ᱵᱟᱝ ᱜᱟᱱᱚᱜᱼᱟ᱾ ᱱᱚᱝᱠᱟ ᱤᱧ ᱥᱟᱢᱟᱡᱤᱠ ᱵᱷᱟᱵᱛᱮ ᱠᱟᱹᱢᱤ ᱛᱮ ᱟᱪᱷᱮ, ᱤᱧ ᱮᱰᱩᱠᱮᱴᱮᱰ ᱠᱳᱣᱟᱞᱤᱯᱷᱟᱭᱤᱰ ᱠᱩᱲᱤ ᱜᱤᱫᱽᱨᱟᱹᱧ ᱯᱟᱸᱡᱟ ᱞᱮᱫ ᱠᱚᱣᱟ᱾ ᱦᱮᱸ, ᱢᱮᱱ ᱵᱟᱲᱟ ᱦᱚᱸ ᱦᱩᱭ ᱞᱮᱱᱟ, ᱚᱯᱷᱟᱨ ᱮᱢ ᱵᱟᱲᱟ ᱦᱩᱭ ᱞᱮᱱᱟ᱾ ᱩᱱᱠᱩ ᱠᱚ ᱢᱮᱱᱫᱟ, "ᱮᱱᱟ, ᱮᱱᱟ, ᱱᱩᱭ ᱢᱟ ᱵᱟᱭ ᱠᱚᱭ ᱞᱮᱠᱷᱟᱡ ᱚᱱᱟ ᱡᱚᱢ ᱵᱟᱭ ᱧᱟᱢᱟ, ᱡᱚᱢ ᱵᱟᱭ ᱧᱟᱢᱟ, ᱦᱮᱸ᱾ ᱠᱤᱥᱟᱹᱬ ᱚᱲᱟᱜ ᱨᱮᱱ ᱠᱩᱲᱤ ᱜᱤᱫᱽᱨᱟᱹ", ᱱᱚᱝᱠᱟ ᱠᱚ ᱢᱮᱱ ᱵᱟᱲᱟ ᱦᱟᱹᱫᱤᱧᱟ᱾ ᱟᱫᱚᱧ ᱧᱮᱞ ᱠᱮᱫᱟ, ᱦᱮᱸ, ᱠᱤᱥᱟᱹᱬ ᱠᱚᱲᱟ ᱚᱲᱟᱜ ᱨᱮᱱ ᱠᱩᱲᱤ ᱜᱤᱫᱽᱨᱟᱹ ᱟᱨ ᱚᱞᱚᱜ ᱠᱩᱲᱤ ᱢᱟ, ᱫᱚᱢᱮ ᱚᱞᱚᱜ ᱠᱩᱲᱤ ᱢᱟ ᱫᱚᱦᱚ ᱜᱮ ᱵᱟᱹᱧ ᱫᱚᱦᱚ ᱠᱚᱣᱟ᱾ ᱟᱨ ᱱᱩᱠᱩᱣᱟᱜ ᱚᱦᱚᱝᱠᱟᱨ ᱰᱷᱮᱨ ᱛᱟᱠᱚᱣᱟ᱾ ᱟᱜᱟᱢᱤ ᱫᱤᱱ ᱦᱚᱭᱛᱳ ᱤᱧ ᱢᱟ ᱦᱟᱸᱜ ᱫᱟᱨᱮ ᱵᱩᱴᱟᱹ ᱚᱠᱟ ᱠᱚᱨᱮ ᱪᱚᱧ ᱛᱟᱦᱮᱱᱟ᱾ ᱛᱟᱦᱮᱱᱟ, ᱦᱮᱸ, ᱛᱟᱦᱞᱮ ᱟᱫᱚ ᱚᱱᱟ ᱠᱚ ᱤᱫᱤ ᱠᱟᱛᱮ ᱤᱧ ᱢᱟ ᱵᱟᱠᱚ ᱠᱩᱥᱤᱭᱟᱹᱧᱟ᱾ ᱦᱮᱸ, ᱦᱮᱸ, ᱦᱮᱸ᱾ ᱟᱫᱚ ᱨᱮᱸᱜᱮᱡ ᱚᱲᱟᱜ ᱨᱮᱱ ᱜᱤᱧ ᱫᱚᱦᱚ ᱠᱚᱣᱟ᱾ ᱟᱪᱪᱷᱟ᱾ ᱦᱮᱸ, ᱟᱫᱚ ᱯᱚᱨᱮ ᱡᱚᱠᱷᱚᱱ ᱤᱧ ᱠᱚ ᱵᱟᱲᱟᱭ ᱠᱤᱫᱤᱧᱟ, ᱮᱲᱮ ᱪᱟᱹᱠᱨᱤᱧ ᱧᱟᱢ ᱠᱮᱫᱟ, ᱩᱱ ᱫᱚᱠᱚ ᱢᱮᱱᱫᱟ, "ᱮᱱᱟ, ᱮᱱᱟ, ᱟᱞᱮ ᱫᱚ ᱚᱯᱷᱟᱨ ᱮ ᱮᱢᱟᱜ ᱞᱮ ᱛᱟᱦᱮᱱ ᱜᱮᱭᱟ᱾ ᱦᱮᱸ, ᱯᱮᱸᱫᱟ ᱦᱚᱪᱚᱭᱮᱱᱟ ᱵᱚᱱ ᱱᱟ᱾" ᱟᱨ ᱤᱧᱤᱧ ᱥᱚᱯᱷᱚᱞ ᱮᱫᱟ, ᱦᱚᱲᱟᱜ ᱯᱩᱠᱷᱨᱤ ᱨᱮ ᱜᱚᱢᱠᱮ ᱦᱟᱹᱠᱩ ᱵᱟᱹᱧ ᱟᱲᱟᱜ ᱠᱚᱣᱟ᱾ ᱟᱲᱟᱜ ᱠᱚᱣᱟ᱾ ᱡᱚᱛᱚ ᱫᱤᱱ ᱵᱟᱝ ᱤᱧ ᱱᱤᱡᱮᱛᱮ ᱯᱩᱠᱷᱨᱤ ᱵᱟᱹᱧ ᱞᱟᱭᱮᱫ᱾ ᱦᱮᱸ, ᱦᱮᱸ, ᱦᱮᱸ᱾ ᱟᱫᱚ ᱱᱮᱛᱟᱨ ᱫᱚ ᱜᱚᱢᱠᱮ ᱡᱟᱦᱟᱸ ᱛᱤᱥ ᱯᱮ ᱦᱤᱡᱩᱜ ᱠᱷᱟᱱ ᱤᱧ ᱯᱩᱠᱷᱨᱤᱧ ᱞᱟ ᱟᱠᱟᱫᱟ, ᱟᱨ ᱱᱤᱡᱮᱨᱟᱜ ᱯᱩᱠᱷᱨᱤ ᱞᱟ ᱠᱟᱛᱮ ᱦᱟᱹᱠᱩᱧ ᱟᱲᱟᱜ ᱠᱚᱣᱟ, ᱡᱚᱢ ᱦᱚᱪᱚ ᱫᱟᱲᱮᱭᱟᱯᱮᱭᱟᱹᱧ᱾ ᱦᱮᱸ᱾ ᱟᱫᱚ ᱚᱱᱠᱟᱱ ᱨᱟᱹᱜᱤ ᱠᱚᱲᱟ ᱫᱚ ᱟᱫᱚ ᱮᱲᱮ ᱫᱷᱚᱨᱚᱢ ᱥᱮᱫ ᱫᱚᱢ ᱵᱟᱜᱟᱣ ᱦᱚᱪᱚ ᱫᱟᱲᱮᱭᱟᱭᱟ? ᱵᱟᱝ, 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 ᱵᱟᱝ᱾ ᱦᱮᱸ, ᱟᱫᱚ ᱩᱱ ᱥᱚᱢᱚᱭ ᱩᱱᱠᱩ ᱵᱚᱭᱦᱟ ᱠᱚᱧ ᱢᱮᱛᱟ ᱠᱚ ᱠᱟᱱᱟ, "ᱵᱚᱭᱦᱟ, ᱛᱟᱦᱞᱮ ᱤᱧ ᱢᱟ ᱦᱟᱸᱜ", ᱟᱫᱚ ᱵᱚᱭᱠᱚᱴ ᱠᱤᱫᱤᱧᱟ ᱠᱚ ᱠᱚᱲᱟ ᱠᱚ᱾ ᱦᱮᱸ᱾ ᱟᱫᱚ ᱚᱱᱟ ᱤᱧᱟᱹᱜ ᱡᱟᱦᱟᱸ ᱛᱩᱞᱥᱟᱹ ᱛᱷᱟᱱ ᱛᱟᱦᱮᱸ ᱞᱮᱱᱟ, ᱢᱚᱴᱟᱢᱩᱴᱤ 2 ᱯᱷᱩᱴ ᱪᱮᱛᱟᱱ ᱨᱮ᱾ ᱟᱪᱪᱷᱟ᱾ ᱟᱫᱚ ᱚᱠᱚᱭ ᱦᱚᱸ ᱵᱟᱠᱚ ᱪᱟᱞᱟᱜᱼᱟ᱾ ᱟᱫᱚ ᱢᱤᱫᱴᱤᱡ ᱵᱟᱨᱭᱟ ᱚᱣᱟᱨ ᱢᱚᱫᱽᱫᱷᱮ ᱠᱚ ᱚᱱᱟ ᱨᱟᱱ ᱫᱩᱨᱩᱱ ᱛᱮ ᱮᱢᱟᱱ ᱠᱚᱫᱚ ᱠᱚ ᱪᱟᱞᱟᱜ ᱜᱮᱭᱟ᱾ ᱟᱫᱚ ᱢᱟᱨᱟᱝ ᱵᱟᱹᱵᱩᱭ ᱛᱟᱦᱮᱸ ᱞᱮᱱᱟ, ᱟᱫᱚ ᱚᱱᱟ ᱫᱚ ᱛᱩᱞᱥᱟᱹ ᱛᱷᱟᱱ ᱫᱚ ᱤᱧ ᱫᱩᱧ ᱜᱟᱰᱟ ᱟᱠᱟᱫᱟ᱾ ᱟᱪᱪᱷᱟ᱾ ᱟᱨ ᱚᱸᱰᱮᱧ ᱜᱤᱛᱤᱡ ᱠᱚᱜᱼᱟ᱾ ᱦᱮᱸ᱾ ᱟᱪᱪᱷᱟ᱾ ᱢᱟᱱᱮ ᱤᱧ ᱩᱞᱴᱟᱹ ᱩᱞᱴᱟᱹ ᱜᱮ ᱵᱷᱮᱠ ᱤᱧ ᱥᱟᱡᱟᱣ ᱠᱚᱣᱟ᱾ ᱦᱮᱸ᱾ ᱟᱫᱚ ᱢᱤᱛᱟᱹᱧ ᱠᱟᱱᱟ ᱠᱚ, ᱟᱫᱚ ᱵᱟᱹᱦᱩ ᱦᱚᱸᱭ ᱢᱤᱛᱟᱹᱧ ᱠᱟᱱ ᱜᱮᱭᱟ, ᱢᱮᱱᱫᱟ, "ᱵᱷᱟᱹᱞᱤ ᱠᱚᱛᱮ ᱩᱥᱩᱞ ᱨᱮ ᱛᱟᱦᱮᱱᱟ, ᱚᱸᱰᱮ ᱫᱟᱜ ᱵᱟᱝ ᱰᱟᱵᱽᱨᱟᱜᱼᱟ᱾" ᱦᱮᱸ, ᱦᱮᱸ, ᱦᱮᱸ᱾ ᱟᱫᱚᱧ ᱢᱮᱱᱫᱟ, "ᱵᱩᱡᱮᱫ ᱜᱮᱭᱟ ᱛᱚ, ᱵᱚᱭᱦᱟ ᱠᱚ ᱡᱚᱛᱚ ᱥᱤᱫᱷᱟᱹ ᱠᱚᱨᱮ ᱵᱚᱭᱦᱟ ᱠᱚ ᱵᱚᱭᱠᱚᱴ ᱠᱮᱫ ᱞᱟᱝᱟ᱾ ᱦᱮᱸ᱾ ᱟᱫᱚ ᱜᱩᱡᱩᱜ ᱜᱩᱡᱩᱜ ᱜᱤᱧ ᱵᱩᱡᱽ ᱮᱫᱟ᱾ ᱚᱠᱟ ᱨᱮ ᱪᱚᱧ ᱜᱚᱡ ᱫᱟᱯᱚᱲ ᱞᱮᱱᱠᱷᱟᱱ ᱟᱫᱚ ᱚᱠᱚᱭ ᱟᱫᱚ ᱦᱟᱥᱟ ᱢᱟᱥᱟᱧᱟ?" ᱟᱫᱚᱧ ᱢᱮᱱᱫᱟ, ᱩᱱᱤ ᱟᱬᱜᱚ ᱡᱚᱝᱟ, ᱡᱚᱠᱷᱚᱱ ᱜᱮ ᱜᱩᱡᱩᱜ ᱜᱩᱡᱩᱜ ᱤᱧ ᱵᱩᱡᱟ, ᱟᱬᱜᱚ ᱡᱚᱝᱚᱜ ᱟᱹᱧ᱾ ᱟᱫᱚ ᱢᱮᱱᱫᱟ, ᱟᱹᱞᱤᱧ ᱫᱚ ᱟᱵᱮᱱ ᱫᱚ 12ᱴᱟ ᱵᱟᱡᱟᱣ ᱞᱮᱱ ᱵᱮᱱ᱾ ᱟᱨ ᱠᱤᱪᱷᱩ ᱡᱚᱱᱟᱜ ᱠᱚᱞᱮᱡᱽ ᱨᱮᱱ ᱵᱚᱭᱦᱟ ᱠᱚ ᱦᱮᱡ ᱠᱟᱛᱮ ᱠᱚ ᱢᱮᱱᱫᱟ, "ᱫᱟᱫᱟ, ᱵᱷᱟᱞᱮ ᱠᱚᱛᱮ ᱩᱥᱩᱞ ᱜᱮ ᱛᱟᱦᱮᱸ ᱞᱮᱱᱟ ᱱᱚᱣᱟ ᱛᱩᱞᱥᱟᱹ ᱛᱷᱟᱱ ᱯᱤᱸᱰᱟᱹ ᱫᱚ᱾" ᱦᱮᱸ᱾ ᱚᱱᱟᱢ ᱜᱟᱰᱟ ᱠᱮᱫ ᱤᱭᱟᱹ ᱵᱚᱭᱦᱟ, ᱟᱯᱮ ᱯᱮ ᱵᱟᱲ ᱠᱤᱫᱤᱧᱟ᱾ ᱜᱤᱫᱽᱨᱟᱹ ᱢᱟ ᱵᱟᱯᱮ ᱦᱮᱡ ᱵᱟᱲᱟᱜᱼᱟ᱾ ᱟᱫᱚᱧ ᱢᱮᱱᱫᱟ, ᱜᱩᱡᱩᱜ ᱜᱩᱡᱩᱜ ᱜᱤᱧ ᱵᱩᱡᱷᱟᱹᱣ ᱮᱫᱟ, ᱚᱠᱚᱭ ᱟᱫᱚᱭ ᱛᱚᱯᱟ ᱵᱟᱲᱟᱧᱟ᱾ ᱥᱟᱹᱨᱤ ᱠᱟᱛᱷᱟ, ᱱᱚᱣᱟ ᱫᱤᱥᱚᱢ ᱦᱚᱲ ᱠᱚ ᱟᱸᱡᱚᱢ, ᱩᱱᱠᱩ ᱵᱚᱭᱦᱟ ᱠᱚᱦᱚᱸ ᱠᱚ ᱟᱸᱡᱚᱢᱟ ᱱᱚᱣᱟ ᱜᱮ᱾ ᱟᱸᱡᱚᱢᱟ, ᱦᱮᱸ, ᱦᱮᱸ᱾ ᱟᱫᱚᱧ ᱢᱮᱱᱫᱟ, ᱜᱩᱡᱩᱜ ᱜᱩᱡᱩᱜ ᱤᱧ ᱵᱩᱡᱽ ᱮᱫᱟ, ᱟᱫᱚ ᱚᱱᱟᱛᱤᱧ ᱜᱟᱰᱟᱣ ᱟᱠᱟᱱᱟ᱾ ᱟᱫᱚᱧ ᱢᱮᱱᱫᱟ, ᱵᱟᱹᱦᱩ ᱠᱚᱲᱟ, ᱟᱞᱮ ᱫᱚ ᱵᱟᱹᱦᱩ ᱛᱤᱠᱤᱱ ᱫᱚ ᱚᱱᱟ ᱠᱚ ᱢᱮᱱᱫᱟ, ᱟᱫᱚ ᱩᱱ ᱫᱚ ᱟᱫᱚ ᱟᱹᱰᱤ ᱵᱷᱟᱹᱞᱤ ᱠᱟᱛᱷᱟ, ᱢᱮᱱᱫᱟ, ᱜᱟᱹᱲᱢᱟᱨᱟᱣ ᱞᱮᱱ ᱜᱮᱠᱤᱱ᱾ ᱟᱫᱚ ᱢᱟ, ᱟᱫᱚ ᱱᱤᱛᱚᱜ ᱠᱟᱨ ᱡᱩᱜᱽ ᱨᱮ ᱢᱟᱥᱴᱟᱨ ᱦᱚᱲ ᱡᱩᱫᱤ ᱜᱟᱹᱲᱢᱟᱨᱟᱣ ᱤᱧ ᱢᱮᱱᱟ, ᱜᱟᱹᱲ ᱠᱟᱛᱷᱟ ᱨᱮ ᱚᱨᱛᱷᱚ ᱦᱩᱭᱩᱜ ᱠᱟᱱᱟ ᱥᱚᱨᱤᱨ᱾ ᱦᱮᱸ᱾ ᱟᱨ ᱢᱟᱨᱟᱣ ᱠᱟᱛᱷᱟ ᱨᱮ ᱚᱨᱛᱷᱚ ᱦᱩᱭᱩᱜ ᱠᱟᱱᱟ ᱟᱢ ᱥᱟᱥᱛᱤᱢ ᱧᱟᱢᱟ᱾ ᱦᱮᱸ, ᱟᱫᱚ ᱚᱱᱟ ᱫᱚ ᱮᱴᱟᱜ ᱥᱮᱫ ᱠᱚ ᱢᱤᱱᱤᱝ ᱠᱮᱫ ᱜᱮ, ᱢᱟᱭᱟ ᱱᱩᱭ ᱫᱚ ᱪᱮᱫ ᱞᱮᱠᱟᱭ ᱞᱟᱹᱭ ᱠᱮᱫᱟ᱾ ᱟᱫᱚ ᱠᱚ ᱢᱤᱛᱟᱹᱧ ᱠᱟᱱᱟ, "ᱫᱟᱫᱟ, ᱚᱱᱠᱟ ᱵᱮᱯᱟᱨ?" ᱦᱮᱸ ᱛᱚ, ᱵᱟᱝᱠᱷᱟᱱ ᱟᱫᱚ ᱯᱮ ᱡᱚᱛᱚ ᱦᱚᱲ ᱯᱮ ᱵᱚᱭᱠᱚᱴ ᱟᱠᱟᱫᱤᱧᱟ᱾ ᱵᱩᱡᱽ ᱫᱟᱢ? ᱛᱚ ᱜᱚᱝᱠᱮ, ᱱᱚᱝᱠᱟᱱᱟᱜ ᱥᱟᱹᱨᱤ ᱫᱷᱚᱨᱚᱢ ᱨᱚᱥᱟᱞᱚ ᱜᱚᱞᱯᱚ ᱡᱟᱦᱟᱸᱭ ᱠᱚ ᱮᱢ ᱫᱟᱲᱮᱭᱟᱢᱟ ᱱᱚᱝᱠᱟ? ᱵᱟᱝ, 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 ᱵᱟᱝ᱾ ᱟᱨ ᱡᱟᱦᱟᱸᱭ ᱜᱮᱠᱚ ᱱᱚᱣᱟ ᱠᱚ ᱟᱸᱡᱚᱢ ᱮᱫᱟ, ᱩᱱᱠᱩ ᱜᱮ ᱫᱟᱠᱟ ᱡᱚᱢ ᱠᱟᱛᱮ ᱡᱟᱦᱟᱸ ᱛᱤᱱ ᱵᱟᱭ ᱛᱟᱦᱮᱱ ᱠᱟᱱᱟ, ᱦᱮᱸ᱾ 4-5 ᱜᱷᱚᱱᱴᱟ ᱫᱟᱠᱟ ᱦᱚᱸ ᱵᱟᱝ ᱡᱚᱢ ᱠᱟᱛᱮ ᱮ ᱛᱟᱦᱮᱱ ᱠᱟᱱᱟ ᱱᱚᱣᱟ ᱟᱸᱡᱚᱢ ᱠᱟᱛᱮ᱾ ᱦᱚᱸ, ᱦᱚᱸ, ᱱᱚᱣᱟ ᱟᱸᱡᱚᱢ ᱛᱮ ᱦᱚᱸ᱾ ᱛᱟᱦᱞᱮ ᱱᱚᱣᱟ ᱥᱟᱹᱨᱤ ᱫᱷᱚᱨᱚᱢ ᱨᱮᱱᱟᱜ ᱛᱤᱱᱟᱹᱜ ᱨᱟᱥᱟ ᱢᱮᱱᱟᱜᱼᱟ ᱞᱟᱹᱭ ᱢᱮ? ᱦᱮᱸ? ᱦᱳᱭ᱾ ᱟᱪᱪᱷᱟ ᱜᱚᱝᱠᱮ, ᱛᱤᱱᱟᱹᱜ ᱥᱟᱞ ᱨᱮᱢ ᱧᱟᱢ ᱟᱠᱟᱫ ᱯᱨᱟᱭᱢᱟᱨᱤ ᱴᱤᱪᱟᱨ ᱫᱚ? ᱤᱧ ᱫᱚ ᱟᱹᱰᱤ ᱛᱟᱭᱚᱢ ᱛᱮ, ᱦᱟᱱᱟ 2006 ᱥᱟᱞ ᱨᱮ ᱩᱭᱞᱤᱝ ᱛᱟᱦᱮᱸ ᱞᱮᱱ ᱛᱤᱧᱟᱹ᱾ ᱦᱮᱸ, ᱛᱟᱨᱯᱚᱨ? ᱟᱫᱚ ᱩᱱ ᱥᱚᱢᱚᱭ PTT ᱠᱚ ᱤᱭᱟᱹ ᱵᱟᱲᱟ ᱠᱮᱫᱟ ᱠᱚ, ᱠᱮᱥ ᱵᱟᱲᱟ ᱠᱮᱫᱟ ᱠᱚ, ᱦᱟᱭ ᱠᱳᱨᱴ ᱵᱟᱲᱟ ᱠᱮᱫᱟ ᱠᱚ, ᱟᱫᱚ ᱟᱞᱮ ᱫᱚ ᱦᱮᱝᱜᱤᱝ ᱛᱟᱦᱮᱸᱭᱮᱱᱟ᱾ ᱟᱪᱪᱷᱟ᱾ ᱟᱫᱚ ᱚᱱᱟ 2010 ᱨᱤᱧ ᱡᱚᱭᱮᱱ ᱠᱮᱜᱼᱟ᱾ 2010 ᱥᱮ 2011? ᱤᱭᱟᱹ, 2010 ᱨᱮ᱾ 2010-11 ᱱᱚᱝᱠᱟ, ᱱᱚᱣᱟ ᱠᱚᱨᱮ ᱡᱟᱦᱟᱸ ᱯᱨᱟᱭᱢᱟᱨᱤ ᱴᱤᱪᱟᱨ ᱢᱮᱫᱤᱱᱤᱯᱩᱨ ᱰᱤᱥᱴᱨᱤᱠᱴ ᱡᱟᱦᱟᱸ ᱛᱟᱦᱮᱸ ᱠᱟᱱᱟ, ᱩᱱ ᱥᱚᱢᱚᱭ ᱠᱚ ᱧᱟᱢ ᱟᱠᱟᱫ 2011᱾ ᱱᱚᱰᱮ ᱡᱮᱢᱚᱱ ᱟᱞᱮ ᱱᱚᱰᱮ ᱢᱤᱫᱴᱟᱝ ᱜᱳᱵᱤᱱᱫᱚ ᱥᱚᱨᱮᱱ ᱢᱮᱱᱛᱮ ᱮ ᱧᱟᱢ ᱟᱠᱟᱫ, ᱮᱥᱤᱥᱴᱮᱱᱴ ᱢᱮᱱᱟᱭᱟ, ᱵᱟᱝᱟ, ᱤᱭᱟᱹ, ᱴᱤᱪᱟᱨ ᱤᱱᱪᱟᱨᱡᱽ ᱢᱮᱱᱟᱭᱟ, ᱟᱡ ᱜᱮ ᱠᱟᱹᱢᱤ ᱪᱟᱞᱟᱣᱮᱫᱼᱟᱭ ᱚᱱᱟ ᱫᱚ᱾ ᱩᱱᱤ ᱦᱚᱸ 2010 ᱥᱮ 11 ᱦᱚᱸ ᱱᱚᱝᱠᱟ ᱨᱮᱜᱮ᱾ ᱦᱮᱸ, ᱟᱫᱚ ᱛᱟᱦᱚᱞᱮ ᱤᱧᱤᱧ ᱡᱚᱭᱮᱱ ᱠᱮᱫᱟ 2010 ᱛᱟᱹᱨᱤᱠᱷ, 10 ᱥᱟᱞ ᱨᱮᱱᱟᱜ 10 ᱯᱷᱮᱵᱽᱨᱩᱣᱟᱨᱤ᱾ ᱟᱪᱪᱷᱟ᱾ ᱟᱨ ᱟᱵᱚ ᱚᱸᱰᱮ ᱥᱤᱞᱫᱟᱹ ᱨᱮ, ᱚᱸᱰᱮ ᱫᱚ ᱢᱟᱨᱟᱝ ᱵᱟᱹᱵᱩ ᱟᱨ ᱵᱟᱹᱦᱩ ᱫᱚ ᱚᱸᱰᱮ ᱜᱤᱧ ᱵᱟᱹᱜᱤ ᱦᱚᱴᱚᱣᱟᱜ ᱠᱤᱱ ᱛᱟᱦᱮᱱᱟ᱾ ᱱᱚᱰᱮ ᱜᱮ᱾ ᱦᱮᱸ, ᱦᱮᱸ᱾ ᱟᱨ ᱚᱱᱟ 15 ᱯᱷᱮᱵᱽᱨᱩᱣᱟᱨᱤ ᱨᱮ ᱚᱱᱟ ᱥᱤᱞᱫᱟᱹ ᱪᱚᱠ ᱵᱟᱡᱟᱨ ᱨᱮ ᱩᱱᱠᱩ BSF ᱵᱚᱭᱦᱟ ᱠᱚᱠᱚ ᱜᱚᱡ ᱦᱚᱪᱚᱭᱮᱱ᱾ ᱦᱳᱭ, ᱦᱟᱱᱮ ᱱᱮᱯᱟᱞᱤ ᱠᱚᱠᱚ ᱜᱚᱡ ᱦᱚᱪᱚᱭᱮᱱ᱾ ᱦᱮᱸ, ᱟᱫᱚ ᱩᱱ ᱥᱚᱢᱚᱭ ᱚᱸᱰᱮ ᱢᱟᱨᱟᱝ ᱵᱟᱹᱵᱩ ᱟᱨ ᱵᱟᱹᱦᱩ ᱟᱨ ᱩᱱᱤ ᱦᱟᱱᱦᱟᱨᱤᱧ ᱵᱟᱹᱜᱤ ᱦᱚᱴᱚ ᱠᱟᱜ ᱠᱤᱱᱟ ᱤᱧᱟᱹᱜ ᱚᱲᱟᱜ ᱚᱸᱰᱮ ᱨᱮ, ᱦᱮᱸ ᱥᱮ? ᱦᱮᱸ, ᱟᱪᱪᱷᱟ᱾ ᱟᱫᱚ ᱛᱟᱨᱯᱚᱨᱮ ᱰᱷᱟᱭ ᱰᱷᱩᱭ ᱦᱟᱭ ᱦᱩᱭ ᱠᱟᱛᱮ ᱤᱧ ᱥᱠᱩᱞ ᱠᱷᱚᱱᱤᱧ ᱦᱮᱡ ᱠᱟᱱᱟ, ᱯᱷᱳᱱ ᱠᱟᱫᱤᱧᱟ ᱠᱚ, ᱱᱩᱠᱩᱣᱟᱜ ᱫᱚ ᱚᱸᱰᱮ ᱚᱱᱟ ᱜᱟᱰᱟ ᱫᱷᱟᱨᱮ ᱚᱲᱟᱜ ᱛᱚ᱾ ᱦᱮᱸ, ᱦᱮᱸ, ᱦᱮᱸ᱾ ᱢᱟᱱᱮ ᱩᱱᱠᱩ ᱠᱷᱟᱲᱭᱟ ᱦᱚᱲ ᱞᱮᱠᱟ ᱞᱤᱧ ᱪᱷᱤᱴᱟᱹ ᱵᱮᱲᱟ ᱚᱲᱟᱜ ᱠᱟᱛᱮ ᱞᱤᱧ ᱛᱟᱦᱮᱸ ᱞᱮᱱᱟ᱾ ᱟᱨ ᱚᱱᱟ ᱪᱷᱤᱛᱟᱹ ᱵᱮᱲᱟ ᱚᱲᱟᱜ ᱧᱮᱞ ᱠᱟᱛᱮ ᱜᱮ ᱤᱧ ᱴᱷᱮᱱ ᱫᱚ, ᱢᱟᱱᱮ, ᱠᱤᱥᱟᱹᱬ ᱚᱲᱟᱜ ᱨᱮᱱ ᱠᱩᱲᱤ ᱜᱤᱫᱽᱨᱟᱹ ᱫᱚ ᱵᱟᱠᱚ ᱛᱟᱦᱮᱸ ᱞᱮᱱᱟ᱾ ᱦᱮᱸ, ᱡᱚᱠᱷᱚᱱ ᱟᱫᱚ ᱤᱧ ᱫᱩᱧ, ᱦᱮᱸ, ᱯᱨᱚᱥᱛᱟᱵ ᱤᱧ ᱮᱢ ᱞᱮᱫᱟ ᱵᱟᱭᱯᱟᱥ ᱛᱮ᱾ ᱟᱫᱚ ᱠᱚ ᱢᱮᱱᱫᱟ, "ᱱᱚᱜᱼᱚ ᱱᱚᱝᱠᱟᱱ ᱚᱲᱟᱜ ᱨᱮ, ᱟᱨ ᱫᱟᱞᱟᱱ ᱠᱚᱴᱷᱟ ᱚᱲᱟᱜ ᱨᱮᱱ ᱠᱩᱲᱤ ᱫᱚ ᱟᱢ ᱫᱚᱭ ᱠᱩᱥᱤᱭᱟᱢᱟ?" ᱦᱮᱸ, ᱟᱫᱚ ᱛᱟᱦᱞᱮ ᱩᱱ ᱫᱚ ᱪᱮᱫ? ᱟᱫᱚ ᱵᱟᱹᱦᱩ ᱜᱮ ᱵᱟᱱᱟᱢ ᱨᱮᱛᱟ ᱠᱟᱛᱮ ᱤᱧ ᱯᱚᱴᱟᱣ ᱠᱮᱫᱮᱭᱟ᱾ ᱯᱚᱴᱟᱣ ᱠᱮᱫᱮᱭᱟ᱾ ᱦᱮᱸ᱾ ᱟᱨ ᱱᱤᱛᱚᱜ ᱩᱱᱤ ᱜᱮ ᱥᱚᱝᱥᱟᱨ ᱮ ᱫᱚᱦᱚ ᱟᱠᱟᱫ ᱛᱟᱢᱟ᱾ ᱟᱨ ᱠᱚᱞᱮᱡᱽ ᱠᱚᱲᱟ ᱡᱚᱠᱷᱚᱱ ᱟᱨ ᱵᱟᱱᱟᱢᱤᱧ ᱨᱮᱛᱟᱭᱮᱫ ᱠᱷᱟᱱ, ᱟᱫᱚ ᱫᱚᱨ ᱫᱚ ᱰᱷᱮᱨᱚᱜ ᱜᱮᱭᱟ ᱥᱮ ᱨᱮᱸᱜᱮᱡ ᱦᱚᱲ ᱴᱷᱮᱱ ᱫᱚ᱾ ᱦᱮᱸ? ᱮᱸᱜᱟᱛᱮ, ᱟᱢ ᱠᱩᱲᱤ ᱵᱟᱢ ᱛᱟᱦᱮᱱ, ᱤᱧᱟᱹᱜ ᱡᱤᱣᱤ ᱵᱟᱝ ᱞᱚᱜ, ᱥᱩᱲᱩ ᱠᱩᱡ ᱵᱤᱨ ᱥᱟᱠᱟᱢ ᱞᱟᱸᱫᱟᱭ ᱞᱮᱠᱟ᱾ ᱱᱚᱜᱼᱚ ᱱᱚᱝᱠᱟᱱ ᱤᱧᱟᱹᱜ ᱢᱟᱱᱮ ᱨᱚᱥᱟᱞᱚ ᱥᱟᱹᱨᱤ ᱫᱷᱚᱨᱚᱢ ᱜᱚᱞᱯᱷᱚ ᱛᱤᱧ, ᱵᱩᱡᱽ ᱫᱟᱢ? ᱟᱨ ᱤᱱᱟᱹᱜᱮ ᱡᱟᱹᱱᱤᱡ ᱠᱷᱟᱱ ᱟᱢᱟᱜ ᱫᱚ ᱚᱱᱟ ᱫᱚᱥ ᱡᱩᱫᱤ ᱤᱱᱟᱹ ᱨᱤᱠᱨᱩᱴᱢᱮᱱᱴ ᱡᱩᱫᱤ ᱵᱟᱝ ᱞᱟᱜᱟᱣ ᱠᱚᱜᱼᱟ, ᱛᱟᱦᱚᱞᱮ ᱠᱷᱟᱱ ᱪᱟᱵᱟ ᱩᱛᱟᱹᱨ ᱠᱚᱜᱼᱟ, ᱦᱮᱸ ᱥᱮ? ᱟᱫᱚ ᱤᱧ ᱫᱚ ᱯᱚᱨᱤᱠᱠᱷᱟ ᱦᱚᱸᱛᱚ ᱵᱟᱹᱧ ᱮᱢ ᱵᱟᱲᱟ ᱠᱟᱫᱟ᱾ ᱟᱪᱪᱷᱟ, ᱟᱪᱪᱷᱟ, ᱟᱪᱪᱷᱟ᱾ ᱤᱧᱟᱹᱜ ᱥᱚᱠᱛᱚ ᱪᱟᱹᱠᱨᱤ ᱨᱮᱱᱟᱜ ᱫᱚᱢᱮ ᱥᱚᱠ ᱫᱚ ᱵᱟᱝ ᱛᱟᱦᱮᱸ ᱞᱮᱱ ᱛᱤᱧᱟᱹ᱾ ᱟᱪᱪᱷᱟ, ᱟᱪᱪᱷᱟ, ᱟᱪᱪᱷᱟ᱾ ᱡᱟᱦᱟᱸᱭ ᱪᱟᱹᱠᱨᱤ ᱠᱚ ᱯᱟᱸᱡᱟᱭᱮᱫᱟ, ᱩᱱᱠᱩ ᱪᱟᱹᱠᱨᱤ ᱵᱟᱠᱚ ᱧᱟᱢ ᱮᱫᱟ᱾ ᱵᱟᱠᱚ ᱧᱟᱢᱮᱫᱼᱟ, ᱦᱮᱸ᱾ ᱟᱨ ᱤᱧ ᱫᱚ ᱪᱟᱹᱠᱨᱤ ᱜᱮ ᱨᱚᱜᱚᱲᱟ ᱵᱟᱲᱟᱧ ᱠᱟᱱᱟᱭ᱾ ᱦᱮᱸ, ᱦᱮᱸ᱾ ᱱᱚᱣᱟ ᱫᱚ ᱜᱚᱨᱚᱵ ᱠᱟᱛᱮ ᱤᱧ ᱞᱟᱹᱭᱟ᱾ ᱦᱮᱞᱛᱷ ᱨᱮᱦᱚᱸ ᱛᱚᱧ ᱧᱟᱢ ᱠᱮᱭᱟ᱾ ᱚ, ᱟᱪᱪᱷᱟ, ᱦᱮᱞᱛᱷ ᱨᱮᱦᱚᱸᱢ ᱧᱟᱢ ᱠᱮᱭᱟ᱾ ᱦᱮᱸ, ᱟᱫᱚ ᱤᱧ ᱫᱚ ᱵᱟᱨᱭᱟ ᱜᱮ ᱴᱟᱨᱜᱮᱴ ᱱᱟ, ᱦᱳᱭ ᱯᱨᱟᱭᱢᱟᱨᱤ ᱢᱟᱥᱴᱟᱨ ᱵᱟᱠᱷᱟᱡ ᱦᱮᱞᱛᱷ ᱨᱮ᱾ ᱟᱪᱪᱷᱟ, ᱟᱪᱪᱷᱟ, ᱟᱪᱪᱷᱟ᱾ ᱟᱫᱚ ᱯᱨᱟᱭᱢᱟᱨᱤ ᱠᱷᱟᱡ ᱫᱚ ᱪᱮᱫ, ᱡᱚᱛᱚ ᱥᱮᱫ ᱜᱮ ᱤᱧᱟᱹᱜ ᱮᱞᱟᱠᱟ ᱨᱤᱧ ᱛᱟᱦᱮᱱᱟ᱾ ᱦᱮᱸ᱾ ᱟᱫᱚ ᱡᱟᱠ, ᱟᱹᱰᱤ ᱥᱟᱹᱨᱤ ᱫᱷᱚᱨᱚᱢ ᱨᱚᱥᱟᱨ ᱞᱚᱥᱟᱨ ᱞᱟᱝ ᱥᱟᱹᱨᱤ ᱥᱟᱹᱨᱤ ᱞᱟᱝ ᱜᱟᱞᱢᱟᱨᱟᱣ ᱠᱮᱫᱟ᱾ ᱜᱟᱞᱢᱟᱨᱟᱣ ᱠᱮᱜᱼᱟ᱾ ᱟᱨ ᱩᱱᱤ ᱜᱚᱝᱠᱮ ᱦᱚᱸ ᱟᱹᱰᱤ ᱪᱮᱦᱨᱟ ᱞᱟᱝ ᱧᱩᱛᱩᱢ ᱠᱮᱫᱮᱭᱟ᱾ ᱚ᱾ ᱦᱮᱸ᱾ ᱫᱮᱠᱷᱮ ᱵᱟᱹᱵᱩ᱾ ᱦᱮᱸ᱾ ᱟᱫᱚ ᱫᱤᱥᱚᱢ ᱦᱚᱲ, ᱤᱧ ᱥᱟᱶᱛᱮ ᱩᱱᱤ ᱦᱚᱸ ᱥᱚᱱᱢᱟᱱ ᱮᱢᱟᱭ ᱛᱟᱵᱚᱱ ᱯᱮ᱾ ᱦᱮᱸ᱾ ᱩᱱᱤ ᱦᱚᱸ ᱮᱢᱟᱭ ᱦᱩᱭᱩᱜᱼᱟ᱾ ᱦᱮᱸ᱾ ᱟᱨ ᱱᱚᱣᱟ ᱫᱚ ᱵᱟᱲᱟᱭ ᱠᱟᱜ ᱢᱟᱵᱚᱱ ᱫᱤᱥᱚᱢ ᱦᱚᱲ, ᱡᱮ ᱢᱟᱹᱱᱢᱤ ᱜᱮ ᱨᱚᱲ ᱞᱮᱠᱷᱟᱡ ᱠᱚ ᱨᱚᱲ ᱵᱟᱹᱲᱤᱡᱟ᱾ ᱦᱳᱭ᱾ ᱠᱟᱹᱢᱤ ᱞᱮᱠᱷᱟᱡ ᱠᱚ ᱠᱟᱹᱢᱤ ᱵᱟᱹᱲᱤᱡᱟ᱾ ᱠᱟᱹᱢᱤ ᱵᱟᱹᱲᱤᱡᱟ᱾ ᱧᱮᱞ ᱞᱮᱠᱷᱟᱡ ᱠᱚ ᱧᱮᱞ ᱵᱟᱹᱲᱤᱡᱟ᱾ ᱟᱨ ᱢᱚᱱᱮ ᱞᱮᱠᱷᱟᱡ ᱠᱚ ᱢᱚᱱᱮ ᱵᱟᱹᱲᱤᱡᱟ᱾ ᱵᱟᱹᱲᱤᱡᱟ, ᱦᱮᱸ᱾ ᱟᱨ ᱛᱟᱲᱟᱢ ᱦᱚᱨ ᱠᱚ ᱛᱚᱦᱚᱫᱚᱜ ᱜᱮᱭᱟ᱾ ᱧᱮᱧᱮᱞ ᱢᱮᱫ ᱛᱮᱠᱚ ᱠᱟᱬᱟ ᱜᱮᱭᱟ᱾ ᱟᱸᱡᱚᱢ ᱞᱩᱛᱩᱨ ᱛᱮᱠᱚ ᱠᱟᱞᱟ ᱜᱮᱭᱟ᱾ ᱵᱩᱡᱽ ᱢᱟᱹᱱᱢᱤ ᱠᱚᱠᱚ ᱚᱵᱩᱡᱽ ᱜᱮᱭᱟ᱾ ᱚᱵᱩᱡᱚᱜᱼᱟ, ᱦᱮᱸ᱾ ᱚᱱᱟᱛᱮ ᱡᱟᱦᱟᱸᱭ ᱵᱟᱵᱟ ᱦᱚᱲ ᱡᱟᱦᱟᱸᱭᱮᱢ ᱧᱩᱛᱩᱢ ᱠᱮᱫᱮᱭᱟ, ᱩᱱᱤ ᱫᱚ ᱮᱴᱟᱜ ᱦᱚᱲᱟᱜ ᱱᱚᱡᱚᱨ ᱛᱮ ᱠᱷᱟᱨᱟᱯ ᱨᱮᱦᱚᱸ, ᱢᱮᱱᱠᱷᱟᱱ ᱤᱧᱟᱹᱜ ᱱᱚᱡᱚᱨ ᱛᱮᱫᱚᱭ ᱱᱟᱯᱟᱭ ᱜᱮᱭᱟ᱾ ᱱᱟᱯᱟᱭ ᱜᱮᱭᱟ, ᱦᱳᱭ᱾ ᱦᱮᱸ᱾ ᱟᱨ ᱵᱮᱥ ᱦᱚᱲ ᱠᱟᱱ ᱜᱮᱭᱟᱭ᱾ ᱦᱮᱸ, ᱩᱱᱤ ᱦᱚᱸ ᱡᱟᱦᱟᱸ ᱠᱚᱧ ᱨᱚᱲ ᱠᱟᱱᱟ, ᱱᱚᱣᱟ ᱨᱚᱲ ᱛᱟᱞᱟ ᱛᱮᱜᱮ ᱫᱤᱥᱟᱹ ᱦᱩᱫᱤᱥ ᱦᱮᱡ ᱨᱩᱣᱟᱹᱲᱮᱭᱟ᱾ ᱦᱮᱸ᱾ ᱟᱨ ᱫᱚᱢᱮ ᱟᱞᱚᱯᱮ ᱮᱜᱮᱨᱮᱭᱟ, ᱥᱚᱱᱢᱟᱱᱮ ᱯᱮᱜᱮ᱾ ᱵᱟᱝ, ᱪᱮᱫᱟᱜ ᱮᱢ ᱮᱜᱮᱨᱮᱭᱟ? ᱦᱮᱸ, ᱚᱱᱟ ᱦᱚᱸ, ᱟᱨ ᱥᱟᱹᱨᱤᱭᱟᱜ ᱜᱮ ᱞᱟᱹᱭ ᱠᱟᱫᱟ ᱱᱚᱣᱟ ᱫᱚ᱾ ᱴᱷᱤᱠ ᱜᱮᱭᱟ, ᱢᱟ ᱜᱚᱝᱠᱮ, ᱱᱤᱛᱚᱜ ᱞᱮᱠᱟ ᱫᱚ᱾ ᱟᱪᱪᱷᱟ, ᱴᱤᱠᱟᱹᱨᱟᱢ ᱵᱟᱹᱵᱩ, ᱦᱚᱞᱟ ᱩᱲᱤᱥᱥᱟ ᱨᱤᱱᱤᱡ ᱩᱱᱤ ᱦᱟᱲᱟᱢ ᱴᱟᱜ ᱤᱭᱟᱹ ᱠᱮᱫ ᱫᱚ, ᱩᱱᱤᱭᱟᱜ ᱯᱷᱳᱱ ᱱᱟᱢᱵᱟᱨ ᱠᱟᱹᱡ ᱡᱚᱜᱟᱲ ᱠᱟᱛᱮ ᱦᱳᱣᱟᱴᱥᱮᱯ ᱜᱚᱫ ᱠᱟᱜ ᱢᱮᱥᱮ᱾ ᱟᱪᱪᱷᱟ, ᱴᱷᱤᱠ ᱜᱮᱭᱟ᱾ ᱦᱟᱹᱱᱤ ᱦᱟᱲᱟᱢ, ᱦᱟᱹᱱᱤ ᱤᱭᱟᱹ ᱦᱮᱢᱵᱨᱚᱢ ᱨᱮᱱᱟᱜ ᱤᱭᱟᱹ ᱠᱚ ᱞᱟᱹᱭ ᱤᱫᱤ ᱠᱮᱫ ᱫᱚᱭ᱾ ᱦᱮᱸ, ᱟᱪᱪᱷᱟ, ᱴᱷᱤᱠ ᱜᱮᱭᱟ, ᱦᱮᱸ, ᱤᱧ ᱮᱢᱟᱢᱟ᱾ ᱦᱮᱸ᱾ ᱴᱷᱤᱠ ᱜᱮᱭᱟ, ᱛᱟᱦᱚᱞᱮ ᱱᱤᱛ ᱵᱮᱲᱟ ᱫᱚ᱾ ᱦᱮᱸ᱾ ᱦᱮᱸ, ᱴᱷᱤᱠ᱾